ᱡᱟᱦᱟᱸᱭ ᱡᱤᱥᱩ ᱠᱟᱱᱟᱭ, ᱡᱟᱦᱟᱸᱭ ᱠᱚ ᱴᱷᱚᱠᱟᱣ ᱟᱠᱟᱫᱮᱭᱟ ᱠᱨᱩᱥ ᱨᱮ, ᱠᱨᱩᱥ ᱠᱟᱴ ᱨᱮ, ᱠᱷᱩᱫ ᱩᱱᱤ ᱢᱟ ᱟᱡ ᱜᱮ ᱵᱟᱭ ᱵᱟᱧᱪᱟᱣ ᱫᱟᱲᱮ ᱠᱟᱣᱟ, ᱩᱱᱤ ᱟᱯᱮ ᱪᱤᱠᱟᱹᱛᱮ ᱵᱟᱧᱪᱟᱣ ᱯᱮᱭᱟ? ᱢᱚᱦᱟᱥᱚᱭ ᱡᱟᱦᱟᱸ ᱠᱟᱛᱷᱟᱭ ᱨᱚᱲ ᱠᱮᱜᱼᱟ, ᱯᱟᱞᱮ ᱚᱠᱚᱭ ᱦᱚᱸ ᱵᱟᱠᱚ ᱵᱟᱰᱟᱭᱟ᱾ ᱟᱹᱰᱤ ᱱᱟᱣᱟ ᱠᱟᱛᱷᱟᱭ ᱥᱚᱫᱚᱨ ᱟᱠᱟᱫᱼᱟ᱾ ᱱᱚᱣᱟ ᱟᱸᱡᱚᱢ ᱠᱟᱛᱮ ᱡᱚᱛᱚ ᱠᱷᱨᱤᱥᱴᱟᱱ ᱠᱚ ᱨᱩᱣᱟᱹᱲ ᱦᱤᱡᱩᱜᱼᱟ ᱟᱨ ᱡᱤᱥᱩ ᱢᱟᱹᱥᱤ ᱠᱚ ᱵᱟᱹᱜᱤᱭᱟ᱾ ᱡᱟᱦᱟᱸᱭ ᱡᱤᱥᱩ ᱠᱟᱱᱟᱭ, ᱡᱟᱦᱟᱸᱭ ᱠᱚ ᱴᱷᱚᱠᱟᱣ ᱟᱠᱟᱫᱮᱭᱟ ᱠᱨᱩᱥ ᱨᱮ, ᱠᱨᱩᱥ ᱠᱟᱴ ᱨᱮ, ᱠᱷᱩᱫ ᱩᱱᱤ ᱢᱟ ᱟᱡ ᱜᱮ ᱵᱟᱭ ᱵᱟᱧᱪᱟᱣ ᱫᱟᱲᱮ ᱠᱟᱣᱟ, ᱩᱱᱤ ᱟᱯᱮ ᱪᱤᱠᱟᱹᱛᱮ ᱵᱟᱧᱪᱟᱣ ᱯᱮᱭᱟ? ᱢᱤᱫᱴᱟᱝ ᱟᱫᱷᱟ ᱥᱚᱢᱵᱟᱫ ᱟᱢ ᱫᱚᱢ ᱵᱟᱰᱟᱭᱟ, ᱟᱫᱷᱟ ᱠᱷᱚᱵᱚᱨ ᱜᱮ ᱟᱢ ᱴᱷᱮᱱ ᱫᱚ ᱢᱮᱱᱟᱜᱼᱟ, ᱢᱮᱱᱠᱷᱟᱱ ᱯᱩᱨᱟᱹ ᱠᱷᱚᱵᱚᱨ ᱫᱚ ᱵᱟᱭᱵᱮᱞᱮ ᱥᱚᱫᱚᱨᱟᱭ᱾ ᱵᱟᱭᱵᱮᱞ ᱨᱮ ᱪᱟᱞᱟᱜ ᱢᱮ, ᱯᱟᱲᱦᱟᱣ ᱢᱮ᱾ ᱵᱟᱭᱵᱮᱞᱮ ᱥᱚᱫᱚᱨᱟᱭ ᱱᱚᱣᱟ, ᱡᱤᱥᱩ ᱢᱟᱹᱥᱤ ᱫᱚᱠᱚ ᱠᱨᱩᱥ ᱨᱮᱠᱚ ᱠᱷᱤᱞ ᱡᱟᱞᱟᱫ ᱠᱮᱫᱮᱭᱟ, ᱜᱚᱡ ᱮᱱᱟᱭ, ᱛᱚᱯᱟ ᱠᱮᱫᱮᱭᱟ ᱠᱚ, ᱛᱚᱯᱟ ᱯᱚᱨᱮᱛᱮ ᱯᱮ ᱢᱟᱦᱟ ᱦᱤᱞᱳᱜ ᱩᱱᱤ ᱫᱚ ᱡᱤᱣᱮᱫ ᱵᱮᱨᱮᱫ ᱮᱱᱟᱭ᱾ ᱥᱚᱫᱚᱨᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱡᱤᱥᱩ ᱢᱟᱹᱥᱤᱭᱟᱜ ᱫᱟᱭᱟ ᱫᱟᱱ, ᱤᱥᱚᱨ ᱵᱟᱵᱟᱣᱟᱜ ᱫᱟᱭᱟ ᱫᱟᱱ ᱫᱚ ᱱᱚᱣᱟ ᱠᱟᱱᱟ ᱡᱮ ᱡᱮᱢᱚᱱ ᱡᱤᱥᱩ ᱢᱟᱹᱥᱤ ᱥᱟᱶᱛᱮ ᱟᱵᱚ ᱡᱟᱭᱡᱩᱜᱽ ᱡᱤᱭᱚᱱ ᱵᱚᱱ ᱧᱟᱢᱟ᱾ ᱛᱮᱦᱮᱧ ᱚᱱᱟ ᱞᱟᱹᱜᱤᱫ ᱛᱮ, ᱡᱟᱭᱡᱩᱜᱽ ᱡᱤᱭᱚᱱ ᱮᱢᱚᱜ ᱞᱟᱹᱜᱤᱫ ᱛᱮ ᱡᱤᱥᱩ ᱢᱟᱹᱥᱤ ᱠᱨᱩᱥ ᱠᱟᱴ ᱨᱮ ᱫᱟᱬᱟ᱾ ᱟᱵᱚ ᱯᱟᱯ ᱠᱚ ᱠᱷᱟᱹᱛᱤᱨ ᱛᱮ ᱥᱟᱱᱟᱢ ᱦᱚᱲ ᱵᱚ ᱯᱟᱹᱯᱤ ᱜᱮᱭᱟ᱾ ᱟᱨ ᱟᱵᱚ ᱵᱟᱲᱟᱭ ᱜᱮᱭᱟ, ᱢᱟᱱᱣᱟ ᱢᱤᱫ ᱫᱤᱱᱮ ᱡᱟᱱᱟᱢ ᱟᱠᱟᱱᱟᱭ ᱟᱨ ᱢᱤᱫ ᱫᱤᱱᱮ ᱜᱩᱡᱩᱜᱼᱟᱭ ᱟᱨ ᱵᱤᱪᱟᱹᱨ ᱥᱤᱨᱡᱚᱱᱤᱭᱟᱹ ᱵᱟᱵᱟ ᱫᱚ ᱱᱚᱰᱮ ᱦᱮᱡ ᱠᱟᱛᱮ ᱩᱱᱠᱩ ᱢᱟᱱᱣᱟ ᱠᱚ ᱡᱮᱢᱚᱱ ᱴᱷᱟᱹᱨᱤᱭᱟᱜ ᱠᱚ ᱵᱟᱲᱟᱭ ᱫᱟᱲᱮᱭᱟᱜ ᱞᱟᱹᱜᱤᱫ ᱛᱮ ᱟᱬᱜᱚ ᱦᱮᱡ ᱮᱱᱟᱭ᱾ ᱟᱨ ᱚᱱᱟᱛᱮ ᱩᱱᱤ ᱫᱚ ᱚᱥᱛᱨᱚ ᱥᱚᱥᱛᱨᱚ ᱥᱟᱵ ᱠᱟᱛᱮ ᱫᱚ ᱵᱟᱭ ᱟᱬᱜᱚ ᱞᱮᱱᱟ᱾ ᱟᱡ ᱮ ᱵᱟᱰᱟᱭ ᱜᱮᱭᱟᱭ ᱢᱟᱱᱣᱟ ᱞᱟᱹᱜᱤᱫ ᱪᱮᱫ ᱞᱟᱹᱠᱛᱤᱭᱟᱱᱟᱜ ᱠᱟᱱᱟ᱾ ᱟᱡ ᱮ ᱵᱟᱰᱟᱭ ᱜᱮᱭᱟ ᱢᱟᱱᱣᱟ ᱠᱚ ᱞᱟᱹᱜᱤᱫ ᱛᱮ ᱥᱮ ᱟᱠᱚᱣᱟᱜ ᱢᱮᱫ ᱨᱟᱲᱟᱜ ᱞᱟᱹᱜᱤᱫ ᱛᱮ ᱪᱮᱫ ᱞᱟᱹᱠᱛᱤᱭᱟᱱᱟᱜ ᱠᱟᱱᱟ᱾ ᱟᱨ ᱡᱩᱫᱤ ᱩᱱᱤ ᱵᱟᱵᱟᱭ ᱫᱩᱞᱟᱹᱲᱤᱭᱟᱹ ᱠᱟᱱ ᱠᱷᱟᱱ, ᱩᱱᱤ ᱫᱩᱞᱟᱹᱲᱤᱭᱟᱹ ᱵᱟᱵᱟ ᱫᱚ ᱩᱱᱤ ᱫᱚ ᱟᱡ ᱱᱚᱰᱮ ᱫᱷᱟᱹᱨᱛᱤ ᱨᱮ ᱦᱮᱡ ᱠᱟᱛᱮ ᱫᱚ ᱱᱚᱰᱮ ᱵᱟᱹᱲᱤᱡ ᱢᱟᱱᱣᱟ ᱠᱚ ᱡᱚᱛᱚ ᱠᱷᱟᱨᱟᱯ ᱪᱟᱵᱟ ᱟᱠᱟᱱᱟ ᱯᱮ ᱢᱮᱱ ᱠᱟᱛᱮ ᱩᱱᱠᱩ ᱫᱚ ᱵᱟᱭ ᱱᱟᱥᱟᱣ ᱠᱚᱣᱟ᱾ ᱢᱮᱱᱠᱷᱟᱱ ᱩᱱᱤ ᱞᱟᱹᱜᱤᱫ ᱟᱡ ᱮ ᱯᱞᱟᱱᱟ ᱡᱮ ᱟᱨ ᱪᱮᱫ ᱞᱮᱠᱟᱛᱮ ᱤᱧ ᱨᱮᱱ ᱫᱩᱞᱟᱹᱲᱤᱭᱟᱹ ᱠᱚᱧ ᱵᱟᱧᱪᱟᱣ ᱠᱚᱣᱟ, ᱤᱧ ᱨᱮᱱ ᱫᱩᱞᱟᱹᱲ ᱜᱤᱫᱽᱨᱟᱹ ᱠᱚᱧ ᱵᱟᱧᱪᱟᱣ ᱠᱚᱣᱟ᱾ ᱱᱩᱠᱩ ᱫᱚᱠᱚ ᱞᱮᱞᱦᱟᱱ ᱜᱮᱭᱟ ᱠᱚ, ᱱᱩᱠᱩ ᱫᱚᱠᱚ ᱢᱩᱨᱩᱠᱟᱱ ᱜᱮᱭᱟ ᱠᱚ, ᱱᱩᱠᱩ ᱫᱚ ᱵᱟᱠᱚ ᱵᱟᱲᱟᱭᱟ ᱱᱚᱣᱟ ᱫᱷᱟᱹᱨᱛᱤ ᱨᱮ ᱪᱮᱫ ᱠᱚ ᱪᱤᱠᱟᱹᱭᱮᱫᱼᱟ᱾ ᱢᱮᱱᱠᱷᱟᱱ ᱩᱱᱠᱩ ᱵᱟᱧᱪᱟᱣ ᱞᱟᱹᱜᱤᱫ ᱛᱮ ᱵᱟᱧᱪᱟᱣ ᱞᱮᱠᱟᱱᱟᱜ ᱚᱱᱠᱟᱭ ᱵᱩᱫᱽᱫᱷᱤᱭᱟ᱾ ᱟᱨ ᱚᱱᱟ ᱵᱩᱫᱽᱫᱷᱤ ᱫᱚ ᱦᱩᱭᱩᱜ ᱠᱟᱱᱟ ᱟᱹᱠᱤᱞᱟᱱᱟᱜ ᱤᱥᱥᱚᱨ ᱵᱟᱵᱟᱣᱟᱜ ᱠᱟᱹᱢᱤ ᱠᱟᱱᱟ, ᱢᱟᱱᱣᱟᱣᱟᱜ ᱦᱩᱫᱤᱥ ᱨᱮᱭᱟᱜ ᱵᱤᱥᱚᱭ ᱫᱚ ᱵᱟᱝ ᱠᱟᱱᱟ᱾ ᱡᱮ ᱡᱤᱥᱩ ᱢᱟᱹᱥᱤ, ᱡᱤᱥᱩ ᱫᱚ ᱠᱨᱩᱥ ᱠᱟᱴ ᱨᱮᱠᱚ ᱴᱷᱚᱠᱟᱣ ᱠᱮᱫᱮᱭᱟ ᱟᱨ ᱩᱱᱤ ᱟᱡᱛᱮ ᱵᱟᱭ ᱵᱟᱧᱪᱟᱣ ᱫᱟᱲᱮᱭᱟᱜᱼᱟ, ᱩᱱᱤ ᱚᱠᱟ ᱞᱮᱠᱟ ᱟᱯᱮ ᱵᱟᱧᱪᱟᱣ ᱯᱮᱭᱟ? ᱟᱨ ᱡᱤᱥᱩ ᱢᱟᱹᱥᱤ ᱡᱮᱛᱮ ᱵᱮᱲ ᱠᱚ ᱠᱨᱩᱥᱮ ᱠᱟᱱᱟ, ᱩᱱ ᱡᱚᱠᱷᱟᱜ ᱦᱚᱸ ᱟᱭᱢᱟ ᱦᱚᱲ ᱱᱚᱣᱟ ᱠᱟᱛᱷᱟ ᱠᱚ ᱨᱚᱲᱮᱫ ᱛᱟᱦᱮᱸᱫ᱾ ᱱᱚᱣᱟ ᱠᱚ ᱨᱚᱲᱮᱫ ᱛᱟᱦᱮᱸᱫ, ᱟᱢ ᱡᱩᱫᱤ ᱤᱥᱥᱚᱨᱤᱡ ᱦᱚᱯᱚᱱ ᱠᱟᱱᱟᱢ, ᱛᱟᱦᱚᱞᱮ ᱟᱢ ᱫᱚ ᱠᱨᱩᱥ ᱠᱟᱴ ᱠᱷᱚᱱᱟᱜ ᱟᱬᱜᱚᱱ ᱢᱮ, ᱮᱱᱠᱷᱟᱱ ᱟᱞᱮ ᱱᱚᱣᱟ ᱞᱮ ᱵᱟᱲᱟᱭ ᱫᱟᱲᱮᱭᱟᱜᱼᱟ, ᱮᱱᱠᱷᱟᱱ ᱟᱢ ᱞᱮ ᱯᱟᱹᱛᱭᱟᱹᱣ ᱟᱢᱟ᱾ ᱡᱟᱦᱟᱸ ᱞᱮᱠᱟ ᱛᱮᱦᱮᱧ ᱨᱮᱱ ᱢᱟᱱᱣᱟ ᱦᱚᱸ, ᱡᱟᱦᱟᱸ ᱞᱮᱠᱟ ᱩᱱ ᱡᱚᱠᱷᱟᱜ ᱨᱮᱱ ᱢᱟᱱᱣᱟ ᱦᱚᱸ ᱚᱱᱠᱟ ᱠᱚ ᱦᱩᱫᱤᱥᱮᱫ ᱛᱟᱦᱮᱸᱫ ᱡᱮ ᱡᱤᱥᱩ ᱢᱟᱹᱥᱤ ᱠᱨᱩᱥ ᱠᱟᱴ ᱠᱷᱚᱱᱟᱜ ᱡᱩᱫᱤ ᱟᱬᱜᱚᱱᱟᱭ, ᱩᱱᱤ ᱵᱟᱭ ᱜᱚᱡ ᱦᱚᱪᱚᱜᱼᱟ, ᱛᱟᱦᱚᱞᱮ ᱟᱞᱮ ᱵᱟᱲᱟᱭ ᱦᱚᱪᱚᱭᱮᱫ ᱠᱚᱣᱟ, ᱱᱚᱣᱟ ᱥᱟᱹᱨᱤᱭᱟᱜ ᱵᱟᱲᱟᱭ ᱦᱚᱪᱚᱭᱮᱫ ᱠᱚᱣᱟ ᱡᱮ ᱤᱧ ᱫᱚ ᱟᱯᱮ ᱞᱟᱹᱜᱤᱫ ᱛᱤᱧ ᱜᱩᱡᱩᱜ ᱠᱟᱱᱟ᱾ ᱪᱮᱫᱟᱜ ᱥᱮ ᱤᱧ ᱛᱤᱱ ᱵᱷᱳᱨ ᱵᱟᱹᱧ ᱜᱩᱡᱩᱜᱼᱟ, ᱛᱤᱱ ᱵᱷᱳᱨ ᱱᱚᱣᱟ ᱠᱚ ᱵᱟᱹᱧ ᱯᱩᱨᱟᱹᱣᱟ, ᱟᱯᱮ ᱢᱟᱱᱣᱟ ᱵᱟᱯᱮ ᱵᱟᱧᱪᱟᱜᱼᱟ᱾ ᱱᱚᱣᱟ ᱵᱟᱲᱟᱭ ᱦᱚᱪᱚᱭᱮᱫ ᱠᱚᱣᱟ᱾ ᱢᱟᱱᱣᱟ ᱦᱚᱯᱚᱱ ᱫᱚ ᱟᱹᱰᱤ ᱚᱠᱚᱡ ᱫᱩᱠ ᱡᱚᱡᱚᱢ ᱦᱩᱭᱩᱜ ᱛᱟᱭᱟ᱾ ᱢᱩᱨᱩᱵᱤ ᱠᱚ ᱟᱨ ᱢᱟᱨᱟᱝ ᱱᱟᱭᱠᱮ ᱠᱚ ᱟᱨ ᱥᱟᱥᱛᱨᱚ ᱵᱟᱰᱟᱭ ᱠᱚ ᱴᱷᱮᱱ ᱱᱤᱦᱮᱛ ᱦᱚᱪᱚᱜᱼᱟᱭ ᱟᱨ ᱜᱚᱡ ᱦᱚᱪᱚᱜᱼᱟᱭ ᱟᱨ ᱯᱮ ᱢᱟᱦᱟ ᱦᱤᱞᱳᱜ ᱨᱮ ᱡᱤᱣᱮᱫ ᱵᱮᱨᱮᱫᱚᱜ ᱦᱩᱭᱩᱜ᱾ ᱡᱤᱥᱩ ᱢᱟᱹᱥᱤᱭᱟᱜ ᱡᱤᱣᱮᱫ ᱵᱮᱨᱮᱫ ᱨᱮᱭᱟᱜ ᱡᱟᱦᱟᱸ ᱛᱤᱱᱟᱹᱜ ᱯᱨᱚᱢᱟᱬ ᱢᱮᱱᱟᱜᱼᱟ, ᱠᱮᱵᱚᱞ ᱵᱟᱭᱵᱮᱞ ᱵᱷᱤᱛᱛᱤᱠ ᱠᱚ ᱯᱨᱚᱢᱟᱬ ᱵᱟᱝ, ᱚᱱᱟ ᱥᱟᱞᱟᱜ ᱛᱮ ᱤᱛᱤᱦᱟᱥ ᱯᱨᱚᱢᱟᱬ, ᱦᱤᱥᱴᱳᱨᱤᱠᱟᱞ ᱯᱨᱩᱯᱷ ᱡᱟᱦᱟᱸ ᱢᱮᱱᱟᱜᱼᱟ, ᱦᱮᱸ, ᱡᱟᱦᱟᱸ ᱛᱤᱱᱟᱹᱜ ᱡᱤᱥᱩ ᱢᱟᱹᱥᱤ ᱠᱚ ᱯᱷᱚᱞᱳᱭ ᱠᱟᱱᱟ, ᱡᱚᱛᱚ ᱠᱷᱚᱱᱟᱜ ᱡᱟᱦᱟᱸ ᱫᱚ ᱟᱹᱠᱤᱞᱟᱱ, ᱡᱟᱦᱟᱸ ᱫᱚ ᱵᱩᱫᱽᱫᱷᱤᱭᱟᱱ ᱟᱨ ᱡᱟᱦᱟᱸ ᱫᱚ ᱰᱮᱵᱷᱞᱚᱯᱢᱮᱱᱴ ᱠᱟᱱᱴᱨᱤ ᱛᱮᱦᱮᱧ ᱡᱤᱥᱩ ᱢᱟᱹᱥᱤ ᱠᱚ ᱯᱷᱚᱞᱳᱭ ᱠᱟᱱᱟ᱾ ᱱᱚᱣᱟ ᱫᱚ ᱯᱟᱞᱮ ᱵᱮᱥ ᱞᱮᱠᱟᱢ ᱵᱟᱲᱟᱭ ᱜᱮᱭᱟ᱾ ᱥᱟᱱᱟᱢ ᱠᱚ ᱡᱚᱦᱟᱨ᱾ ᱛᱮᱦᱮᱧ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱛᱮᱦᱮᱧ ᱱᱚᱣᱟ ᱵᱷᱤᱰᱤᱭᱳ ᱨᱮ ᱢᱤᱫᱴᱟᱝ ᱢᱚᱦᱟᱥᱚᱭ ᱟᱯᱮ ᱯᱮ ᱵᱟᱲᱟᱭ ᱠᱟᱫᱮ ᱜᱮᱭᱟ᱾ ᱛᱚ ᱩᱱᱤ ᱢᱚᱦᱟᱥᱚᱭ ᱛᱮᱦᱮᱧ ᱠᱤᱪᱷᱤ ᱜᱟᱱ ᱨᱤᱯᱞᱟᱭ ᱥᱟᱞᱟᱜ ᱛᱮ ᱟᱵᱚ ᱠᱚ ᱠᱤᱪᱷᱤ ᱥᱟᱹᱨᱤᱭᱟᱜ ᱵᱤᱥᱚᱭ ᱛᱮᱵᱚ ᱪᱮᱫᱚᱜᱚᱜᱼᱟ, ᱟᱨ ᱡᱟᱦᱟᱸ ᱫᱚ ᱚᱥᱞᱟᱜ ᱠᱟᱱᱟ᱾ ᱛᱚ ᱵᱟᱨ ᱵᱟᱨ ᱜᱮ ᱱᱚᱣᱟ ᱞᱟᱹᱜᱤᱫ ᱛᱮ ᱟᱹᱞᱤᱧ ᱫᱚ ᱵᱷᱤᱰᱤᱭᱳ ᱞᱤᱧ ᱵᱮᱱᱟᱣᱟ, ᱡᱟᱦᱟᱸᱭᱟᱜ ᱫᱷᱚᱨᱚᱢ ᱵᱤᱨᱩᱫᱷ ᱛᱮᱫᱚ ᱵᱟᱝᱟ, ᱥᱮ ᱡᱟᱦᱟᱸᱭ ᱫᱷᱚᱨᱚᱢ ᱟᱜᱷᱟᱛ ᱥᱮᱴᱮᱨ ᱞᱟᱹᱜᱤᱫ ᱦᱚᱸ ᱵᱟᱝᱟ, ᱢᱮᱱᱠᱷᱟᱱ ᱡᱟᱦᱟᱸ ᱫᱚ ᱚᱥᱚᱞᱟᱜ ᱠᱟᱱᱟ, ᱥᱟᱹᱨᱤᱭᱟᱜ ᱠᱟᱱᱟ᱾ ᱟᱨ ᱡᱮᱢᱚᱱ ᱛᱮᱦᱮᱧ ᱡᱟᱦᱟᱸ ᱫᱚ ᱚᱥᱚᱞᱟᱜ ᱵᱤᱥᱚᱭ ᱡᱮᱢᱚᱱ ᱵᱟᱰᱟᱭ ᱫᱚ ᱟᱵᱚ ᱠᱚᱣᱟᱜ ᱡᱚᱛᱚ ᱦᱚᱲᱟᱜ ᱠᱚᱨᱛᱚᱵᱵᱚ ᱠᱟᱱ ᱜᱮᱭᱟ, ᱢᱮᱱᱠᱷᱟᱱ ᱛᱮᱦᱮᱧ ᱱᱩᱭ ᱢᱚᱦᱟᱥᱚᱭ ᱥᱟᱞᱟᱜ ᱛᱮ ᱟᱵᱚ ᱠᱚᱵᱚ ᱪᱮᱫ ᱫᱟᱲᱮᱭᱟᱜᱼᱟ ᱡᱮ ᱡᱟᱦᱟᱸ ᱞᱮᱠᱟ ᱱᱩᱭ ᱢᱚᱦᱟᱥᱚᱭ ᱠᱟᱛᱷᱟ ᱠᱚᱭ ᱨᱟᱠᱟᱵ ᱟᱠᱟᱫᱼᱟ, ᱚᱱᱟ ᱠᱟᱛᱷᱟ ᱨᱤᱯᱞᱟᱭ ᱥᱟᱞᱟᱜ ᱛᱮ ᱟᱨ ᱚᱥᱚᱞ ᱵᱤᱥᱚᱭ ᱫᱚ ᱡᱮ ᱪᱮᱫ ᱠᱟᱱᱟ ᱟᱨ ᱚᱱᱟ ᱦᱚᱸᱵᱚ ᱵᱩᱡᱷᱟᱹᱣ ᱞᱟᱹᱜᱤᱫ ᱛᱮᱵᱚ ᱠᱩᱨᱩᱢᱩᱴᱩᱭᱟ᱾ ᱱᱤᱱᱟᱹᱜ 2.4 ᱵᱤᱞᱤᱭᱚᱱ ᱣᱟᱨᱞᱰ ᱨᱮ ᱡᱤᱥᱩ ᱢᱟᱹᱥᱤ ᱠᱚ ᱯᱷᱚᱞᱳᱭ ᱠᱟᱱᱟ, ᱡᱚᱛᱚ ᱱᱩᱠᱩ ᱫᱚ ᱢᱩᱨᱩᱠ ᱜᱮᱭᱟ ᱠᱚ, ᱞᱮᱞᱦᱟ ᱜᱮᱭᱟ ᱠᱚ? ᱪᱮᱫ ᱞᱮᱠᱟᱢ ᱵᱷᱟᱹᱵᱤᱭᱮᱫ ᱠᱚᱣᱟ? ᱵᱟᱭᱵᱮᱞ ᱨᱮ ᱚᱞ ᱟᱠᱟᱱᱟ, ᱠᱨᱩᱥ ᱨᱮᱭᱟᱜ ᱠᱟᱛᱷᱟ ᱫᱚ ᱩᱱᱠᱩ ᱞᱟᱹᱜᱤᱫ ᱞᱮᱞᱦᱟᱣᱟᱜ ᱠᱟᱱᱟ, ᱡᱟᱦᱟᱸᱭ ᱠᱚ ᱱᱚᱥᱴᱚᱜ ᱠᱟᱱ ᱠᱚ ᱞᱟᱹᱜᱤᱫ᱾ ᱵᱟᱭᱵᱮᱞ ᱱᱚᱣᱟ ᱞᱟᱹᱭᱟ, ᱱᱚᱥᱴᱚᱜ ᱠᱟᱱ ᱠᱚ ᱞᱟᱹᱜᱤᱫ ᱫᱚ ᱠᱨᱩᱥ ᱨᱮᱭᱟᱜ ᱠᱟᱛᱷᱟ ᱫᱚ ᱞᱮᱞᱦᱟᱣᱟᱜ ᱠᱟᱱᱟ, ᱢᱩᱨᱩᱠᱟᱜ ᱠᱟᱱᱟ ᱢᱮᱱᱛᱮ ᱠᱚ ᱵᱷᱟᱹᱵᱤᱭᱟ᱾ ᱠᱷᱟᱱ ᱞᱮᱞᱦᱟ ᱢᱟᱱᱣᱟ, ᱱᱚᱣᱟ ᱵᱟᱲᱟᱭ ᱠᱟᱜ ᱢᱮ, ᱤᱥᱥᱚᱨᱟᱜ ᱵᱩᱫᱽᱫᱷᱤ ᱟᱨ ᱟᱢᱟᱜ ᱵᱩᱫᱽᱫᱷᱤ ᱨᱮ ᱟᱠᱟᱥ ᱯᱟᱛᱟᱞ ᱛᱚᱯᱷᱟᱛ ᱢᱮᱱᱟᱜᱼᱟ᱾ ᱤᱥᱥᱚᱨᱟᱜ ᱡᱳᱡᱚᱱᱟ ᱟᱨ ᱢᱟᱱᱣᱟᱜ ᱡᱳᱡᱚᱱᱟ ᱵᱷᱤᱛᱨᱤ ᱟᱠᱟᱥ ᱯᱟᱛᱟᱞ ᱛᱚᱯᱷᱟᱛ ᱢᱮᱱᱟᱜᱼᱟ᱾ ᱡᱮᱛᱮ ᱵᱮᱲᱮ ᱱᱚᱣᱟ ᱜᱮ ᱵᱟᱢ ᱵᱟᱲᱟᱭᱟ, ᱡᱮ ᱪᱮᱫ ᱠᱟᱱᱟ ᱟᱡᱟᱜ ᱡᱳᱡᱚᱱᱟ ᱥᱮ ᱪᱮᱫ ᱠᱟᱱᱟ ᱟᱡᱟᱜ ᱵᱩᱫᱽᱫᱷᱤ ᱟᱹᱠᱤᱞ᱾ ᱛᱚ ᱪᱤᱠᱟᱹ ᱞᱮᱠᱟᱛᱮᱢ ᱵᱩᱡᱷᱟᱹᱣ ᱠᱮᱭᱟ ᱠᱨᱩᱥ ᱨᱮ ᱜᱩᱡᱩᱜ ᱫᱚ ᱪᱮᱫ ᱠᱟᱱᱟ ᱢᱮᱱᱛᱮ? ᱱᱩᱭ ᱵᱟᱵᱟᱣᱟᱜ ᱡᱟᱦᱟᱸ ᱞᱮᱠᱟ ᱩᱭᱦᱟᱹᱨ ᱪᱤᱱᱛᱟᱹ ᱞᱮᱠᱟᱛᱮ ᱡᱩᱫᱤ ᱵᱚ ᱥᱚᱪᱟ ᱡᱮ ᱱᱩᱭ ᱱᱚᱝᱠᱟᱭ ᱢᱚᱱᱮᱭᱟᱜ ᱠᱟᱱᱟ, ᱫᱟᱲᱮ ᱫᱮᱠᱷᱟᱣᱟᱭ, ᱟᱡᱟᱜ ᱠᱚᱨᱟᱢᱚᱛᱤ ᱫᱮᱠᱷᱟᱣᱟᱭ, ᱚᱱᱟᱛᱮ ᱢᱤᱫᱴᱟᱝ ᱥᱚᱢᱚᱭ ᱨᱮ ᱩᱱᱤ ᱞᱟᱹᱭᱮᱫᱼᱟ ᱡᱮ ᱩᱱᱤ ᱴᱷᱮᱱ ᱫᱚ ᱪᱮᱫ ᱥᱟᱯᱟᱵ ᱢᱮᱱᱟᱜᱼᱟ, ᱩᱱᱤ ᱪᱮᱫ ᱥᱟᱯᱟᱵ ᱢᱮᱱᱟᱜᱼᱟ, ᱢᱟᱱᱮ ᱫᱚ ᱟᱡᱟᱜ ᱩᱭᱦᱟᱹᱨ ᱠᱟᱱᱟ ᱩᱱᱤ ᱫᱚ ᱤᱥᱚᱨ, ᱡᱟᱦᱟᱸᱭ ᱫᱚ ᱱᱚᱣᱟ ᱫᱷᱟᱹᱨᱛᱤ ᱨᱮ ᱦᱮᱡ ᱠᱟᱛᱮ ᱥᱟᱱᱟᱢ ᱦᱚᱲ ᱠᱚ ᱜᱚᱡ ᱪᱟᱵᱟ ᱠᱚᱣᱟᱭ, ᱩᱱᱤ ᱟᱡᱟᱜ ᱫᱟᱲᱮ ᱫᱮᱠᱷᱟᱣᱟᱭ, ᱟᱡᱟᱜ ᱵᱤᱨᱚᱛᱛᱚ ᱫᱮᱠᱷᱟᱣᱟᱭ, ᱟᱡᱟᱜ ᱠᱚᱨᱟᱢᱚᱛᱤ ᱫᱮᱠᱷᱟᱣᱟᱭ, ᱱᱚᱝᱠᱟᱱᱟᱜ ᱥᱚᱪ᱾ ᱟᱨ ᱡᱟᱦᱟᱸ ᱫᱚ ᱛᱮᱦᱮᱧ ᱟᱭᱢᱟ ᱢᱟᱱᱣᱟ ᱠᱚᱴᱷᱮᱱ ᱢᱮᱱᱟᱜᱼᱟ ᱡᱮ ᱩᱱᱤ ᱜᱮ ᱤᱥᱚᱨᱮ ᱦᱩᱭ ᱫᱟᱲᱮᱭᱟᱜᱼᱟ, ᱡᱟᱦᱟᱸᱭ ᱫᱚ ᱟᱡᱟᱜ ᱫᱟᱲᱮ ᱫᱮᱠᱷᱟᱣᱟᱭ᱾ ᱢᱮᱱᱠᱷᱟᱱ ᱫᱩᱞᱟᱹᱲᱤᱭᱟᱹ ᱠᱚ, ᱠᱟᱹᱴᱤᱡ ᱛᱮᱦᱮᱧ ᱠᱟᱹᱴᱤᱡ ᱩᱭᱦᱟᱹᱨ ᱛᱟᱵᱚᱱ ᱯᱮ ᱡᱮ ᱢᱤᱫᱴᱟᱝ ᱥᱟᱫᱷᱟᱨᱚᱱ ᱠᱟᱛᱷᱟ ᱞᱮᱠᱟᱛᱮ, ᱡᱟᱦᱟᱸ ᱫᱚ ᱤᱥᱚᱨ ᱫᱚ ᱢᱤᱫᱴᱟᱝ ᱵᱟᱵᱟ ᱠᱟᱱᱟᱭ᱾ ᱛᱟᱦᱞᱮ ᱩᱭᱦᱟᱹᱨ ᱫᱚᱨᱠᱟᱨ ᱡᱮ ᱡᱟᱦᱟᱸᱭ ᱵᱟᱵᱟ ᱱᱚᱣᱟ ᱫᱷᱟᱹᱨᱛᱤ ᱛᱮ ᱦᱤᱡᱩᱜ ᱠᱟᱱᱟ, ᱪᱮᱫ ᱟᱡ ᱨᱮᱱ ᱜᱤᱫᱽᱨᱟᱹ ᱠᱚ ᱩᱱᱠᱩᱭ ᱱᱟᱥᱟᱣ ᱠᱚᱣᱟ, ᱜᱚᱡ ᱠᱚᱣᱟ? ᱪᱮᱫ ᱩᱱᱤ ᱢᱤᱫᱴᱟᱝ ᱵᱷᱟᱜᱮ ᱵᱟᱵᱟ ᱢᱮᱱᱛᱮ ᱵᱚ ᱞᱟᱹᱭ ᱫᱟᱲᱮᱭᱟᱭᱟ? ᱛᱮᱦᱮᱧ ᱡᱩᱫᱤ ᱢᱤᱫᱴᱟᱝ ᱫᱷᱟᱹᱨᱛᱤ ᱨᱮᱭᱟᱜ ᱥᱟᱫᱷᱟᱨᱚᱱ ᱞᱮᱠᱟᱛᱮ ᱵᱚ ᱩᱭᱦᱟᱹᱨᱟ ᱡᱮ ᱢᱤᱫᱴᱟᱝ ᱵᱟᱵᱟ ᱡᱩᱫᱤ ᱟᱡ ᱨᱮᱱ ᱜᱤᱫᱽᱨᱟᱹ ᱠᱚᱭ ᱱᱟᱥᱟᱣ ᱠᱚᱣᱟ ᱥᱮ ᱜᱚᱡ ᱠᱚᱣᱟᱭ, ᱩᱱᱠᱩᱭᱮ ᱪᱷᱤᱱᱵᱷᱤᱱ ᱠᱚᱣᱟᱭ, ᱛᱟᱦᱞᱮ ᱪᱮᱫ ᱩᱱᱤ ᱵᱷᱟᱜᱮ ᱢᱮᱱᱛᱮ ᱵᱚ ᱢᱮᱛᱟᱭᱟ? ᱛᱤᱥ ᱨᱮᱦᱚᱸ ᱵᱟᱝᱟ ᱥᱮ᱾ ᱛᱟᱦᱞᱮ ᱚᱠᱟ ᱞᱮᱠᱟᱛᱮ ᱵᱚ ᱩᱭᱦᱟᱹᱨ ᱫᱟᱲᱮᱭᱟᱜ ᱠᱟᱱᱟ ᱡᱮ ᱡᱟᱦᱟᱸᱭ ᱥᱤᱨᱡᱚᱱᱤᱭᱟᱹ ᱵᱟᱵᱟ, ᱩᱱᱤ ᱟᱡ ᱨᱮᱱ ᱜᱤᱫᱽᱨᱟᱹ ᱠᱚ ᱛᱩᱞᱩᱡ ᱮ ᱚᱱᱠᱟᱭᱟ ᱢᱮᱱᱛᱮ? ᱟᱹᱰᱤᱜᱟᱱ ᱥᱚᱢᱚᱭ ᱨᱮ ᱱᱚᱣᱟ ᱵᱚ ᱨᱚᱲᱮᱫᱼᱟ ᱡᱮ ᱡᱤᱥᱩ ᱢᱟᱹᱥᱤ ᱡᱟᱦᱟᱸᱭ ᱯᱮ ᱥᱮᱵᱟᱭ ᱠᱟᱱᱟ, ᱩᱱᱤ ᱢᱟ ᱵᱤᱫᱷᱩᱣᱟᱹ ᱦᱚᱯᱚᱱ ᱠᱟᱱᱟᱭ, ᱩᱱᱤ ᱚᱠᱟ ᱞᱮᱠᱟᱛᱮ ᱟᱯᱮᱭᱤᱡ ᱤᱥᱚᱨ ᱠᱟᱱᱟᱭ ᱢᱮᱱᱛᱮ? ᱢᱮᱱᱠᱷᱟᱱ ᱵᱩᱡᱷᱟᱹᱣ ᱫᱚᱨᱠᱟᱨ ᱠᱟᱱᱟ ᱱᱚᱰᱮ ᱡᱮ ᱡᱟᱦᱟᱸᱭ ᱢᱟᱱᱣᱟ ᱛᱮᱦᱮᱧ ᱱᱤᱱᱟᱹᱜ ᱮ ᱧᱩᱨ ᱟᱠᱟᱱᱟ, ᱟᱡᱟᱜ ᱦᱩᱫᱤᱥ, ᱟᱡᱟᱜ ᱪᱤᱱᱛᱟᱹ ᱫᱷᱟᱨᱟ, ᱟᱡᱟᱜ ᱯᱟᱯ, ᱟᱡᱟᱜ ᱡᱟᱦᱟᱸ ᱛᱤᱱᱟᱹᱜ ᱧᱩᱨ ᱟᱠᱟᱱᱟᱭ ᱥᱮ, ᱟᱹᱰᱤ ᱢᱩᱥᱠᱤᱞ ᱠᱟᱱᱟ ᱩᱱᱤ ᱱᱚᱣᱟ ᱠᱟᱛᱷᱟ ᱵᱩᱡᱷᱟᱹᱣ᱾ ᱚᱱᱟᱛᱮ ᱩᱱᱤ ᱥᱤᱨᱡᱚᱱᱤᱭᱟᱹ ᱵᱟᱵᱟ ᱫᱚ ᱱᱚᱰᱮ ᱦᱮᱡ ᱠᱟᱛᱮ ᱩᱱᱠᱩ ᱢᱟᱱᱣᱟ ᱠᱚ ᱡᱮᱢᱚᱱ ᱴᱷᱟᱹᱨᱤᱭᱟᱜ ᱠᱚ ᱵᱟᱲᱟᱭ ᱫᱟᱲᱮᱭᱟᱜ ᱞᱟᱹᱜᱤᱫ ᱛᱮ ᱟᱬᱜᱚ ᱦᱮᱡ ᱮᱱᱟᱭ᱾ ᱟᱨ ᱚᱱᱟᱛᱮ ᱩᱱᱤ ᱫᱚ ᱚᱥᱛᱨᱚ ᱥᱚᱥᱛᱨᱚ ᱥᱟᱵ ᱠᱟᱛᱮ ᱫᱚ ᱵᱟᱭ ᱟᱬᱜᱚ ᱞᱮᱱᱟ᱾ ᱟᱡ ᱮ ᱵᱟᱰᱟᱭ ᱜᱮᱭᱟᱭ ᱢᱟᱱᱣᱟ ᱞᱟᱹᱜᱤᱫ ᱪᱮᱫ ᱞᱟᱹᱠᱛᱤᱭᱟᱱᱟᱜ ᱠᱟᱱᱟ᱾ ᱟᱡ ᱮ ᱵᱟᱰᱟᱭ ᱜᱮᱭᱟ ᱢᱟᱱᱣᱟ ᱠᱚ ᱞᱟᱹᱜᱤᱫ ᱛᱮ ᱥᱮ ᱟᱠᱚᱣᱟᱜ ᱢᱮᱫ ᱨᱟᱲᱟᱜ ᱞᱟᱹᱜᱤᱫ ᱛᱮ ᱪᱮᱫ ᱞᱟᱹᱠᱛᱤᱭᱟᱱᱟᱜ ᱠᱟᱱᱟ᱾ ᱟᱨ ᱡᱩᱫᱤ ᱩᱱᱤ ᱵᱟᱵᱟᱭ ᱫᱩᱞᱟᱹᱲᱤᱭᱟᱹ ᱠᱟᱱ ᱠᱷᱟᱱ, ᱩᱱᱤ ᱫᱩᱞᱟᱹᱲᱤᱭᱟᱹ ᱵᱟᱵᱟ ᱫᱚ ᱩᱱᱤ ᱫᱚ ᱟᱡ ᱱᱚᱰᱮ ᱫᱷᱟᱹᱨᱛᱤ ᱨᱮ ᱦᱮᱡ ᱠᱟᱛᱮ ᱫᱚ ᱱᱚᱰᱮ ᱵᱟᱹᱲᱤᱡ ᱢᱟᱱᱣᱟ ᱠᱚ ᱡᱚᱛᱚ ᱠᱷᱟᱨᱟᱯ ᱪᱟᱵᱟ ᱟᱠᱟᱱᱟ ᱯᱮ ᱢᱮᱱ ᱠᱟᱛᱮ ᱩᱱᱠᱩ ᱫᱚ ᱵᱟᱭ ᱱᱟᱥᱟᱣ ᱠᱚᱣᱟ᱾ ᱢᱮᱱᱠᱷᱟᱱ ᱩᱱᱤ ᱞᱟᱹᱜᱤᱫ ᱟᱡ ᱮ ᱯᱞᱟᱱᱟ ᱡᱮ ᱟᱨ ᱪᱮᱫ ᱞᱮᱠᱟᱛᱮ ᱤᱧ ᱨᱮᱱ ᱫᱩᱞᱟᱹᱲᱤᱭᱟᱹ ᱠᱚᱧ ᱵᱟᱧᱪᱟᱣ ᱠᱚᱣᱟ, ᱤᱧ ᱨᱮᱱ ᱫᱩᱞᱟᱹᱲ ᱜᱤᱫᱽᱨᱟᱹ ᱠᱚᱧ ᱵᱟᱧᱪᱟᱣ ᱠᱚᱣᱟ᱾ ᱱᱩᱠᱩ ᱫᱚᱠᱚ ᱞᱮᱞᱦᱟᱱ ᱜᱮᱭᱟ ᱠᱚ, ᱱᱩᱠᱩ ᱫᱚᱠᱚ ᱢᱩᱨᱩᱠᱟᱱ ᱜᱮᱭᱟ ᱠᱚ, ᱱᱩᱠᱩ ᱫᱚ ᱵᱟᱠᱚ ᱵᱟᱲᱟᱭᱟ ᱱᱚᱣᱟ ᱫᱷᱟᱹᱨᱛᱤ ᱨᱮ ᱪᱮᱫ ᱠᱚ ᱪᱤᱠᱟᱹᱭᱮᱫᱼᱟ᱾ ᱢᱮᱱᱠᱷᱟᱱ ᱩᱱᱠᱩ ᱵᱟᱧᱪᱟᱣ ᱞᱟᱹᱜᱤᱫ ᱛᱮ ᱵᱟᱧᱪᱟᱣ ᱞᱮᱠᱟᱱᱟᱜ ᱚᱱᱠᱟᱭ ᱵᱩᱫᱷᱤᱭᱟ᱾ ᱟᱨ ᱚᱱᱟ ᱵᱩᱫᱷᱤ ᱫᱚ ᱦᱩᱭᱩᱜ ᱠᱟᱱᱟ ᱟᱹᱠᱤᱞᱟᱱᱟᱜ ᱤᱥᱥᱚᱨ ᱵᱟᱵᱟᱣᱟᱜ ᱠᱟᱹᱢᱤ ᱠᱟᱱᱟ, ᱢᱟᱱᱣᱟ ᱦᱩᱫᱤᱥ ᱨᱮᱭᱟᱜ ᱵᱤᱥᱚᱭ ᱫᱚ ᱵᱟᱝ ᱠᱟᱱᱟ᱾ ᱱᱚᱣᱟ ᱵᱩᱡᱷᱟᱹᱣ ᱦᱩᱭᱩᱜᱼᱟ, ᱤᱥᱥᱚᱨ ᱫᱚ ᱢᱟᱱᱣᱟ ᱨᱮᱱ ᱵᱟᱹᱭᱨᱤ ᱫᱚ ᱵᱟᱝ ᱠᱟᱱᱟᱭ, ᱢᱮᱱᱠᱷᱟᱱ ᱢᱤᱫᱴᱟᱝ ᱵᱟᱹᱭᱨᱤ ᱢᱮᱱᱟᱭᱟ, ᱡᱟᱦᱟᱸ ᱫᱚ ᱵᱩᱡᱷᱟᱹᱣ ᱦᱩᱭᱩᱜᱼᱟ, ᱩᱱᱤ ᱵᱟᱹᱭᱨᱤ ᱦᱟᱨᱟᱣ ᱦᱩᱭᱩᱜᱼᱟ, ᱩᱱᱤ ᱥᱚᱛᱨᱩ ᱦᱟᱨᱟᱣ ᱦᱩᱭᱩᱜᱼᱟ᱾ ᱢᱟᱱᱣᱟ ᱫᱚ ᱤᱥᱥᱚᱨ ᱨᱮᱱ ᱥᱚᱛᱨᱩ ᱫᱚ ᱵᱟᱝ ᱠᱟᱱᱟ, ᱢᱟᱱᱣᱟ ᱫᱚ ᱥᱤᱨᱡᱚᱱ ᱵᱟᱵᱟ ᱨᱮᱱ ᱥᱚᱛᱨᱩ ᱫᱚ ᱵᱟᱝ ᱠᱟᱱᱟ᱾ ᱢᱮᱱᱠᱷᱟᱱ ᱵᱩᱡᱷᱟᱹᱣ ᱦᱩᱭᱩᱜᱼᱟ ᱡᱮ ᱢᱤᱫᱴᱟᱝ ᱱᱚᱣᱟ ᱯᱟᱹᱪᱷᱞᱟᱹ, ᱢᱟᱱᱣᱟ ᱯᱟᱹᱪᱷᱞᱟᱹ ᱨᱮ ᱢᱤᱫᱴᱟᱝ ᱵᱟᱹᱭᱨᱤ ᱢᱮᱱᱟᱭᱟ, ᱡᱟᱦᱟᱸᱭᱟᱜ ᱵᱟᱹᱭᱨᱤᱭᱟᱜ ᱩᱫᱽᱫᱮᱥᱥᱚ ᱱᱚᱣᱟ ᱠᱟᱱᱟ, ᱡᱮᱢᱚᱱ ᱯᱨᱚᱛᱮᱠ ᱢᱟᱱᱣᱟ ᱱᱟᱥᱟᱜ ᱢᱟᱠᱚ, ᱢᱮᱱᱫᱚ ᱯᱨᱚᱛᱮᱠ ᱢᱟᱱᱣᱟ ᱡᱮᱢᱚᱱ ᱥᱤᱨᱡᱚᱱ ᱵᱟᱵᱟ ᱴᱷᱮᱱ ᱟᱞᱚ ᱠᱚ ᱥᱮᱴᱮᱨ ᱫᱟᱲᱮᱭᱟᱜ, ᱱᱚᱣᱟ ᱩᱱᱤᱭᱟᱜ ᱯᱞᱟᱱ ᱠᱟᱱᱟ᱾ ᱚᱱᱟᱛᱮ ᱱᱚᱣᱟ ᱫᱷᱟᱹᱨᱛᱤ ᱨᱮ ᱡᱩᱫᱤ ᱵᱚᱱ ᱧᱮᱞᱮᱜᱼᱟ, ᱟᱭᱢᱟ ᱥᱚᱢᱚᱭ ᱨᱮ ᱱᱚᱣᱟ ᱢᱟᱹᱱᱢᱤ ᱵᱩᱡᱷᱟᱹᱣ ᱜᱮ ᱵᱟᱭ ᱫᱟᱲᱮᱭᱟᱜ ᱠᱟᱱᱟ ᱡᱮ ᱱᱚᱣᱟ ᱯᱟᱹᱪᱷᱞᱟᱹ ᱨᱮ ᱚᱠᱚᱭ ᱠᱟᱹᱢᱤ ᱠᱟᱱᱟᱭ᱾ ᱢᱮᱱᱠᱷᱟᱱ ᱱᱚᱣᱟ ᱞᱟᱹᱜᱤᱫ ᱛᱮ ᱠᱮᱵᱚᱞ ᱥᱤᱨᱡᱚᱱᱤᱭᱟᱹ ᱵᱟᱵᱟ ᱜᱮ ᱟᱵᱚ ᱠᱚ ᱥᱚᱴᱷᱤᱠ ᱠᱟᱛᱷᱟᱭ ᱨᱚᱲ ᱫᱟᱲᱮᱭᱟᱵᱚᱣᱟ ᱡᱮ ᱟᱯᱮ ᱨᱮᱱ ᱟᱥᱚᱞ ᱵᱟᱹᱭᱨᱤ ᱫᱚ ᱚᱠᱚᱭ ᱠᱟᱱᱟᱭ᱾ ᱛᱚ ᱩᱱᱤ ᱵᱟᱹᱭᱨᱤ ᱦᱟᱨᱟᱣ ᱞᱟᱹᱜᱤᱫ ᱛᱮ, ᱩᱱᱤ ᱥᱚᱛᱨᱩ ᱦᱟᱨᱟᱣ ᱞᱟᱹᱜᱤᱫ ᱛᱮ ᱡᱮ ᱱᱚᱰᱮ ᱠᱨᱩᱥ ᱠᱟᱴ ᱨᱮᱭᱟᱜ ᱫᱚᱨᱠᱟᱨᱚᱜ ᱠᱟᱱᱟ ᱥᱮ ᱱᱚᱣᱟ ᱜᱩᱡᱩᱜ ᱨᱮᱭᱟᱜ ᱫᱚᱨᱠᱟᱨᱚᱜ ᱠᱟᱱᱟ, ᱱᱚᱣᱟ ᱵᱤᱥᱚᱭ ᱟᱵᱚ ᱵᱚ ᱵᱩᱡᱷᱟᱹᱣ ᱫᱟᱲᱮᱭᱟᱜᱼᱟ᱾ ᱛᱚ ᱚᱱᱟᱛᱮ ᱵᱩᱡᱷᱟᱹᱣ ᱫᱚᱨᱠᱟᱨ ᱡᱮ ᱥᱤᱨᱡᱚᱱᱤᱭᱟᱹ ᱵᱟᱵᱟ ᱫᱚ ᱱᱚᱣᱟ ᱫᱷᱟᱹᱨᱛᱤ ᱨᱮᱱ ᱢᱟᱱᱣᱟ ᱠᱚᱫᱚ ᱟᱡ ᱨᱮᱱ ᱵᱟᱹᱭᱨᱤ ᱫᱚᱠᱚ ᱵᱟᱝ ᱠᱟᱱᱟ, ᱢᱮᱱᱠᱷᱟᱱ ᱚᱥᱚᱞ ᱥᱚᱛᱨᱩ ᱵᱤᱱᱟᱥ ᱞᱟᱹᱜᱤᱫ ᱛᱮ ᱛᱮᱦᱮᱧ ᱟᱡᱟᱜ ᱡᱳᱡᱚᱱᱟ ᱱᱚᱣᱟ ᱫᱷᱟᱹᱨᱛᱤ ᱨᱮ ᱟᱬᱜᱚ ᱠᱟᱛᱮ ᱯᱩᱨᱟᱹᱣᱮᱫ ᱛᱟᱭᱟ᱾ ᱱᱚᱣᱟ ᱵᱩᱡᱷᱟᱹᱣ᱾ ᱯᱟᱹᱦᱤᱞ ᱡᱚᱦᱚᱱ 3:8 ᱨᱮ ᱱᱚᱣᱟᱭ ᱥᱚᱫᱚᱨᱟ, ᱚᱠᱚᱭ ᱠᱮᱭᱮᱫ ᱩᱱᱤ ᱫᱚ ᱥᱚᱭᱛᱟᱱ ᱠᱷᱚᱱᱤᱡ ᱠᱟᱱᱟᱭ, ᱮᱱᱛᱮ ᱥᱚᱭᱛᱟᱱ ᱫᱚ ᱮᱛᱚᱦᱚᱵ ᱠᱷᱚᱱᱮ ᱠᱮᱭᱮᱫᱟ᱾ ᱱᱚᱣᱟ ᱞᱟᱹᱜᱤᱫ ᱜᱮ ᱤᱥᱥᱚᱨ ᱨᱮᱱ ᱦᱚᱯᱚᱱ ᱡᱤᱥᱩ ᱢᱟᱹᱥᱤ ᱫᱚᱭ ᱥᱚᱫᱚᱨ ᱮᱱᱟ, ᱡᱮᱢᱚᱱ ᱥᱚᱭᱛᱟᱱᱟᱜ ᱠᱟᱹᱢᱤ ᱠᱚᱭ ᱢᱟᱨᱟᱣ ᱛᱟᱭ᱾ ᱡᱤᱥᱩ ᱢᱟᱹᱥᱤ ᱦᱤᱡᱩᱜ ᱨᱮᱭᱟᱜ ᱢᱤᱫᱴᱮᱱ ᱠᱟᱨᱚᱱ ᱠᱟᱱᱟ ᱡᱮ ᱥᱚᱭᱛᱟᱱᱟᱜ ᱠᱟᱹᱢᱤ ᱠᱚ ᱢᱟᱨᱟᱣ ᱛᱟᱭ᱾ ᱥᱚᱭᱛᱟᱱᱟᱜ ᱪᱷᱚᱸᱫ, ᱥᱚᱭᱛᱟᱱᱟᱜ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱟᱡ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱟᱡᱟᱜ ᱡᱟᱦᱟᱸ ᱯᱷᱟᱹᱥᱤ, ᱱᱚᱣᱟ ᱥᱟᱱᱟᱢ ᱡᱮᱢᱚᱱᱮ ᱯᱚᱨᱫᱟ ᱯᱷᱟᱥ ᱢᱟᱭ, ᱡᱮᱢᱚᱱ ᱥᱟᱱᱟᱢ ᱢᱟᱱᱣᱟ ᱠᱚᱠᱚ ᱵᱟᱲᱟᱭ ᱫᱟᱲᱮᱭᱟᱜ ᱡᱮ ᱟᱯᱮ ᱞᱟᱹᱜᱤᱫ ᱢᱤᱫᱴᱮᱱ ᱱᱚᱣᱟ ᱫᱷᱟᱹᱨᱛᱤ ᱨᱮ ᱵᱟᱹᱭᱨᱤ ᱢᱮᱱᱟᱭᱟ, ᱟᱨ ᱩᱱᱤ ᱞᱟᱹᱜᱤᱫ ᱛᱮ ᱡᱟᱦᱟᱸ ᱛᱤᱱᱟᱹᱜ ᱱᱚᱣᱟ ᱩᱱᱤ ᱦᱟᱨᱟᱣ ᱞᱟᱹᱜᱤᱫ ᱛᱮ ᱡᱟᱦᱟᱸ ᱠᱟᱹᱢᱤ ᱤᱧᱤᱧ ᱯᱩᱨᱟᱹᱣᱟ, ᱪᱮᱫᱟᱜ ᱥᱮ ᱟᱯᱮ ᱫᱚ ᱵᱟᱯᱮ ᱫᱟᱲᱮᱭᱟᱜᱼᱟ, ᱪᱮᱫᱟᱜ ᱥᱮ ᱟᱯᱮ ᱫᱚᱯᱮ ᱠᱟᱹᱭᱟᱱ ᱠᱟᱱᱟ, ᱟᱯᱮ ᱫᱚ ᱠᱟᱹᱭ ᱥᱚᱵᱷᱟᱵ ᱨᱮ ᱢᱮᱱᱟᱜ, ᱟᱯᱮ ᱠᱷᱩᱫ ᱵᱟᱯᱮ ᱵᱟᱧᱪᱟᱣ ᱫᱟᱲᱮᱭᱟᱜᱼᱟ, ᱢᱮᱱᱠᱷᱟᱱ ᱩᱱᱤ ᱥᱟᱢᱱᱟ ᱞᱟᱹᱜᱤᱫ ᱫᱚ ᱤᱧ ᱫᱚᱨᱠᱟᱨ ᱠᱟᱱᱟ᱾ ᱟᱨ ᱚᱱᱟ ᱞᱟᱹᱜᱤᱫ ᱛᱮ ᱵᱟᱭᱵᱮᱞ ᱱᱚᱣᱟᱭ ᱥᱚᱫᱚᱨᱟ, ᱥᱚᱭᱛᱟᱱᱟᱜ ᱠᱟᱹᱢᱤ ᱡᱮᱢᱚᱱ ᱱᱟᱥᱟᱣ ᱞᱟᱹᱜᱤᱫ ᱛᱮ ᱱᱚᱣᱟ ᱫᱷᱟᱹᱨᱛᱤ ᱨᱮ ᱩᱱᱤ ᱫᱚ ᱦᱮᱡ ᱮᱱ ᱭᱤᱥᱩ ᱢᱟᱹᱥᱤ᱾ ᱟᱨ ᱚᱱᱟ ᱛᱮᱵᱚᱱ ᱧᱮᱞᱮ ᱠᱟᱱᱟ ᱠᱨᱩᱥ ᱠᱟᱴ ᱨᱮ ᱩᱱᱤ ᱟᱡᱟᱜ ᱡᱤᱭᱚᱱ, ᱟᱡᱟᱜ ᱟᱵᱚ ᱞᱟᱹᱜᱤᱫ ᱛᱮ, ᱟᱵᱚᱣᱟᱜ ᱠᱟᱹᱭᱜᱷᱟᱹᱴ ᱞᱟᱹᱜᱤᱫ ᱛᱮ ᱮᱢᱚᱜ ᱠᱟᱱᱟᱭ᱾ ᱡᱮᱢᱚᱱ ᱢᱤᱫ ᱫᱤᱱ ᱦᱤᱞᱳᱜ ᱱᱚᱣᱟ ᱟᱵᱚ ᱵᱟᱭᱵᱮᱞᱟᱜ ᱠᱟᱛᱷᱟ ᱞᱮᱠᱟᱛᱮ ᱥᱚᱫᱚᱨᱟᱭ ᱡᱮ ᱜᱩᱡᱩᱜ ᱥᱚᱸᱜᱮ ᱨᱟᱹᱯᱩᱫ ᱟᱛᱮ, ᱟᱨ ᱱᱚᱣᱟ ᱜᱩᱡᱩᱜ ᱨᱮᱭᱟᱜ ᱡᱟᱦᱟᱸ ᱡᱚᱛᱚ ᱠᱷᱚᱱᱟᱜ ᱢᱟᱨᱟᱝ ᱵᱟᱹᱭᱨᱤ ᱜᱩᱡᱩᱜ ᱛᱟᱦᱮᱸ ᱞᱮᱱᱟ, ᱟᱨ ᱚᱱᱟ ᱫᱚ ᱡᱤᱥᱩ ᱢᱟᱹᱥᱤᱭᱮ ᱡᱤᱛᱟᱹᱣ ᱟᱠᱟᱫ ᱢᱮᱱᱛᱮ᱾ ᱚᱱᱟᱛᱮ ᱞᱟᱦᱟᱛᱤᱧ ᱨᱚᱲ ᱠᱮᱫ ᱞᱮᱠᱟ, ᱡᱤᱥᱩ ᱢᱟᱹᱥᱤᱭᱟᱜ ᱡᱚᱛᱚ ᱠᱷᱚᱱᱟᱜ ᱡᱟᱦᱟᱸ ᱡᱤᱥᱩ ᱢᱟᱹᱥᱤ ᱨᱮᱱ ᱦᱚᱲ ᱠᱚᱫᱚ ᱠᱚ ᱯᱟᱹᱛᱭᱟᱹᱜ ᱠᱟᱱᱟ, ᱚᱱᱟ ᱫᱚ ᱡᱤᱥᱩ ᱢᱟᱹᱥᱤᱭᱟᱜ ᱡᱤᱛ ᱵᱮᱨᱮᱫ, ᱡᱤᱛ ᱵᱮᱨᱮᱫ ᱡᱟᱦᱟᱸ ᱫᱚ ᱡᱤᱥᱩ ᱢᱟᱹᱥᱤᱭᱟᱜ ᱡᱤᱛ ᱠᱟᱱᱟ, ᱡᱤᱛᱠᱟᱹᱨ ᱠᱟᱱᱟ᱾ ᱛᱮᱦᱮᱧ ᱚᱱᱟᱛᱮ ᱢᱤᱫᱴᱟᱝ ᱡᱚᱛᱚ ᱠᱷᱚᱱᱟᱜ ᱤᱥᱟᱹᱭ ᱨᱮᱭᱟᱜ ᱡᱚᱛᱚ ᱠᱷᱚᱱᱟᱜ ᱢᱟᱨᱟᱝ ᱵᱷᱚᱨᱥᱟ ᱠᱟᱱᱟ ᱡᱮ ᱩᱱᱠᱩ ᱫᱚ ᱡᱤᱛ ᱵᱮᱨᱮᱫ ᱢᱟᱹᱥᱤ ᱨᱮᱠᱚ ᱯᱟᱹᱛᱭᱟᱹᱜ ᱠᱟᱱᱟ᱾ ᱢᱮᱱᱠᱷᱟᱱ ᱟᱭᱢᱟ ᱦᱚᱲ ᱛᱮᱦᱮᱧ ᱱᱚᱣᱟ ᱠᱟᱛᱷᱟ ᱵᱟᱠᱚ ᱵᱟᱲᱟᱭᱟ᱾ ᱱᱩᱭ ᱵᱟᱵᱟ ᱞᱮᱠᱟ ᱜᱮ ᱢᱮᱱᱟᱜ ᱠᱚᱣᱟ᱾ ᱠᱷᱟᱹᱞᱤ ᱱᱤᱭᱟᱹ ᱨᱮᱜᱮ ᱞᱤᱢᱤᱴ ᱠᱚ ᱛᱟᱦᱮᱱᱟ ᱡᱮ ᱵᱟᱝᱟ, ᱠᱨᱩᱥ ᱠᱟᱴ ᱨᱮᱠᱚ ᱜᱚᱡ ᱠᱮᱫᱮᱭᱟ, ᱩᱱᱤ ᱚᱠᱟ ᱞᱮᱠᱟᱛᱮ ᱟᱯᱮ ᱵᱟᱧᱪᱟᱣ ᱯᱮᱭᱟ? ᱩᱱᱤ ᱚᱠᱟ ᱞᱮᱠᱟᱛᱮ ᱤᱥᱚᱨ ᱠᱟᱱ ᱛᱟᱯᱮᱭᱟ? ᱩᱱᱤ ᱚᱠᱟ ᱞᱮᱠᱟᱛᱮ ᱵᱷᱚᱜᱟ ᱠᱟᱱ ᱛᱟᱯᱮᱭᱟ? ᱢᱮᱱᱠᱷᱟᱱ ᱱᱚᱣᱟ ᱵᱟᱠᱚ ᱵᱟᱲᱟᱭᱟ ᱡᱮ ᱩᱱᱤ ᱜᱩᱡᱩᱜ ᱥᱚᱸᱜᱮ ᱨᱟᱹᱯᱩᱫ ᱠᱟᱛᱮ ᱩᱱᱤ ᱫᱚ ᱫᱟᱲᱮᱭᱟᱫᱮᱭᱟ, ᱢᱮᱱᱠᱷᱟᱱ ᱜᱩᱡᱩᱜ ᱠᱷᱚᱱᱟᱜ ᱨᱟᱠᱟᱵ᱾ ᱪᱮᱫᱟᱜ ᱥᱮ ᱩᱱᱤ ᱥᱤᱨᱡᱚᱱᱤᱭᱟᱹ ᱵᱟᱵᱟ ᱠᱟᱱᱟᱭ, ᱟᱨ ᱩᱱᱤ ᱚᱠᱟ ᱞᱮᱠᱟᱛᱮ ᱜᱩᱡᱩᱜ ᱫᱚᱭ ᱛᱚᱞ ᱫᱚᱦᱚ ᱫᱟᱲᱮᱭᱟᱜᱼᱟ? ᱢᱮᱱᱠᱷᱟᱱ ᱜᱩᱡᱩᱜ ᱨᱮᱭᱟᱜ ᱚᱥᱚᱞ ᱯᱞᱟᱱ ᱩᱱᱤ ᱫᱷᱟᱱ ᱫᱷᱟᱹᱥᱩᱨ ᱠᱟᱛᱮ ᱛᱮᱦᱮᱧ ᱡᱤᱛ ᱵᱮᱨᱮᱫ ᱠᱟᱛᱮ ᱩᱱᱤ ᱥᱟᱱᱟᱢ ᱦᱚᱲ ᱡᱮᱢᱚᱱ ᱟᱡ ᱴᱷᱮᱱᱮ ᱢᱤᱞᱟᱹᱣ ᱠᱚ ᱞᱟᱹᱜᱤᱫ ᱛᱮ, ᱥᱤᱨᱡᱚᱱ ᱵᱟᱵᱟ ᱴᱷᱮᱱᱮ ᱢᱤᱞᱟᱹᱣ ᱠᱚ ᱞᱟᱹᱜᱤᱫ ᱛᱮ ᱚᱱᱟ ᱠᱟᱹᱢᱤᱭ ᱯᱩᱨᱟᱹᱣ ᱠᱟᱜᱼᱟ᱾ ᱱᱚᱣᱟ ᱦᱩᱭᱩᱜ ᱠᱟᱱᱟ ᱚᱥᱚᱞᱟᱜ᱾ ᱢᱚᱦᱟᱥᱚᱭ ᱵᱟᱵᱟ, ᱟᱢᱤᱧ ᱠᱩᱞᱤᱭᱮᱫ ᱢᱮᱭᱟ, ᱡᱩᱫᱤ ᱛᱮᱦᱮᱧ ᱟᱢ ᱠᱚ ᱥᱟᱵ ᱢᱮᱭᱟ ᱠᱚ ᱟᱨ ᱜᱩᱡᱩᱜ ᱞᱟᱹᱜᱤᱫ ᱛᱮ ᱟᱢ ᱠᱚ ᱤᱫᱤᱭᱮᱫ ᱢᱮᱭᱟ, ᱜᱚᱡ ᱞᱟᱹᱜᱤᱫ ᱛᱮᱠᱚ ᱤᱫᱤᱭᱮᱫ ᱢᱮᱭᱟ, ᱛᱟᱦᱞᱮ ᱟᱢ ᱪᱮᱫ ᱮᱢ ᱪᱤᱠᱟᱹᱭᱟ? ᱟᱢ ᱱᱤᱦᱟᱹᱛᱤᱢ ᱯᱨᱚᱭᱟᱥᱟ ᱟᱨᱮᱢ ᱱᱚᱣᱟᱢ ᱪᱤᱱᱛᱟᱹᱭᱟ, ᱟᱨᱮ ᱤᱧᱨᱮᱱ ᱜᱤᱫᱽᱨᱟᱹ ᱢᱮᱱᱟᱜ ᱠᱚᱣᱟ, ᱤᱧᱟᱹᱜ ᱯᱚᱨᱤᱵᱟᱨ ᱢᱮᱱᱟᱜᱼᱟ, ᱤᱧ ᱫᱚ ᱜᱩᱡᱩᱜ ᱞᱟᱹᱜᱤᱫ ᱛᱮᱫᱚ ᱵᱟᱝᱟ, ᱢᱮᱱᱠᱷᱟᱱ ᱟᱢ ᱪᱷᱳᱴᱳ ᱯᱷᱳᱴᱳ ᱪᱮᱫ ᱞᱮᱠᱟᱛᱮ ᱚᱸᱰᱮ ᱠᱷᱚᱱ ᱵᱟᱧᱪᱟᱜ ᱞᱟᱹᱜᱤᱫ ᱛᱮ ᱟᱨᱮᱢ ᱠᱩᱨᱩᱢᱩᱴᱩᱭᱟ᱾ ᱱᱚᱣᱟᱢ ᱠᱩᱨᱩᱢᱩᱴᱩᱭᱟ ᱡᱮ ᱟᱢᱮᱢ ᱵᱟᱲᱟᱭᱟ ᱡᱮ ᱜᱩᱡᱩᱜ ᱫᱚ ᱟᱢᱮᱢ ᱵᱚᱛᱚᱨᱟᱜ ᱠᱟᱱᱟ, ᱢᱮᱱᱠᱷᱟᱱ ᱚᱥᱚᱞ ᱠᱟᱛᱷᱟᱢ ᱵᱟᱲᱟᱭᱟ, ᱡᱮᱛᱮ ᱵᱮᱲᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱞᱮᱠᱟᱱ, ᱡᱮᱛᱮ ᱵᱮᱲᱮ ᱫᱷᱟᱹᱨᱛᱤ ᱨᱮ ᱛᱟᱦᱮᱸ, ᱛᱚ ᱟᱡᱟᱜ ᱜᱩᱡᱩᱜ ᱵᱟᱵᱚᱫ ᱛᱮ ᱟᱡ ᱠᱷᱩᱫ ᱡᱚᱛᱚᱣᱟᱜ ᱮ ᱵᱟᱲᱟᱭ ᱟᱠᱟᱫᱼᱟ᱾ ᱟᱨ ᱩᱱᱤ ᱪᱮᱫ ᱞᱟᱹᱜᱤᱫ ᱛᱮ ᱱᱚᱣᱟ ᱫᱷᱟᱹᱨᱛᱤ ᱨᱮ ᱦᱮᱡ ᱟᱠᱟᱱᱟ, ᱚᱱᱟ ᱟᱡ ᱚᱞᱨᱮᱰᱤ ᱩᱱᱤ ᱫᱚ ᱞᱟᱦᱟᱨᱮ ᱚᱱᱟᱭ ᱨᱚᱲᱮᱜᱼᱟ᱾ ᱠᱮᱵᱚᱞ ᱵᱟᱭᱵᱮᱞ ᱨᱮ ᱱᱚᱣᱟ ᱢᱮᱱᱥᱚᱱ ᱢᱮᱱᱟᱜᱼᱟ ᱡᱮ 1700 ᱵᱚᱨᱥᱚ ᱞᱟᱦᱟ ᱠᱷᱚᱱᱟᱜ ᱜᱮ ᱡᱤᱥᱩ ᱢᱟᱹᱥᱤᱭᱟᱜ ᱜᱩᱡᱩᱜ ᱵᱟᱵᱚᱫ ᱛᱮ ᱵᱟᱭᱵᱮᱞ ᱮ ᱥᱚᱫᱚᱨᱟᱭ᱾ ᱛᱚ ᱚᱱᱟᱨᱮ ᱢᱤᱫ ᱵᱟᱨ ᱯᱚᱫ ᱤᱧ ᱫᱮᱠᱷᱟᱣ ᱟᱯᱮ ᱠᱟᱱᱟ᱾ ᱡᱤᱥᱟᱹᱭ ᱚᱞ ᱠᱟᱨ ᱵᱷᱟᱜᱮ ᱥᱚᱢᱵᱟᱫ 53 ᱚᱫᱷᱭᱟᱭ ᱨᱮ ᱚᱸᱰᱮ ᱡᱤᱥᱩ ᱢᱟᱹᱥᱤᱭᱟᱜ ᱡᱟᱦᱟᱸ ᱫᱚ ᱯᱨᱚᱯᱷᱮᱥᱤ, ᱱᱟᱹᱵᱤ ᱠᱟᱛᱷᱟ, ᱟᱨ ᱠᱨᱩᱥ ᱠᱟᱴ ᱨᱮ ᱜᱩᱡᱩᱜ ᱨᱮᱭᱟᱜ ᱱᱟᱹᱵᱤ ᱠᱟᱛᱷᱟ ᱱᱚᱰᱮ ᱥᱚᱫᱚᱨᱚᱜ ᱠᱟᱱᱟ᱾ ᱥᱟᱹᱨᱤᱜᱮ ᱩᱱᱤ ᱫᱚ ᱟᱵᱚᱱᱟᱜ ᱫᱩᱠ ᱮ ᱞᱟᱫᱮᱭᱟᱱᱟ ᱟᱨ ᱟᱵᱚᱱᱟᱜ ᱥᱟᱥᱮᱛ ᱠᱚᱭ ᱜᱚᱜ ᱠᱮᱫ ᱛᱟᱵᱚᱱᱟ᱾ ᱢᱮᱱᱠᱷᱟᱱ ᱟᱵᱚ ᱫᱚᱵᱚ ᱵᱩᱡᱷᱟᱹᱣ ᱠᱮᱫᱮᱭᱟ ᱡᱚᱥ ᱟᱠᱟᱱᱤᱡ, ᱤᱥᱥᱚᱨ ᱦᱚᱛᱮᱛᱮ ᱧᱮᱛ ᱟᱠᱟᱱᱤᱡ ᱟᱨ ᱫᱩᱠ ᱦᱚᱪᱚ ᱟᱠᱟᱱᱤᱡ ᱜᱮ᱾ ᱢᱮᱱᱠᱷᱟᱱ ᱩᱱᱤ ᱫᱚ ᱟᱵᱚᱱᱟᱜ ᱯᱟᱯ ᱠᱚ ᱤᱭᱟᱹᱛᱮ ᱜᱷᱟᱹᱞ ᱮᱱᱟᱭ, ᱟᱵᱚᱱᱟᱜ ᱜᱷᱟᱹᱴ ᱤᱭᱟᱹᱛᱮ ᱛᱟᱞᱜᱟ ᱛᱩᱣᱟᱹᱜ ᱮᱱᱟᱭ᱾ ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ᱾ ᱚᱱᱮ ᱚᱱᱟ ᱛᱮᱵᱚᱱ ᱧᱩᱨᱩᱜ ᱮᱱᱟ ᱟᱨ ᱩᱱᱤᱭᱟᱜ ᱫᱟᱞ ᱩᱨᱛᱮ ᱟᱵᱚ ᱫᱚᱵᱚ ᱵᱩᱜᱮᱱᱟ᱾ ᱟᱵᱚ ᱥᱟᱱᱟᱢ ᱠᱚᱜᱮ ᱵᱷᱤᱰᱤ ᱠᱚ ᱞᱮᱠᱟ ᱵᱚᱱ ᱟᱥᱚᱜ ᱴᱟᱭᱚᱜ ᱠᱟᱱ ᱛᱟᱦᱮᱸ ᱠᱟᱱᱟ᱾ ᱢᱤᱫ ᱠᱮ ᱢᱤᱫ ᱦᱚᱲ ᱟᱯᱟᱱ ᱟᱹᱯᱤᱱ ᱦᱚᱨ ᱛᱮᱵᱚᱱ ᱢᱚᱦᱰᱟᱜ ᱠᱟᱱ ᱛᱟᱦᱮᱸ ᱠᱟᱱᱟ᱾ ᱟᱨ ᱯᱨᱚᱵᱷᱩ ᱫᱚ ᱩᱱᱤ ᱨᱮᱜᱮ ᱞᱟᱫᱮ ᱠᱮᱫᱟᱭ ᱟᱵᱚ ᱥᱟᱱᱟᱢᱟᱜ ᱠᱚᱣᱟᱜ ᱠᱟᱹᱭ ᱜᱷᱟᱹᱴᱤ ᱠᱚ᱾ ᱦᱟᱦᱟᱲᱟ ᱨᱮᱭᱟᱜ ᱵᱤᱥᱚᱭ ᱫᱚ ᱱᱚᱣᱟ ᱠᱟᱱᱟ ᱡᱮ ᱢᱤᱫᱴᱟᱝ ᱢᱟᱱᱣᱟ, ᱢᱤᱫᱴᱟᱝ ᱥᱟᱫᱷᱟᱨᱚᱱ ᱢᱟᱱᱣᱟ ᱟᱡᱟᱜ ᱡᱤᱵᱚᱱ ᱨᱮᱭᱟᱜ 1 ᱜᱷᱚᱱᱴᱟ ᱯᱚᱨᱮ ᱛᱮᱭᱟᱜ ᱠᱟᱛᱷᱟ ᱦᱚᱸ ᱵᱟᱭ ᱨᱚᱲ ᱫᱟᱲᱮᱭᱟᱜᱼᱟ ᱡᱮ ᱟᱡ ᱞᱟᱦᱟ ᱥᱮᱱ ᱪᱮᱫ ᱮ ᱪᱤᱠᱟᱹᱭᱟ ᱢᱮᱱᱛᱮ᱾ ᱢᱮᱱᱠᱷᱟᱱ ᱡᱤᱥᱩ ᱢᱟᱹᱥᱤᱭᱟᱜ ᱵᱟᱵᱚᱫ ᱛᱮᱫᱚ ᱡᱚᱛᱚ ᱠᱷᱚᱱᱟᱜ ᱰᱤᱯᱷᱟᱨᱮᱱᱥ ᱠᱟᱱᱟ᱾ ᱡᱤᱥᱩ ᱢᱟᱹᱥᱤ ᱡᱮᱛᱮ ᱵᱮᱲᱟ ᱫᱷᱟᱹᱨᱛᱤ ᱨᱮ ᱛᱟᱦᱮᱸᱭᱟᱭ ᱟᱨ ᱩᱱᱤ ᱱᱚᱣᱟ ᱠᱟᱛᱷᱟᱭ ᱥᱚᱫᱚᱨᱮᱫ ᱛᱟᱦᱮᱸᱫ ᱡᱮ ᱱᱚᱣᱟ ᱫᱷᱟᱹᱨᱛᱤ ᱨᱮ ᱤᱧ ᱪᱮᱫ ᱞᱟᱹᱜᱤᱫ ᱤᱧ ᱦᱮᱡ ᱟᱠᱟᱱᱟ, ᱚᱱᱟ ᱞᱟᱹᱜᱤᱫ ᱛᱮ ᱚᱱᱟ ᱞᱟᱦᱟᱨᱮ ᱟᱡ ᱨᱮᱱ ᱪᱮᱞᱟ ᱠᱚ ᱥᱟᱞᱟᱜ ᱱᱚᱣᱟᱭ ᱵᱟᱲᱟᱭ ᱦᱚᱪᱚ ᱠᱟᱫᱟᱭ᱾ ᱚᱱᱟᱛᱮ ᱢᱟᱛᱷᱟᱭ ᱫᱟᱦᱟ 16 ᱨᱮ 21 ᱨᱮ ᱡᱮᱛᱮ ᱵᱚ ᱯᱟᱲᱦᱟᱣᱮᱫᱼᱟ, ᱚᱸᱰᱮ ᱢᱤᱫᱴᱟᱝ ᱟᱡᱟᱜ ᱯᱨᱚᱯᱷᱮᱥᱤ, ᱡᱟᱦᱟᱸ ᱫᱚ ᱢᱟᱲᱟᱝ ᱞᱟᱦᱟ ᱨᱮᱜᱮ ᱟᱡ ᱮ ᱨᱚᱲᱮᱫᱼᱟ, ᱟᱡᱟᱜ ᱡᱟᱦᱟᱸ ᱫᱚ ᱠᱨᱩᱥ ᱨᱮᱧ ᱜᱩᱡᱩᱜᱼᱟ ᱢᱮᱱᱛᱮ, ᱚᱱᱟ ᱨᱮᱭᱟᱜ ᱠᱟᱛᱷᱟ ᱢᱟᱲᱟᱝ ᱨᱮᱜᱮ ᱥᱚᱫᱚᱨᱮᱜᱼᱟ, ᱟᱹᱣᱨᱤ ᱠᱨᱩᱥᱮᱭᱟ ᱠᱚ ᱚᱱᱟ ᱞᱟᱦᱟ ᱨᱮᱜᱮ ᱟᱡ ᱮ ᱥᱚᱫᱚᱨᱮᱜᱼᱟ᱾ ᱩᱱ ᱠᱷᱚᱱ ᱜᱮ ᱡᱤᱥᱩ ᱫᱚ ᱟᱡ ᱨᱮᱱ ᱪᱮᱞᱟ ᱠᱚ ᱩᱫᱩᱜ ᱟᱠᱚᱭ ᱮᱦᱚᱵ ᱮᱱᱟ ᱡᱮᱨᱩᱥᱟᱞᱮᱢ ᱛᱮ ᱪᱟᱞᱟᱜ ᱟᱨ ᱢᱩᱨᱩᱵᱤ ᱠᱚ ᱟᱨ ᱢᱟᱨᱟᱝ ᱱᱟᱭᱠᱮ ᱠᱚ ᱟᱨ ᱥᱚᱥᱛᱚᱨ ᱵᱟᱰᱟᱭ ᱠᱚ ᱴᱷᱮᱱᱤᱧ ᱟᱹᱰᱤ ᱚᱠᱚᱡ ᱫᱩᱠ ᱡᱚᱡᱚᱢ ᱟᱨ ᱜᱚᱡ ᱦᱚᱪᱚᱜᱼᱟ ᱟᱨ ᱯᱮ ᱢᱟᱦᱟ ᱦᱤᱞᱳᱜ ᱤᱧ ᱡᱤᱣᱮᱫ ᱵᱮᱨᱮᱫᱚᱜ ᱦᱩᱭᱩᱜ ᱛᱟᱭᱟ ᱢᱮᱱᱛᱮ᱾ ᱩᱱ ᱠᱷᱚᱱ ᱜᱮ ᱡᱤᱥᱩ ᱫᱚ ᱟᱡ ᱨᱤᱱ ᱪᱮᱞᱟ ᱠᱚ ᱩᱫᱩᱜ ᱟᱠᱚᱭ ᱮᱦᱚᱵ ᱮᱱᱟ ᱡᱮᱨᱩᱥᱟᱞᱮᱢ ᱛᱮ ᱪᱟᱞᱟᱜ ᱟᱨ ᱢᱩᱨᱩᱵᱤ ᱠᱚ ᱟᱨ ᱢᱟᱨᱟᱝ ᱱᱟᱭᱠᱮ ᱠᱚ ᱟᱨ ᱥᱟᱥᱛᱨᱚ ᱵᱟᱰᱟᱭ ᱠᱚ ᱴᱷᱮᱱ ᱟᱹᱰᱤ ᱚᱠᱚᱡ ᱫᱩᱠ ᱡᱚᱡᱚᱢ ᱟᱨ ᱜᱚᱡ ᱦᱚᱪᱚᱜᱼᱟ ᱟᱨ ᱯᱮ ᱢᱟᱦᱟ ᱦᱤᱞᱳᱜ ᱨᱮ ᱡᱤᱣᱮᱫ ᱵᱮᱨᱮᱫᱚᱜ ᱦᱩᱭᱩᱜ ᱛᱟᱭᱟ ᱢᱮᱱᱛᱮ᱾ ᱛᱚ ᱱᱚᱰᱮ ᱡᱤᱥᱩ ᱢᱟᱹᱥᱤ ᱪᱮᱫ ᱮ ᱞᱟᱹᱭ ᱟᱠᱚ ᱠᱟᱱᱟᱭ? ᱡᱮ ᱤᱧ ᱫᱚ ᱱᱚᱣᱟ ᱫᱷᱟᱹᱨᱛᱤ ᱱᱚᱰᱮ ᱜᱩᱡᱩᱜ ᱦᱩᱭᱩᱜ ᱛᱤᱧᱟ, ᱫᱩᱠ ᱨᱟᱠᱟᱵ ᱦᱩᱭᱩᱜ ᱛᱤᱧᱟ, ᱟᱨ ᱤᱧ ᱫᱚ ᱯᱮ ᱢᱟᱦᱟ ᱦᱤᱞᱳᱜ ᱟᱨᱦᱚᱸ ᱡᱤᱣᱮᱫ ᱵᱮᱨᱮᱫᱚᱜ᱾ ᱟᱡᱟᱜ ᱠᱨᱩᱥ ᱨᱮᱭᱟᱜ ᱜᱷᱚᱴᱚᱱᱟ ᱱᱚᱣᱟ ᱮᱠᱥᱯᱞᱮᱱ ᱮᱫᱼᱟ ᱡᱮ ᱤᱧ ᱱᱚᱣᱟ ᱯᱩᱨᱟᱹᱣ ᱦᱩᱭᱩᱜ ᱛᱤᱧᱟ ᱢᱮᱱᱛᱮ᱾ ᱛᱚ ᱱᱚᱰᱮ ᱠᱷᱚᱱ ᱟᱵᱚ ᱵᱩᱡᱷᱟᱹᱣ ᱫᱟᱲᱮᱭᱟᱜ ᱠᱟᱱᱟ ᱡᱤᱥᱩ ᱢᱟᱹᱥᱤ ᱫᱚ ᱡᱚᱛᱚᱣᱟᱜ ᱮ ᱵᱟᱲᱟᱭᱟ᱾ ᱟᱨᱦᱚᱸ ᱡᱮᱛᱮ ᱵᱮᱲᱮ ᱢᱟᱨᱠ ᱚᱞ ᱠᱟᱱ ᱵᱷᱟᱜᱮ ᱥᱚᱢᱵᱟᱫ 8 ᱨᱮᱭᱟᱜ 31 ᱵᱚᱱ ᱧᱮᱞᱮᱜᱼᱟ, ᱚᱸᱰᱮ ᱚᱱᱟ ᱠᱟᱛᱷᱟ ᱜᱮ ᱟᱨᱦᱚᱸᱭ ᱥᱚᱫᱚᱨᱮᱜᱼᱟ᱾ ᱟᱨ ᱪᱮᱫ ᱟᱠᱚᱭ ᱮᱦᱚᱵ ᱠᱮᱫᱟ, ᱢᱟᱱᱣᱟ ᱦᱚᱯᱚᱱ ᱫᱚ ᱟᱹᱰᱤ ᱚᱠᱚᱡ ᱫᱩᱠ ᱡᱚᱡᱚᱢ ᱦᱩᱭᱩᱜ ᱛᱟᱭᱟ, ᱢᱩᱨᱩᱵᱤ ᱠᱚ ᱟᱨ ᱢᱟᱨᱟᱝ ᱱᱟᱭᱠᱮ ᱠᱚ ᱟᱨ ᱥᱚᱥᱛᱨᱚ ᱵᱟᱰᱟᱭ ᱠᱚ ᱴᱷᱮᱱ ᱱᱤᱦᱮᱛ ᱦᱚᱪᱚᱜᱼᱟᱭ ᱟᱨ ᱜᱚᱡ ᱦᱚᱪᱚᱜᱼᱟᱭ ᱟᱨ ᱯᱮ ᱢᱟᱦᱟ ᱦᱤᱞᱳᱜ ᱨᱮ ᱡᱤᱣᱮᱫ ᱵᱮᱨᱮᱫᱚᱜ ᱦᱩᱭᱩᱜ ᱛᱟᱭᱟ᱾ ᱛᱚ ᱱᱚᱰᱮ ᱦᱚᱸ ᱱᱚᱣᱟ ᱠᱟᱛᱷᱟ ᱞᱟᱹᱭᱮᱜᱼᱟ ᱡᱮ ᱫᱩᱠ, ᱠᱨᱩᱥ ᱨᱮ ᱫᱟᱬᱮ ᱦᱚᱪᱚᱜᱼᱟᱭ, ᱜᱚᱡ ᱦᱚᱪᱚᱜᱼᱟᱭ, ᱢᱮᱱᱠᱷᱟᱱ ᱯᱮ ᱢᱟᱦᱟ ᱦᱤᱞᱳᱜ ᱮ ᱡᱤᱣᱮᱫ ᱵᱮᱨᱮᱫᱚᱜᱼᱟ᱾ ᱞᱩᱠ ᱮ ᱚᱞ ᱠᱟᱨ ᱵᱷᱟᱜᱮ ᱥᱚᱢᱵᱟᱫ 9 ᱨᱮᱭᱟᱜ 22 ᱨᱮᱦᱚᱸ ᱱᱚᱣᱟ ᱚᱱᱟ ᱠᱟᱛᱷᱟᱭ ᱥᱚᱫᱚᱨᱮᱜᱼᱟ᱾ ᱡᱤᱥᱩ ᱢᱟᱹᱥᱤ ᱯᱨᱮᱰᱤᱠᱴ ᱮᱜᱼᱟ ᱟᱡᱟᱜ ᱜᱩᱡᱩᱜ ᱵᱟᱵᱚᱫ ᱛᱮ᱾ ᱢᱟᱱᱣᱟ ᱦᱚᱯᱚᱱ ᱫᱚ ᱟᱹᱰᱤ ᱚᱠᱚᱡ ᱫᱩᱠ ᱡᱚᱡᱚᱢ ᱟᱨ ᱢᱩᱨᱩᱵᱤ ᱠᱚ ᱟᱨ ᱢᱟᱨᱟᱝ ᱱᱟᱭᱠᱮ ᱠᱚ ᱟᱨ ᱥᱚᱥᱛᱨᱚ ᱵᱟᱰᱟᱭ ᱠᱚ ᱴᱷᱮᱱ ᱱᱤᱦᱮᱛ ᱦᱚᱪᱚᱜᱼᱟᱭ ᱟᱨ ᱜᱚᱡ ᱦᱚᱪᱚᱜᱼᱟᱭ ᱟᱨ ᱯᱮ ᱢᱟᱦᱟ ᱦᱤᱞᱳᱜ ᱨᱮ ᱡᱤᱣᱮᱫ ᱵᱮᱨᱮᱫᱚᱜ ᱦᱩᱭᱩᱜ ᱛᱟᱭᱟ᱾ ᱛᱚ ᱱᱚᱰᱮ ᱦᱚᱸ ᱚᱱᱟ ᱠᱟᱛᱷᱟ ᱜᱮ ᱥᱚᱫᱚᱨᱮᱜᱼᱟ᱾ ᱛᱚ ᱱᱚᱰᱮ ᱠᱷᱚᱱᱟᱜ ᱟᱵᱚ ᱪᱮᱫ ᱵᱚ ᱵᱩᱡᱷᱟᱹᱣ ᱫᱟᱲᱮᱭᱟᱜ ᱠᱟᱱᱟ ᱡᱤᱥᱩ ᱢᱟᱹᱥᱤᱭᱟᱜ ᱵᱟᱵᱚᱫ ᱛᱮ? ᱡᱤᱥᱩ ᱢᱟᱹᱥᱤ ᱩᱱᱤ ᱠᱟᱱᱟᱭ ᱡᱟᱦᱟᱸᱭ ᱫᱚ ᱱᱚᱣᱟ ᱫᱷᱟᱹᱨᱛᱤ ᱨᱮ ᱢᱟᱱᱣᱟ ᱠᱚ ᱞᱟᱹᱜᱤᱫ ᱛᱮ, ᱢᱟᱱᱣᱟ ᱠᱚ ᱵᱟᱧᱪᱟᱣ ᱞᱟᱹᱜᱤᱫ ᱛᱮ ᱟᱡᱛᱮ ᱟᱡᱟᱜ ᱠᱷᱩᱥᱤ ᱛᱮ ᱟᱡ ᱡᱤᱣᱤ ᱟᱞᱟᱭ ᱦᱩᱭᱩᱜ ᱛᱟᱭᱟ ᱟᱡᱛᱮ᱾ ᱪᱮᱫᱟᱜ ᱥᱮ ᱜᱩᱡᱩᱜ, ᱱᱚᱣᱟ ᱵᱟᱭ ᱜᱩᱡᱩᱜ ᱵᱷᱳᱨ ᱥᱮ ᱱᱚᱣᱟ ᱞᱟᱹᱜᱤᱫ ᱛᱮ ᱵᱟᱝ ᱯᱩᱨᱟᱹᱣ ᱵᱷᱳᱨ ᱢᱟᱱᱣᱟ ᱛᱤᱥ ᱨᱮᱦᱚᱸ ᱵᱟᱭ ᱵᱟᱧᱪᱟᱜᱼᱟ᱾ ᱛᱚ ᱞᱟᱦᱟ ᱥᱮᱱ ᱵᱚᱱ ᱧᱮᱞᱟ᱾ ᱛᱚ ᱵᱟᱵᱟ, ᱟᱨ ᱢᱤᱫᱴᱮᱱ ᱠᱟᱛᱷᱟ ᱟᱸᱡᱚᱢ ᱠᱟᱜ ᱵᱤᱱ᱾ ᱡᱮᱛᱮ ᱵᱮᱲᱮ ᱡᱤᱥᱩ ᱢᱟᱹᱥᱤ ᱯᱟᱞᱴᱚᱱ ᱠᱚ ᱥᱟᱶᱛᱮ ᱠᱚ ᱛᱚᱞ ᱞᱟᱹᱜᱤᱫ ᱛᱮᱠᱚ ᱪᱟᱞᱟᱣ ᱞᱮᱱᱟ, ᱟᱨ ᱩᱱ ᱡᱮᱛᱮ ᱵᱮᱲᱮ ᱠᱚ ᱛᱚᱞᱮ ᱠᱟᱱᱟ ᱥᱮ ᱠᱚ ᱥᱟᱵᱮ ᱠᱟᱱᱟ, ᱩᱱ ᱡᱚᱠᱷᱟ ᱟᱨ ᱚᱸᱰᱮ ᱟᱡ ᱥᱟᱶᱨᱮ ᱡᱟᱦᱟᱸ ᱛᱤᱱᱟᱹᱜ ᱪᱮᱞᱟ ᱠᱚᱠᱚ ᱛᱟᱦᱮᱸ ᱞᱮᱱᱟ, ᱡᱚᱛᱚ ᱠᱚ ᱧᱤᱨ ᱮᱱᱟ᱾ ᱢᱮᱱᱠᱷᱟᱱ ᱯᱟᱛᱨᱟᱥ, ᱡᱟᱦᱟᱸ ᱫᱚ ᱢᱤᱫᱴᱮᱱ ᱪᱮᱞᱟᱭ ᱛᱟᱦᱮᱸ ᱞᱮᱱᱟ, ᱟᱨ ᱩᱱᱤ ᱫᱚ ᱟᱡᱟᱜ ᱠᱷᱟᱯ ᱠᱷᱚᱱᱟᱜ, ᱡᱟᱦᱟᱸ ᱫᱚ ᱛᱟᱨᱣᱟᱲᱮ ᱫᱚᱦᱚ ᱨᱮᱭᱟᱜ ᱡᱟᱭᱜᱟ ᱠᱷᱚᱱᱟᱜ ᱚᱱᱟ ᱛᱟᱨᱣᱟᱲᱮ ᱩᱰᱩᱠ ᱠᱟᱛᱮ, ᱟᱨ ᱢᱤᱫᱴᱮᱱ ᱡᱟᱦᱟᱸ ᱫᱚ ᱯᱟᱞᱴᱚᱱ ᱥᱟᱞᱟᱜ ᱛᱮ ᱡᱟᱦᱟᱸ ᱠᱚ ᱪᱟᱞᱟᱣ ᱞᱮᱱ ᱢᱤᱫ ᱦᱚᱲᱟᱜ ᱞᱩᱛᱩᱨ ᱨᱮ ᱦᱮᱥᱮ ᱠᱮᱫ ᱛᱟᱭᱟ᱾ ᱟᱨ ᱩᱱ ᱡᱚᱠᱷᱟᱡ ᱡᱤᱥᱩ ᱢᱟᱹᱥᱤ ᱢᱮᱛᱟᱭ ᱠᱟᱱᱟᱭ, "ᱯᱟᱛᱨᱟᱥ, ᱟᱢᱟᱜ ᱡᱟᱦᱟᱸ ᱛᱟᱨᱣᱟᱲᱮ ᱚᱠᱟᱨᱮ ᱛᱟᱦᱮᱸ ᱞᱮᱱᱟ, ᱚᱸᱰᱮ ᱜᱮ ᱵᱟᱭ ᱛᱟᱢ᱾ ᱪᱮᱫᱟᱜ ᱥᱮ ᱡᱟᱦᱟᱸᱭ ᱛᱟᱨᱣᱟᱲᱮ ᱵᱮᱵᱚᱦᱟᱨᱟᱭ, ᱡᱟᱦᱟᱸᱭ ᱛᱟᱨᱣᱟᱲᱮ ᱛᱮ ᱜᱚᱡ ᱠᱚᱣᱟ, ᱩᱱᱤ ᱛᱟᱨᱣᱟᱲᱮ ᱨᱮᱜᱮ ᱩᱱᱤ ᱦᱚᱸᱭ ᱜᱚᱡ ᱦᱚᱪᱚᱜᱼᱟ" ᱢᱮᱱᱛᱮ ᱢᱮᱛᱟᱜ ᱫᱮᱭᱟ᱾ ᱢᱮᱱᱠᱷᱟᱱ ᱢᱮᱱᱮᱫᱼᱟ, ᱥᱤᱨᱡᱚᱱᱤᱭᱟᱹ ᱵᱟᱵᱟ ᱡᱩᱫᱤ ᱱᱤᱛᱤᱧ ᱱᱮᱦᱚᱨᱟᱭᱟ, ᱛᱟᱦᱚᱞᱮ ᱡᱟᱦᱟᱸ ᱫᱚ 12 ᱫᱚᱲ, ᱫᱩᱣᱟᱫᱚᱥᱚ ᱵᱟᱦᱤᱱᱤ ᱯᱟᱞᱴᱚᱱᱮ ᱵᱷᱮᱡᱟ ᱠᱟᱛᱮ ᱤᱧᱮ ᱫᱩᱜ ᱵᱟᱧᱪᱟᱣ ᱫᱟᱲᱮᱧᱟ᱾ ᱢᱮᱱᱠᱷᱟᱱ ᱤᱧ ᱱᱚᱣᱟ ᱞᱟᱹᱜᱤᱫ ᱛᱮ ᱱᱚᱣᱟ ᱫᱷᱟᱹᱨᱛᱤ ᱵᱟᱹᱧ ᱦᱮᱡ ᱟᱠᱟᱱᱟ᱾ ᱤᱧᱤᱧ ᱦᱮᱡ ᱟᱠᱟᱱᱟ ᱡᱮᱢᱚᱱ ᱟᱨ ᱱᱚᱣᱟ ᱫᱩᱠ, ᱱᱚᱣᱟ ᱥᱟᱥᱮᱛ ᱤᱧ ᱨᱟᱠᱟᱵ ᱛᱮᱜᱮ ᱦᱩᱭᱤᱧᱟ᱾ ᱪᱮᱫᱟᱜ ᱥᱮ ᱟᱯᱮ ᱥᱟᱱᱟᱢ ᱢᱟᱱᱣᱟ ᱠᱚ ᱞᱟᱹᱜᱤᱫ ᱛᱮ, ᱟᱯᱮ ᱥᱟᱱᱟᱢ ᱢᱟᱱᱣᱟ ᱠᱚ ᱞᱟᱹᱜᱤᱫ ᱛᱮ ᱜᱚᱡ ᱛᱮᱜᱮ ᱦᱩᱭᱤᱧᱟ᱾ ᱪᱮᱫᱟᱜ ᱥᱮ ᱱᱚᱣᱟ ᱵᱟᱧᱪᱟᱣ ᱫᱚ ᱡᱟᱦᱟᱸ ᱥᱤᱨᱡᱚᱱᱤᱭᱟᱹ ᱵᱟᱵᱟ ᱡᱟᱦᱟᱸᱭ ᱵᱷᱮᱡᱟ ᱠᱟᱫᱮᱭᱟ, ᱱᱚᱣᱟ ᱯᱩᱨᱟᱹᱣ ᱛᱮᱜᱮ ᱦᱩᱭᱩᱜᱼᱟ᱾ ᱛᱚ ᱱᱚᱣᱟ ᱠᱟᱛᱷᱟ ᱟᱵᱚ ᱠᱚ ᱵᱟᱲᱟᱭ ᱫᱚᱨᱠᱟᱨ᱾ ᱟᱨᱦᱚᱸ ᱡᱮᱛᱮ ᱵᱮᱲᱮ ᱡᱤᱥᱩ ᱢᱟᱹᱥᱤ ᱟᱨ ᱥᱟᱵ ᱠᱟᱛᱮ ᱯᱤᱞᱟᱛᱩᱥ ᱴᱷᱮᱱ ᱠᱚ ᱤᱫᱤᱭᱮ ᱠᱟᱱᱟ᱾ ᱟᱨ ᱩᱱ ᱡᱚᱠᱷᱟᱜ ᱯᱤᱞᱟᱛᱩᱥ ᱡᱤᱥᱩ ᱢᱟᱹᱥᱤ ᱱᱚᱣᱟ ᱠᱟᱛᱷᱟᱭ ᱢᱮᱛᱟᱭ ᱠᱟᱱᱟ, ᱡᱮᱦᱮᱛᱩ ᱟᱵᱚ ᱵᱟᱲᱟᱭ ᱜᱮᱭᱟ ᱡᱮ ᱡᱤᱥᱩ ᱢᱟᱹᱥᱤ ᱛᱚᱞ ᱨᱮᱭᱟᱜ ᱥᱮ ᱯᱷᱟᱹᱥᱤ ᱨᱮᱭᱟᱜ ᱥᱮ ᱜᱩᱡᱩᱜ ᱨᱮᱭᱟᱜ ᱪᱮᱫ ᱦᱚᱸ ᱫᱚᱥ ᱵᱟᱠᱚ ᱧᱟᱢ ᱫᱟᱲᱮᱭᱟᱜ ᱠᱟᱱᱟ᱾ ᱛᱚ ᱩᱱ ᱡᱚᱠᱷᱟᱜ ᱯᱤᱞᱟᱛᱩᱥ ᱮ ᱢᱮᱛᱟᱭ ᱠᱟᱱᱟ, ᱡᱤᱥᱩ, ᱟᱢ ᱨᱚᱲ ᱢᱮ, ᱟᱢ ᱞᱟᱹᱭ ᱢᱮ ᱡᱮ ᱤᱧ ᱴᱷᱮᱱ ᱚᱱᱟ ᱚᱫᱷᱤᱠᱟᱨ ᱢᱮᱱᱟᱜᱼᱟ ᱡᱮ ᱤᱧ ᱟᱢᱤᱧ ᱨᱟᱲᱟ ᱫᱟᱲᱮᱭᱟᱢᱟ, ᱟᱢᱤᱧ ᱫᱩᱜ ᱫᱟᱲᱮᱭᱟᱢᱟ, ᱟᱢ ᱱᱚᱰᱮ ᱱᱚᱣᱟ ᱱᱚᱝᱠᱟᱱᱟᱜ ᱥᱟᱹᱡᱟᱹᱭ ᱨᱮ ᱵᱟᱹᱧ ᱯᱟᱲᱟᱣ ᱦᱚᱪᱚ ᱢᱮᱭᱟ, ᱤᱧ ᱴᱷᱮᱱ ᱚᱱᱟ ᱚᱫᱷᱤᱠᱟᱨ ᱢᱮᱱᱟᱜᱼᱟ᱾ ᱩᱱ ᱡᱚᱠᱷᱟᱜ ᱡᱤᱥᱩ ᱢᱟᱹᱥᱤ ᱢᱤᱫᱴᱮᱱ ᱠᱟᱛᱷᱟᱭ ᱢᱮᱛᱟᱭ ᱠᱟᱱᱟ, ᱱᱚᱣᱟ ᱚᱫᱷᱤᱠᱟᱨ, ᱱᱚᱣᱟ ᱯᱟᱣᱟᱨ ᱫᱚ ᱥᱤᱨᱡᱚᱱᱤᱭᱟᱹ ᱵᱟᱵᱟ ᱥᱮ ᱪᱮᱛᱟᱱ ᱠᱷᱚᱱᱟᱜ ᱡᱩᱫᱤ ᱵᱟᱭ ᱮᱢ ᱠᱟᱜ ᱢᱮ ᱠᱷᱟᱱ ᱫᱚ ᱟᱢ ᱫᱚ ᱵᱟᱢ ᱧᱟᱢ ᱠᱮᱭᱟ᱾ ᱱᱚᱣᱟ ᱫᱚ ᱪᱮᱛᱟᱱ ᱥᱮᱫ ᱠᱟᱱᱟ᱾ ᱟᱨ ᱱᱚᱰᱮ ᱠᱷᱚᱱᱟᱜ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱡᱚᱛᱚ ᱴᱳᱴᱟᱞ ᱯᱞᱟᱱᱤᱝ ᱫᱚ ᱡᱚᱛᱚ ᱥᱤᱨᱡᱚᱱᱤᱭᱟᱹ ᱵᱟᱵᱟ ᱠᱟᱱᱟ᱾ ᱪᱮᱫᱟᱜ ᱥᱮ ᱱᱚᱣᱟ ᱥᱟᱱᱟᱢ ᱦᱚᱛᱮᱛᱮ ᱡᱤᱥᱩ ᱢᱟᱹᱥᱤ ᱪᱟᱞᱟᱣ ᱦᱩᱭᱩᱜ ᱛᱟᱭᱟ ᱢᱟᱱᱣᱟ ᱠᱚ ᱞᱟᱹᱜᱤᱫ ᱵᱟᱧᱪᱟᱣ ᱞᱟᱹᱜᱤᱫ ᱛᱮ᱾ ᱱᱚᱣᱟ ᱦᱩᱭᱩᱜ ᱠᱟᱱᱟ ᱟᱥᱚᱞ ᱵᱤᱥᱚᱭ, ᱡᱟᱦᱟᱸ ᱠᱷᱟᱹᱛᱤᱨ ᱛᱮ ᱡᱤᱥᱩ ᱢᱟᱹᱥᱤ ᱢᱤᱫᱴᱮᱱ ᱥᱟᱫᱷᱟᱨᱚᱱ ᱢᱟᱱᱣᱟ ᱞᱮᱠᱟ ᱫᱚ ᱵᱟᱭ ᱜᱩᱡᱩᱜ ᱠᱟᱱᱟ, ᱩᱱᱤ ᱵᱟᱰᱟᱭ ᱟᱠᱟᱫᱼᱟ᱾ ᱟᱨ ᱡᱮᱛᱮ ᱵᱮᱲᱮ ᱠᱨᱩᱥ ᱠᱟᱴ ᱨᱮᱠᱚ ᱤᱫᱤᱭᱮ ᱠᱟᱱᱟ, ᱩᱱ ᱡᱚᱠᱷᱟᱜ ᱫᱚ ᱵᱟᱭ ᱪᱷᱚᱴᱚ ᱢᱚᱴᱚᱜ ᱠᱟᱱᱟ ᱥᱮ ᱚᱱᱟ ᱞᱟᱹᱜᱤᱫ ᱛᱮ ᱵᱟᱭ ᱪᱤᱱᱛᱟᱹᱜ ᱠᱟᱱᱟ᱾ ᱢᱮᱱᱠᱷᱟᱱ ᱱᱚᱣᱟ ᱩᱱ ᱡᱚᱠᱷᱟᱜ ᱟᱵᱚ ᱵᱟᱰᱟᱭ ᱜᱮ ᱡᱮᱛᱮ ᱵᱮᱲᱮ ᱠᱚ ᱫᱟᱞ ᱠᱮᱫᱮᱭᱟ ᱠᱚ ᱟᱨ ᱠᱚ ᱡᱟᱦᱟᱸ ᱫᱚ ᱠᱚᱨᱚᱲᱟ ᱯᱨᱚᱦᱟᱨ ᱠᱮᱫᱮᱭᱟ ᱠᱚ ᱟᱨ ᱢᱟᱭᱟᱢ ᱡᱤᱨᱤ ᱨᱮ ᱢᱟᱭᱟᱢ ᱡᱚᱨᱚᱭᱮᱱᱟ᱾ ᱟᱨ ᱯᱚᱨᱮᱛᱮ ᱠᱨᱩᱥ ᱠᱟᱴ ᱠᱚ ᱜᱚᱜ ᱦᱚᱪᱚ ᱠᱮᱫᱮᱭᱟ᱾ ᱟᱨ ᱠᱚ ᱡᱮᱛᱮ ᱵᱮᱲᱮ ᱜᱚᱞᱜᱚᱛᱷᱟ ᱵᱩᱨᱩ ᱛᱮᱠᱚ ᱤᱫᱤᱭᱮ ᱠᱟᱱᱟ, ᱩᱱ ᱡᱚᱠᱷᱟᱜ ᱦᱚᱨ ᱨᱮ ᱟᱭᱢᱟ ᱠᱩᱲᱤ ᱦᱚᱯᱚᱱ ᱠᱚ ᱟᱨ ᱩᱱᱠᱩ ᱥᱟᱞᱟᱜ ᱛᱮ ᱧᱮᱯᱮᱞ ᱠᱟᱛᱮ ᱩᱱᱠᱩ ᱠᱚ ᱱᱚᱝᱠᱟ ᱠᱚ ᱢᱮᱱᱮᱜᱼᱟ, "ᱱᱩᱭ ᱱᱤᱱᱟᱹᱜ ᱵᱷᱟᱜᱮ ᱦᱚᱲ ᱪᱮᱫᱟᱜ ᱱᱚᱝᱠᱟ ᱦᱟᱨᱠᱮᱛ ᱥᱟᱥᱮᱛ ᱠᱚ ᱮᱢᱟᱭ ᱠᱟᱱᱟ?" ᱢᱮᱱᱛᱮ ᱩᱱ ᱡᱚᱠᱷᱟᱜ ᱩᱱᱠᱩ ᱱᱚᱣᱟ ᱥᱟᱱᱛᱚᱱᱟᱭ ᱮᱢᱟ ᱠᱚᱣᱟ, ᱱᱚᱣᱟᱭ ᱢᱮᱛᱟᱣ ᱠᱟᱱᱟ, "ᱤᱧ ᱵᱟᱵᱚᱫ ᱛᱮ ᱪᱮᱫ ᱯᱮ ᱦᱩᱫᱤᱥᱚᱜ ᱠᱟᱱᱟ? ᱢᱮᱱᱠᱷᱟᱱ ᱱᱤᱛᱚᱜ ᱟᱯᱮ ᱨᱮᱱ ᱜᱤᱫᱽᱨᱟᱹ ᱠᱚ ᱵᱟᱵᱚᱫ ᱛᱮ ᱦᱩᱫᱤᱥ ᱯᱮ, ᱟᱯᱮ ᱨᱮᱱ ᱜᱤᱫᱽᱨᱟᱹᱣᱟᱜ ᱵᱷᱚᱵᱤᱥᱥᱚᱛ, ᱪᱮᱫᱟᱜ ᱥᱮ ᱟᱯᱮ ᱨᱮᱱ ᱜᱤᱫᱽᱨᱟᱹ ᱠᱚ ᱞᱟᱹᱜᱤᱫ ᱛᱮ ᱵᱤᱯᱚᱫ, ᱢᱚᱦᱟ ᱵᱤᱯᱚᱫ ᱢᱮᱱᱟᱜᱼᱟ, ᱩᱱᱠᱩ ᱞᱟᱹᱜᱤᱫ ᱛᱮ ᱪᱤᱱᱛᱟᱹᱭ ᱯᱮ" ᱢᱮᱱᱛᱮ ᱩᱱᱠᱩᱭ ᱢᱮᱛᱟᱣ ᱠᱟᱱᱟ᱾ ᱢᱮᱱᱠᱷᱟᱱ ᱟᱡ ᱮ ᱵᱟᱲᱟᱭᱟ, ᱵᱮᱥ ᱞᱮᱠᱟ ᱡᱤᱥᱩ ᱢᱟᱹᱥᱤ ᱵᱟᱲᱟᱭᱟ ᱡᱮ ᱱᱚᱣᱟ ᱠᱚ ᱤᱧ ᱨᱟᱠᱟᱵ ᱛᱮᱜᱮ ᱦᱩᱭᱤᱧᱟ ᱢᱮᱱᱛᱮ᱾ ᱩᱱᱤ ᱫᱚ ᱱᱚᱣᱟ ᱞᱟᱹᱜᱤᱫ ᱛᱮ ᱵᱮᱥᱛᱚᱛᱟ ᱫᱚ ᱵᱟᱭ ᱦᱩᱭ ᱞᱮᱱᱟ, ᱥᱮ ᱚᱱᱟ ᱞᱟᱹᱜᱤᱫ ᱛᱮ ᱟᱵᱚ ᱢᱟᱱᱣᱟ ᱞᱮᱠᱟ ᱫᱚ ᱵᱟᱭ ᱵᱚᱛᱚᱨ ᱞᱮᱱᱟ᱾ ᱱᱚᱰᱮ ᱠᱷᱚᱱᱟᱜ ᱵᱩᱡᱷᱟᱹᱣᱮᱫᱼᱟ ᱡᱮ ᱥᱚ ᱤᱪᱪᱷᱟᱹ ᱛᱮ, ᱟᱡᱟᱜ ᱤᱪᱪᱷᱟᱹ ᱛᱮ ᱩᱱᱤ ᱚᱱᱟᱭ ᱯᱩᱨᱟᱹᱣᱮᱫᱼᱟ᱾ ᱟᱨ ᱡᱮᱛᱮ ᱵᱮᱲᱮ ᱠᱨᱩᱥ ᱠᱟᱴ ᱨᱮ ᱜᱩᱡᱩᱜ ᱠᱟᱱᱟ, ᱚᱸᱰᱮ ᱦᱚᱸᱵᱚᱱ ᱧᱮᱞᱮ ᱠᱟᱱᱟ᱾ ᱟᱨ ᱚᱸᱰᱮ ᱱᱚᱣᱟ ᱠᱟᱛᱷᱟᱭ ᱞᱟᱹᱭᱮᱫᱼᱟ ᱡᱮ, ᱧᱮᱞ ᱠᱟᱱᱟ, ᱩᱱ ᱡᱚᱠᱷᱟᱡ ᱱᱚᱣᱟ ᱠᱟᱛᱷᱟᱭ ᱞᱟᱹᱭᱮᱫᱼᱟ ᱡᱮ, "ᱮ ᱵᱟᱵᱟ, ᱱᱩᱠᱩ ᱵᱟᱠᱚ ᱵᱟᱲᱟᱭᱟ ᱪᱮᱫ ᱠᱚ ᱪᱤᱠᱟᱹᱭᱮᱫᱼᱟ" ᱢᱮᱱᱛᱮ᱾ ᱱᱚᱣᱟ ᱠᱟᱛᱷᱟ ᱜᱮ, ᱱᱚᱜᱼᱚ ᱱᱚᱣᱟ ᱠᱟᱛᱷᱟ ᱡᱟᱦᱟᱸ ᱫᱚ ᱯᱩᱨᱟᱹ ᱤᱛᱤᱦᱟᱥ ᱮ ᱩᱞᱟᱹᱴ ᱯᱟᱞᱚᱴ ᱟᱠᱟᱫᱼᱟ᱾ ᱯᱩᱨᱟᱹ ᱛᱮᱦᱮᱧ ᱵᱚᱱ ᱧᱮᱞᱮᱜᱼᱟ, ᱡᱤᱥᱩ ᱢᱟᱹᱥᱤ ᱴᱷᱮᱱ ᱠᱳᱱᱳ ᱚᱥᱛᱨᱚ ᱵᱟᱭ ᱵᱟᱹᱱᱩᱜ ᱟᱹᱱᱤᱡ, ᱢᱮᱱᱠᱷᱟᱱ ᱯᱩᱨᱟᱹ ᱫᱤᱥᱚᱢ ᱨᱮ ᱩᱱᱤ ᱨᱟᱡᱽ ᱮᱜᱼᱟᱭ᱾ ᱡᱤᱥᱩ ᱢᱟᱹᱥᱤ ᱴᱷᱮᱱ ᱚᱱᱠᱟᱱ ᱪᱮᱫ ᱦᱚᱸ ᱟᱹᱠᱛᱤᱨᱮ ᱵᱟᱹᱱᱩᱜ ᱟᱹᱱᱤᱡ, ᱢᱮᱱ ᱨᱮᱦᱚᱸ ᱛᱮᱦᱮᱧ ᱪᱮᱫ ᱞᱮᱠᱟ ᱮᱠᱛᱤ ᱪᱟᱞᱟᱣᱮᱫᱼᱟ ᱥᱮ ᱪᱮᱫ ᱞᱮᱠᱟ ᱫᱤᱥᱚᱢᱮ ᱪᱟᱞᱟᱣᱮᱫᱼᱟ? ᱛᱮᱦᱮᱧ ᱡᱤᱥᱩ ᱢᱟᱹᱥᱤ ᱯᱟᱹᱪᱷᱞᱟᱹ ᱨᱮ ᱛᱮᱦᱮᱧ ᱫᱚ ᱠᱨᱳᱲ ᱠᱨᱳᱲ ᱦᱚᱲ ᱪᱮᱫᱟᱜ ᱠᱚ ᱯᱷᱚᱞᱳᱭᱮ ᱠᱟᱱᱟ ᱠᱚ? ᱱᱚᱣᱟ ᱜᱮ ᱚᱥᱚᱞᱟᱜ ᱛᱮᱦᱮᱧ ᱵᱟᱲᱟᱭ ᱫᱚᱨᱠᱟᱨ ᱛᱮᱦᱮᱧ᱾ ᱚᱱᱟᱛᱮ ᱞᱟᱦᱟᱨᱤᱧ ᱨᱚᱲ ᱠᱮᱫ ᱞᱮᱠᱟ, ᱤᱱᱟᱹᱜ ᱜᱮᱭᱟᱱᱤ ᱦᱚᱲ, ᱤᱱᱟᱹᱜ ᱡᱟᱦᱟᱸ ᱫᱤᱥᱚᱢ ᱨᱮ ᱡᱟᱦᱟᱸ ᱫᱚ ᱥᱟᱭᱮᱱᱴᱤᱥᱴ ᱠᱚ ᱯᱮᱨᱮᱡ ᱟᱠᱟᱱᱟ, ᱟᱨ ᱩᱱᱠᱩ ᱠᱚ ᱛᱮᱦᱮᱧ ᱡᱤᱥᱩ ᱢᱟᱹᱥᱤᱭᱟᱜ ᱠᱟᱛᱷᱟ ᱵᱮᱜᱚᱨ ᱵᱟᱲᱟᱭ ᱛᱮᱫᱚ ᱵᱟᱠᱚ ᱯᱷᱚᱞᱳᱭᱮᱫᱼᱟ, ᱵᱮᱜᱚᱨ ᱵᱟᱲᱟᱭ ᱛᱮ ᱡᱤᱥᱩ ᱢᱟᱹᱥᱤ ᱵᱟᱠᱚ ᱯᱷᱚᱞᱳᱭᱮ ᱠᱟᱱᱟ᱾ ᱱᱚᱣᱟ ᱥᱟᱱᱟᱢᱟᱜ ᱠᱟᱛᱷᱟ ᱠᱚ ᱵᱟᱲᱟᱭ ᱟᱠᱟᱫᱼᱟ᱾ ᱱᱚᱣᱟ ᱠᱚ ᱯᱟᱲᱦᱟᱣ ᱠᱟᱛᱮ, ᱨᱤᱥᱟᱨᱪ ᱠᱟᱛᱮ, ᱱᱚᱣᱟ ᱠᱚ ᱵᱮᱥ ᱞᱮᱠᱟ ᱠᱨᱩᱥ, ᱱᱚᱣᱟ ᱠᱨᱩᱥ ᱨᱮᱭᱟᱜ ᱠᱟᱛᱷᱟ ᱵᱮᱥ ᱞᱮᱠᱟ ᱵᱟᱲᱟᱭ ᱠᱟᱛᱮ, ᱟᱨ ᱩᱱᱠᱩ ᱫᱚ ᱡᱤᱥᱩ ᱢᱟᱹᱥᱤ ᱠᱚ ᱯᱷᱚᱞᱳᱭᱮ ᱠᱟᱱᱟ᱾ ᱟᱱᱡᱟᱱ ᱵᱚᱠᱟ ᱚᱱᱫᱷᱚ ᱵᱤᱥᱣᱟᱥ ᱠᱟᱛᱮ ᱫᱚ ᱵᱟᱝᱟ᱾ ᱛᱮᱦᱮᱧ ᱟᱹᱰᱤ ᱜᱟᱱ ᱦᱚᱲ ᱱᱚᱣᱟ ᱠᱚᱫᱚ ᱥᱟᱨᱚᱯ ᱠᱚ ᱞᱟᱜᱟᱣᱟ, ᱡᱤᱥᱩ ᱢᱟᱹᱥᱤ ᱫᱚ ᱡᱟᱦᱟᱸᱭ ᱠᱚ ᱯᱷᱚᱞᱳ, ᱩᱱᱠᱩ ᱫᱚ ᱚᱱᱫᱷᱚ ᱵᱤᱥᱣᱟᱥ ᱛᱮᱠᱚ ᱪᱟᱞᱟᱜ ᱠᱟᱱᱟ᱾ ᱢᱮᱱᱠᱷᱟᱱ ᱡᱚᱛᱚᱣᱟᱜ ᱯᱨᱚᱢᱟᱬ ᱢᱮᱱᱟᱜᱼᱟ ᱜᱚᱢᱠᱮ᱾ ᱚᱱᱟ ᱛᱮᱜᱮ ᱛᱮᱦᱮᱧ ᱱᱚᱣᱟ ᱠᱟᱛᱷᱟ ᱠᱚ ᱟᱯᱮ ᱠᱚ ᱥᱚᱫᱚᱨ ᱞᱟᱹᱜᱤᱫ ᱛᱮ ᱱᱚᱣᱟᱧ ᱠᱩᱨᱩᱢᱩᱴᱩᱭᱮᱫᱼᱟ᱾ ᱡᱮᱢᱚᱱ ᱥᱟᱹᱨᱤ ᱡᱟᱦᱟᱸ ᱞᱮᱠᱟ ᱟᱢᱮᱢ ᱨᱚᱲᱟ ᱡᱮ ᱡᱤᱥᱩ ᱢᱟᱹᱥᱤ, ᱡᱤᱥᱩ ᱫᱚ ᱠᱨᱩᱥ ᱠᱟᱴ ᱨᱮᱠᱚ ᱴᱷᱚᱠᱟᱣ ᱠᱮᱫᱮᱭᱟ ᱟᱨ ᱩᱱᱤ ᱟᱡᱛᱮ ᱵᱟᱭ ᱵᱟᱧᱪᱟᱣ ᱫᱟᱲᱮᱭᱟᱜᱼᱟ, ᱩᱱᱤ ᱚᱠᱟ ᱞᱮᱠᱟ ᱟᱯᱮ ᱵᱟᱧᱪᱟᱣ ᱯᱮᱭᱟ? ᱟᱨ ᱡᱤᱥᱩ ᱢᱟᱹᱥᱤ ᱡᱮᱛᱮ ᱵᱮᱲ ᱠᱚ ᱠᱨᱩᱥᱮ ᱠᱟᱱᱟ, ᱩᱱ ᱡᱚᱠᱷᱟ ᱦᱚᱸ ᱟᱭᱢᱟ ᱦᱚᱲ ᱱᱚᱣᱟ ᱠᱟᱛᱷᱟ ᱠᱚ ᱨᱚᱲᱮᱫ ᱛᱟᱦᱮᱸᱫ, ᱱᱚᱣᱟ ᱠᱚ ᱨᱚᱲᱮᱫ ᱛᱟᱦᱮᱸᱫ, "ᱟᱢ ᱡᱩᱫᱤ ᱤᱥᱥᱚᱨᱤᱡ ᱦᱚᱯᱚᱱ ᱠᱟᱱᱟᱢ, ᱛᱟᱦᱞᱮ ᱟᱢ ᱫᱚ ᱠᱨᱩᱥ ᱠᱟᱴ ᱠᱷᱚᱱᱟᱜ ᱟᱬᱜᱚᱱ ᱢᱮ, ᱮᱱᱠᱷᱟᱱ ᱟᱞᱮ ᱱᱚᱣᱟ ᱞᱮ ᱵᱟᱲᱟᱭ ᱫᱟᱲᱮᱭᱟᱜᱼᱟ, ᱮᱱᱠᱷᱟᱱ ᱟᱢ ᱞᱮ ᱯᱟᱹᱛᱭᱟᱹᱣ ᱟᱢᱟ᱾" ᱪᱮᱫᱟᱜ ᱥᱮ ᱱᱚᱰᱮ ᱟᱠᱚ ᱱᱚᱜᱼᱚ ᱱᱚᱝᱠᱟᱱ ᱪᱤᱱᱛᱟᱹ ᱫᱷᱟᱨᱟ ᱛᱮᱦᱮᱧ ᱟᱭᱢᱟ ᱢᱟᱱᱣᱟ ᱢᱮᱱᱟᱜ ᱠᱚᱣᱟ᱾ ᱡᱟᱦᱟᱸ ᱞᱮᱠᱟ ᱛᱮᱦᱮᱧ ᱨᱤᱱ ᱢᱟᱱᱣᱟ ᱦᱚᱸ, ᱡᱟᱦᱟᱸ ᱞᱮᱠᱟ ᱩᱱ ᱡᱚᱠᱷᱟᱜ ᱨᱤᱱ ᱢᱟᱱᱣᱟ ᱦᱚᱸ ᱚᱱᱠᱟ ᱠᱚ ᱦᱩᱫᱤᱥᱮᱫ ᱛᱟᱦᱮᱸᱫ ᱡᱮ ᱡᱤᱥᱩ ᱢᱟᱹᱥᱤ ᱠᱨᱩᱥ ᱠᱟᱴ ᱠᱷᱚᱱᱟᱜ ᱡᱩᱫᱤ ᱟᱬᱜᱚᱱᱟᱭ, ᱩᱱᱤ ᱵᱟᱭ ᱜᱚᱡ ᱦᱚᱪᱚᱜᱼᱟ, ᱛᱟᱦᱞᱮ ᱟᱞᱮ ᱞᱮ ᱯᱟᱹᱛᱭᱟᱹᱣᱟᱭᱟ᱾ ᱢᱮᱱᱠᱷᱟᱱ ᱩᱱ ᱡᱚᱠᱷᱟᱜ ᱡᱤᱥᱩ ᱢᱟᱹᱥᱤ ᱡᱟᱦᱟᱸ ᱠᱟᱛᱷᱟᱭ ᱨᱚᱲᱮᱫᱼᱟ, ᱟᱵᱚ ᱵᱟᱰᱟᱭ ᱜᱮᱭᱟ, ᱩᱱᱠᱩᱭ ᱢᱮᱛᱟᱣ ᱠᱟᱱᱟ ᱡᱮ, "ᱮ ᱵᱟᱵᱟ, ᱱᱩᱠᱩ ᱪᱮᱫ ᱠᱚ ᱪᱤᱠᱟᱹᱭᱮᱫᱼᱟ, ᱱᱩᱠᱩ ᱫᱚ ᱵᱟᱠᱚ ᱵᱟᱰᱟᱭᱟ᱾" ᱟᱨ ᱱᱚᱣᱟ ᱠᱟᱛᱷᱟ ᱜᱮ ᱟᱵᱚ ᱵᱟᱰᱟᱭᱟ ᱡᱮ ᱛᱮᱦᱮᱧ ᱡᱤᱥᱩ ᱢᱟᱹᱥᱤ ᱥᱟᱱᱟᱢ ᱢᱟᱱᱣᱟ ᱠᱚᱣᱟᱜ ᱡᱤᱵᱚᱱ ᱟᱨᱮ ᱡᱤᱛᱟᱹᱣ ᱟᱠᱟᱫᱼᱟᱭ᱾ ᱛᱮᱦᱮᱧ ᱥᱟᱱᱟᱢ ᱠᱚᱣᱟᱜ ᱡᱟᱦᱟᱸ ᱫᱚ ᱡᱤᱵᱚᱱ ᱟᱠᱚᱣᱟᱜ ᱚᱱᱛᱚᱨ ᱨᱮ ᱛᱚᱲᱟᱣ ᱟᱠᱟᱫᱼᱟᱭ᱾ ᱥᱟᱹᱨᱤᱜᱮ ᱥᱤᱨᱡᱚᱱᱤᱭᱟᱹ ᱵᱟᱵᱟᱣᱟᱜ ᱫᱩᱞᱟᱹᱲ ᱫᱚ ᱛᱤᱱᱟᱹᱜ ᱢᱟᱨᱟᱝ ᱠᱟᱱᱟ᱾ ᱟᱨ ᱟᱡ ᱮ ᱵᱟᱲᱟᱭ ᱦᱚᱪᱚᱭᱮᱫ ᱠᱚᱣᱟ, ᱱᱚᱣᱟ ᱥᱟᱹᱨᱤᱭᱟᱜ ᱵᱟᱲᱟᱭ ᱦᱚᱪᱚᱭᱮᱫ ᱠᱚᱣᱟ ᱡᱮ ᱤᱧ ᱫᱚ ᱟᱯᱮ ᱞᱟᱹᱜᱤᱫ ᱛᱤᱧ ᱜᱩᱡᱩᱜ ᱠᱟᱱᱟ᱾ ᱪᱮᱫᱟᱜ ᱥᱮ ᱤᱧ ᱛᱤᱱ ᱵᱷᱳᱨ ᱵᱟᱹᱧ ᱜᱩᱡᱩᱜᱼᱟ, ᱛᱤᱱ ᱵᱷᱳᱨ ᱱᱚᱣᱟ ᱠᱚ ᱵᱟᱹᱧ ᱯᱩᱨᱟᱹᱣᱟ, ᱟᱯᱮ ᱢᱟᱱᱣᱟ ᱵᱟᱯᱮ ᱵᱟᱧᱪᱟᱜᱼᱟ, ᱱᱚᱣᱟ ᱵᱟᱲᱟᱭ ᱦᱚᱪᱚᱭᱮᱫ ᱠᱚᱣᱟ᱾ ᱛᱚ ᱞᱟᱦᱟ ᱥᱮᱱ ᱵᱚᱱ ᱧᱮᱞᱟ, ᱡᱤᱥᱩ ᱢᱟᱹᱥᱤ ᱪᱮᱫᱟᱜ ᱠᱨᱩᱥ ᱠᱟᱴ ᱨᱮ ᱜᱩᱡᱩᱜ ᱠᱟᱱᱟ? ᱪᱮᱫ ᱚᱱᱠᱟᱱ ᱠᱟᱨᱚᱱ ᱢᱮᱱᱟᱜᱼᱟ? ᱥᱮᱱ ᱵᱚᱱ ᱧᱮᱞᱟ ᱡᱮ ᱡᱤᱥᱩ ᱢᱟᱹᱥᱤ ᱪᱮᱫᱟᱜ ᱠᱨᱩᱥ ᱠᱟᱴ ᱨᱮ ᱜᱩᱡᱩᱜ ᱠᱟᱱᱟ, ᱜᱩᱡᱩᱜ ᱛᱤᱱᱟᱹᱜ ᱪᱮᱫᱟᱜ ᱤᱢᱯᱚᱨᱴᱮᱱᱴ ᱠᱟᱱᱟ, ᱟᱨ ᱚᱱᱟ ᱞᱟᱦᱟ ᱥᱮᱱ ᱵᱚᱱ ᱧᱮᱞᱟ᱾ ᱡᱤᱥᱩ ᱢᱟᱹᱥᱤ ᱡᱟᱦᱟᱸ ᱠᱨᱩᱥ ᱠᱟᱴ ᱨᱮ ᱥᱟᱹᱡᱟᱹᱭᱮ ᱡᱚᱢ ᱠᱮᱜᱼᱟ, ᱛᱤ ᱨᱮᱠᱚ ᱠᱟᱱᱴᱟ ᱠᱮᱫᱮᱭᱟ, ᱠᱟᱴᱟ ᱨᱮᱠᱚ ᱠᱟᱱᱴᱟ ᱠᱮᱫᱮᱭᱟ, ᱵᱚᱦᱚᱜ ᱨᱮ ᱡᱟᱹᱱᱩᱢ ᱴᱩᱯᱨᱤ ᱠᱚ ᱦᱚᱨᱚᱜ ᱟᱫᱮᱭᱟ᱾ ᱱᱚᱣᱟ ᱥᱟᱱᱟᱢᱟᱜ ᱫᱚ ᱡᱤᱥᱩᱣᱟᱜ ᱟᱡ ᱮ ᱠᱟᱹᱭ ᱠᱮᱫ ᱠᱷᱟᱹᱛᱤᱨ ᱫᱚ ᱵᱟᱝᱟ, ᱢᱮᱱᱠᱷᱟᱱ ᱛᱮᱦᱮᱧ ᱟᱵᱚᱣᱟᱜ ᱯᱟᱯ ᱠᱷᱟᱹᱛᱤᱨ ᱛᱮ, ᱟᱵᱚ ᱱᱚᱣᱟ ᱛᱤᱨᱮ ᱡᱟᱦᱟᱸ ᱵᱚ ᱛᱮᱦᱮᱧ ᱱᱚᱣᱟ ᱫᱷᱟᱹᱨᱛᱤ ᱨᱮ ᱯᱟᱯ ᱟᱭᱢᱟ ᱯᱨᱚᱠᱟᱨ ᱵᱚ ᱠᱟᱹᱢᱤ ᱠᱟᱱᱟ, ᱱᱚᱣᱟ ᱵᱚᱦᱚᱜ ᱨᱮ ᱡᱟᱦᱟᱸ ᱦᱩᱫᱤᱥ ᱛᱮ ᱟᱵᱚ ᱟᱭᱢᱟ ᱯᱨᱚᱠᱟᱨ ᱵᱚ ᱯᱟᱯᱮᱜᱼᱟ, ᱠᱟᱹᱭᱮᱜᱼᱟ ᱵᱚ᱾ ᱟᱨ ᱡᱟᱦᱟᱸ ᱱᱚᱣᱟ ᱠᱟᱴᱟ, ᱱᱚᱣᱟ ᱠᱟᱴᱟ ᱛᱮ ᱡᱟᱦᱟᱸ ᱡᱟᱭᱜᱟ ᱵᱚ ᱪᱟᱞᱟᱜ ᱠᱟᱱᱟ, ᱡᱟᱦᱟᱸ ᱫᱚ ᱢᱟᱱᱣᱟ ᱪᱟᱞᱟᱣ ᱨᱮᱭᱟᱜ ᱞᱟᱹᱠᱛᱤ ᱵᱟᱝ ᱠᱟᱱᱟ, ᱱᱚᱝᱠᱟᱱᱟᱜ ᱤᱫᱤ ᱠᱟᱛᱮ ᱯᱩᱨᱟᱹ ᱱᱚᱣᱟ ᱦᱚᱲᱢᱚ ᱡᱟᱦᱟᱸ ᱛᱮᱦᱮᱧ ᱤᱥᱥᱚᱨ ᱵᱤᱨᱩᱫᱽ ᱨᱮ ᱪᱟᱞᱟᱜ ᱠᱟᱱ, ᱪᱟᱦᱮ ᱠᱟᱹᱭ ᱪᱟᱞᱟᱜ ᱠᱟᱱ, ᱟᱨ ᱚᱱᱟ ᱤᱫᱤ ᱠᱟᱛᱮ ᱟᱵᱚᱣᱟᱜ ᱠᱚ ᱤᱫᱤ ᱠᱟᱛᱮ ᱡᱤᱥᱩ ᱢᱟᱹᱥᱤᱭᱮ ᱠᱟᱴᱟ ᱟᱠᱟᱱᱟ ᱟᱵᱚᱣᱟᱜ ᱡᱟᱭᱜᱟ ᱨᱮ᱾ ᱱᱚᱣᱟ ᱵᱮᱥ ᱞᱮᱠᱟ ᱵᱩᱡᱷᱟᱹᱣ ᱫᱚᱨᱠᱟᱨ ᱠᱟᱱᱟ᱾ ᱟᱢ ᱟᱨ ᱤᱧ ᱠᱷᱟᱹᱛᱤᱨ ᱛᱮ ᱡᱤᱥᱩ ᱢᱟᱹᱥᱤ ᱫᱚ ᱱᱚᱣᱟ ᱥᱟᱥᱮᱛ ᱮ ᱡᱚᱢ ᱟᱠᱟᱫᱼᱟ᱾ ᱱᱚᱣᱟ ᱥᱟᱫᱷᱟᱨᱚᱱ ᱵᱤᱥᱚᱭ ᱵᱟᱝ ᱠᱟᱱᱟ, ᱟᱨ ᱥᱟᱫᱷᱟᱨᱚᱱ ᱞᱮᱠᱟᱛᱮ ᱵᱩᱡᱷᱟᱹᱣ ᱦᱚᱸ ᱢᱩᱥᱠᱤᱞ ᱵᱤᱥᱚᱭ ᱠᱟᱱᱟ᱾ ᱚᱱᱟᱛᱮ ᱛᱮᱦᱮᱧ ᱡᱟᱦᱟᱸ ᱫᱚ ᱡᱤᱥᱩ ᱢᱟᱹᱥᱤᱭᱟᱜ ᱠᱟᱛᱷᱟ ᱫᱚ ᱚᱱᱟ ᱠᱟᱛᱷᱟ ᱠᱟᱱᱟ, ᱡᱟᱦᱟᱸ ᱠᱟᱛᱷᱟ ᱛᱮᱦᱮᱧ ᱵᱟᱧᱪᱟᱣ ᱨᱮᱭᱟᱜ ᱠᱟᱛᱷᱟ ᱠᱟᱱᱟ᱾ ᱛᱮᱦᱮᱧ ᱚᱱᱟᱛᱮ ᱡᱤᱥᱩ ᱢᱟᱹᱥᱤ ᱱᱚᱣᱟ ᱠᱷᱟᱹᱛᱤᱨ ᱛᱮ ᱱᱚᱣᱟ ᱫᱷᱟᱹᱨᱛᱤ ᱨᱮ ᱥᱩᱥᱚᱢᱟᱪᱟᱨ ᱥᱮ ᱵᱷᱟᱜᱮ ᱥᱚᱢᱵᱟᱫ ᱠᱟᱱᱟ ᱡᱤᱥᱩ ᱢᱟᱹᱥᱤᱭᱟᱜ ᱥᱚᱢᱵᱟᱫ ᱫᱚ, ᱡᱮ ᱢᱤᱫ ᱫᱤᱱ ᱦᱤᱞᱳᱜ ᱢᱟᱱᱣᱟ ᱩᱱᱤ ᱥᱤᱨᱡᱚᱱᱤᱭᱟᱹ ᱵᱟᱵᱟ ᱡᱳᱡᱚᱱᱟ ᱞᱮᱠᱟᱛᱮ ᱵᱤᱪᱟᱹᱨ ᱥᱤᱝᱦᱟᱥᱚᱱ ᱨᱮ ᱛᱤᱸᱜᱩᱱᱟᱭ᱾ ᱟᱨ ᱚᱱᱟ ᱵᱤᱪᱟᱹᱨ ᱥᱤᱝᱦᱟᱥᱚᱱ ᱨᱮ ᱛᱤᱸᱜᱩ ᱠᱟᱛᱮ ᱩᱱ ᱡᱚᱠᱷᱚᱱ ᱟᱡᱟᱜ ᱩᱛᱛᱚᱨ ᱮᱢ ᱦᱩᱭᱩᱜ ᱛᱟᱭᱟ ᱡᱮ ᱱᱚᱣᱟ ᱫᱷᱟᱹᱨᱛᱤ ᱨᱮ ᱡᱚᱛᱚ ᱠᱷᱚᱱᱟᱜ ᱡᱟᱦᱟᱸ ᱟᱢ ᱞᱟᱹᱜᱤᱫ ᱛᱮ ᱡᱟᱦᱟᱸ ᱵᱟᱧᱪᱟᱣ ᱤᱧ ᱵᱷᱮᱡᱟ ᱞᱮᱫᱼᱟ, ᱚᱱᱟ ᱵᱟᱧᱪᱟᱣ ᱟᱢ ᱫᱚᱢ ᱟᱯᱱᱟᱨ ᱟᱠᱟᱫ ᱥᱮ ᱵᱟᱝᱟ? ᱟᱨ ᱱᱚᱣᱟ ᱫᱚ ᱡᱚᱛᱚ ᱵᱚ ᱵᱟᱲᱟᱭ ᱜᱮᱭᱟ ᱡᱮ ᱢᱤᱫ ᱫᱤᱱ ᱦᱤᱞᱳᱜ ᱟᱵᱚᱣᱟᱜ ᱟᱯᱟᱱ ᱟᱹᱯᱤᱱ ᱠᱟᱹᱢᱤ ᱨᱮᱭᱟᱜ ᱠᱩᱲᱟᱹᱭ ᱮᱢ ᱦᱩᱭᱩᱜᱼᱟ᱾ ᱱᱚᱣᱟ ᱟᱭᱢᱟ ᱫᱷᱚᱨᱚᱢ, ᱟᱭᱢᱟ ᱦᱚᱲᱟᱜ ᱱᱚᱣᱟ ᱵᱤᱥᱥᱟᱹᱥ ᱢᱮᱱᱟᱜᱼᱟ ᱡᱮ ᱟᱵᱚ ᱠᱚ ᱢᱤᱫ ᱫᱤᱱ ᱦᱤᱞᱳᱜ ᱩᱱᱤ ᱥᱤᱨᱡᱚᱱᱤᱭᱟᱹ ᱵᱟᱵᱟ ᱴᱷᱮᱱ ᱛᱤᱸᱜᱩ ᱦᱩᱭᱩᱜ ᱛᱟᱵᱚᱣᱟ ᱢᱮᱱᱛᱮ᱾ ᱟᱨ ᱢᱮᱱᱠᱷᱟᱱ ᱛᱮᱦᱮᱧ ᱱᱚᱣᱟ ᱫᱚ ᱯᱨᱚᱢᱟᱬ ᱥᱮ ᱤᱛᱤᱦᱟᱥ ᱱᱚᱣᱟ ᱥᱟᱹᱠᱷᱤ ᱢᱮᱱᱟᱭᱟ ᱡᱮ ᱛᱮᱦᱮᱧ ᱩᱱᱤ ᱥᱤᱨᱡᱚᱱᱤᱭᱟᱹ ᱵᱟᱵᱟᱣᱟᱜ ᱞᱟᱹᱜᱤᱫ ᱛᱮ, ᱵᱟᱵᱟᱣᱟᱜ ᱡᱟᱦᱟᱸ ᱡᱳᱡᱚᱱᱟ ᱨᱮ ᱡᱟᱦᱟᱸ ᱵᱤᱪᱟᱹᱨ ᱥᱤᱝᱦᱟᱥᱚᱱ ᱨᱮ ᱫᱩᱲᱩᱵ ᱫᱚ ᱠᱮᱵᱚᱞ ᱡᱤᱥᱩ ᱢᱟᱹᱥᱤ ᱠᱟᱱᱟᱭ᱾ ᱛᱚ ᱛᱮᱦᱮᱧ ᱟᱵᱚ ᱠᱚᱴᱷᱮᱱ ᱢᱤᱫᱴᱮᱱ ᱟᱹᱰᱤ ᱢᱚᱡᱽ ᱥᱩᱡᱳᱜᱽ ᱢᱮᱱᱟᱜᱼᱟ ᱡᱮ ᱱᱚᱣᱟ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱱᱚᱣᱟᱭ ᱥᱟᱯᱷᱟ ᱟᱠᱟᱫ ᱡᱮ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱦᱚᱲ ᱠᱚᱫᱚ ᱩᱱᱠᱩ ᱫᱚ ᱥᱮᱨᱢᱟ ᱠᱚ ᱪᱟᱞᱟᱜᱼᱟ ᱢᱮᱱᱛᱮ, ᱱᱚᱨᱚᱠ ᱫᱚ ᱵᱟᱝᱟ᱾ ᱟᱨ ᱚᱱᱟ ᱱᱚᱨᱚᱠ ᱨᱮ ᱠᱷᱟᱫᱽᱞᱮ ᱞᱟᱹᱜᱤᱫ ᱜᱮ ᱛᱮᱦᱮᱧ ᱱᱚᱨᱚᱠ ᱛᱮ ᱡᱮᱢᱚᱱ ᱥᱟᱱᱟᱢ ᱦᱚᱲ ᱠᱚ ᱪᱟᱞᱟᱜ ᱞᱟᱹᱜᱤᱫ ᱛᱮ ᱥᱚᱭᱛᱟᱱᱟᱜ ᱯᱞᱟᱱ ᱠᱟᱱᱟ, ᱡᱮᱢᱚᱱ ᱡᱤᱥᱩ ᱢᱟᱹᱥᱤ ᱟᱞᱚ ᱠᱚ ᱯᱟᱹᱛᱭᱟᱹᱣ, ᱡᱤᱥᱩ ᱢᱟᱹᱥᱤᱭᱟᱜ ᱠᱨᱩᱥ ᱨᱮᱭᱟᱜ ᱠᱟᱛᱷᱟ ᱟᱞᱚ ᱠᱚ ᱵᱩᱡᱷᱟᱹᱣ ᱢᱟ, ᱡᱤᱥᱩ ᱢᱟᱹᱥᱤ ᱵᱟᱵᱚᱫ ᱛᱮ ᱚᱠᱚᱭ ᱦᱚᱸ ᱦᱩᱫᱤᱥ᱾ ᱟᱨ ᱚᱱᱟᱛᱮ ᱱᱚᱰᱮ ᱠᱷᱚᱱᱟᱜ ᱥᱚᱭᱛᱟᱱᱟᱜ ᱢᱤᱫᱴᱟᱝ ᱡᱟᱦᱟᱸ ᱫᱚ ᱚᱫᱨᱩᱥᱥᱚ ᱥᱚᱠᱛᱤ ᱢᱟᱱᱣᱟ ᱠᱚ ᱛᱟᱞᱟᱨᱮ ᱠᱟᱹᱢᱤ ᱠᱟᱱᱟᱭ᱾ ᱟᱨ ᱚᱱᱟᱛᱮ ᱛᱮᱦᱮᱧ ᱟᱡᱟᱜ ᱚᱥᱚᱞ ᱵᱤᱥᱚᱭ ᱛᱮ ᱡᱮᱢᱚᱱ ᱟᱞᱚ ᱠᱚ ᱵᱟᱲᱟᱭ ᱫᱟᱲᱮᱭᱟᱜ ᱞᱟᱹᱜᱤᱫ ᱛᱮ ᱛᱮᱦᱮᱧ ᱥᱚᱭᱛᱟᱱᱟᱜ ᱢᱤᱫᱴᱮᱱ ᱜᱮ ᱩᱫᱽᱫᱮᱥᱥᱚ ᱠᱟᱱᱟ, ᱡᱮᱢᱚᱱ ᱥᱟᱱᱟᱢ ᱦᱚᱲ ᱠᱚᱣᱟᱜ ᱢᱮᱫ ᱮ ᱵᱮᱫ ᱠᱟᱛᱮ ᱩᱱᱠᱩ ᱟᱸᱫᱷᱟ ᱠᱚᱣᱟᱭ, ᱥᱟᱹᱨᱤᱭᱟᱜ ᱟᱞᱚ ᱠᱚ ᱵᱟᱲᱟᱭ ᱫᱟᱲᱮᱭᱟᱜ, ᱡᱤᱥᱩ ᱢᱟᱹᱥᱤᱭᱟᱜ ᱚᱥᱚᱞ ᱠᱟᱛᱷᱟ ᱟᱞᱚ ᱠᱚ ᱵᱟᱲᱟᱭ ᱫᱟᱲᱮᱭᱟᱜ, ᱟᱨ ᱡᱟᱦᱟᱸ ᱫᱚ ᱚᱥᱚᱞ ᱥᱤᱨᱡᱚᱱᱤᱭᱟᱹ ᱵᱟᱵᱟᱣᱟᱜ ᱴᱷᱟᱹᱭ ᱥᱮᱨᱢᱟ ᱨᱟᱡᱽ ᱨᱮ ᱡᱮᱢᱚᱱ ᱩᱱᱠᱩ ᱟᱞᱚ ᱠᱚ ᱪᱟᱞᱟᱣ ᱫᱟᱲᱮᱭᱟᱜ, ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱱᱚᱝᱠᱟᱱᱟᱜ ᱠᱟᱹᱢᱤ ᱠᱚ, ᱱᱚᱝᱠᱟᱱᱟᱜ ᱠᱟᱛᱷᱟ ᱠᱚ, ᱡᱟᱦᱟᱸ ᱫᱚ ᱢᱟᱱᱣᱟ ᱦᱚᱛᱮᱛᱮ ᱥᱚᱭᱛᱟᱱ ᱟᱡ ᱮ ᱯᱨᱚᱭᱳᱜᱮᱜᱼᱟ᱾ ᱥᱚᱭᱛᱟᱱᱟᱜ ᱢᱤᱫᱴᱮᱱ ᱜᱮ ᱠᱟᱹᱢᱤ ᱠᱟᱱᱟ, ᱢᱟᱱᱣᱟ ᱠᱚᱭ ᱵᱤᱱᱟᱥ ᱠᱚᱣᱟ, ᱢᱟᱱᱣᱟ ᱠᱚᱭ ᱟᱸᱫᱷᱟ ᱠᱟᱛᱮ ᱫᱚᱦᱚ ᱠᱚᱣᱟᱭ, ᱢᱟᱱᱣᱟ ᱠᱚ ᱛᱤᱥ ᱨᱮᱦᱚᱸ ᱥᱤᱨᱡᱚᱱᱤᱭᱟᱹ ᱵᱟᱵᱟᱣᱟᱜ ᱫᱩᱞᱟᱹᱲ ᱜᱮ ᱟᱞᱚᱭ ᱵᱟᱲᱟᱭ ᱦᱚᱪᱚ ᱠᱚᱢᱟ, ᱛᱤᱥ ᱨᱮᱦᱚᱸ ᱠᱨᱩᱥ ᱨᱮᱭᱟᱜ ᱠᱟᱛᱷᱟ ᱟᱞᱚ ᱠᱚ ᱵᱩᱡᱷᱟᱹᱣ ᱢᱟ᱾ ᱱᱚᱣᱟ ᱡᱳᱡᱚᱱᱟ ᱢᱮᱱᱟᱜᱼᱟ ᱥᱚᱭᱛᱟᱱᱟᱜ ᱛᱮᱦᱮᱧ᱾ ᱚᱱᱟᱛᱮ ᱟᱹᱰᱤ ᱢᱩᱥᱠᱤᱞ ᱠᱟᱱᱟ ᱫᱩᱞᱟᱹᱲ ᱵᱚᱭᱦᱟ ᱢᱤᱥᱨᱟ ᱠᱚ, ᱛᱮᱦᱮᱧ ᱱᱚᱣᱟ ᱠᱟᱛᱷᱟ ᱵᱩᱡᱷᱟᱹᱣ ᱟᱨ ᱱᱚᱣᱟ ᱠᱟᱛᱷᱟ ᱟᱛᱟᱝ᱾ ᱟᱭᱢᱟ ᱢᱟᱱᱣᱟ ᱛᱮᱦᱮᱧ ᱥᱟᱱᱟᱢᱟᱜ ᱵᱟᱲᱟᱭ ᱛᱩᱞᱩᱡ ᱦᱚᱸ ᱛᱮᱦᱮᱧ ᱱᱚᱣᱟ ᱟᱛᱟᱝ ᱟᱹᱰᱤ ᱢᱩᱥᱠᱤᱞ ᱠᱟᱱᱟ᱾ ᱪᱮᱫᱟᱜ ᱥᱮ ᱱᱚᱣᱟ ᱫᱷᱟᱹᱨᱛᱤ ᱱᱚᱝᱠᱟᱱᱟᱜ ᱡᱤᱱᱤᱥ ᱛᱮ ᱛᱮᱦᱮᱧ ᱟᱨ ᱥᱚᱭᱛᱟᱱᱮ ᱧᱩᱛ ᱟᱠᱟᱫ ᱠᱚᱣᱟ, ᱡᱟᱦᱟᱸ ᱫᱚ ᱫᱷᱚᱨᱚᱢ ᱤᱫᱤ ᱠᱟᱛᱮ ᱧᱩᱛ ᱟᱠᱟᱫ ᱠᱚᱣᱟ᱾ ᱟᱭᱢᱟ ᱛᱮᱦᱮᱧ ᱯᱟᱹᱛᱭᱟᱹᱣ, ᱟᱭᱢᱟ ᱯᱨᱚᱠᱟᱨ ᱵᱤᱥᱣᱟᱥ ᱢᱚᱛᱚ ᱱᱚᱣᱟ ᱫᱷᱟᱹᱨᱛᱤ ᱨᱮ ᱵᱚᱱ ᱧᱮᱞᱮᱜᱼᱟ, ᱱᱤᱱᱟᱹᱜ ᱫᱷᱚᱨᱚᱢ ᱢᱮᱱᱟᱜᱼᱟ, ᱡᱟᱦᱟᱸ ᱯᱚᱨᱮ ᱛᱮᱦᱮᱧ ᱠᱚᱱᱯᱷᱤᱭᱩᱡᱚᱱ᱾ ᱢᱮᱱᱠᱷᱟᱱ ᱢᱤᱫᱴᱟᱝ ᱵᱷᱟᱜᱮ ᱦᱚᱲ ᱩᱱᱤ ᱟᱡᱟᱜ ᱟᱹᱠᱤᱞ ᱜᱮᱭᱟᱱ ᱱᱚᱣᱟ ᱫᱷᱟᱹᱨᱛᱤ ᱨᱮ ᱮᱢ ᱟᱠᱟᱫᱼᱟᱭ, ᱟᱨ ᱩᱱᱤ ᱵᱩᱡᱷᱟᱹᱣ ᱵᱟᱰᱟᱭ ᱞᱟᱹᱜᱤᱫ ᱛᱮ ᱩᱱᱤ ᱴᱷᱮᱱ ᱡᱚᱛᱚ ᱞᱮᱠᱟᱱᱟᱜ ᱛᱮᱦᱮᱧ ᱥᱚᱝᱥᱟᱫᱷᱚᱱ ᱢᱮᱱᱟᱜᱼᱟ, ᱡᱚᱛᱚ ᱞᱮᱠᱟᱱᱟᱜ ᱥᱳᱨᱥ ᱢᱮᱱᱟᱜᱼᱟ, ᱡᱮ ᱥᱟᱹᱨᱤ ᱫᱚ ᱪᱮᱫ ᱠᱟᱱᱟ, ᱥᱤᱨᱡᱚᱱᱤᱭᱟᱹ ᱵᱟᱵᱟᱣᱟᱜ ᱯᱞᱟᱱ ᱛᱮᱦᱮᱧ ᱚᱠᱚᱭᱟᱜ ᱢᱟᱫᱽᱫᱷᱚᱢ ᱛᱮ ᱥᱚᱫᱚᱨ ᱟᱠᱟᱱᱟ, ᱟᱨ ᱩᱱᱤ ᱡᱚᱛᱚ ᱛᱮᱦᱮᱧ ᱢᱮᱱᱟᱜᱼᱟ᱾ ᱚᱱᱟᱛᱮ ᱢᱤᱫᱴᱮᱱ ᱜᱮ ᱱᱚᱣᱟ ᱠᱟᱛᱷᱟ ᱟᱵᱚ ᱱᱤᱥᱴᱟᱹ ᱨᱮᱵᱚ ᱦᱤᱡᱩᱜ ᱠᱟᱱᱟ ᱡᱮ ᱛᱮᱦᱮᱧ ᱥᱟᱱᱟᱢ ᱦᱚᱲ ᱠᱚᱵᱚ ᱵᱟᱰᱟᱭ ᱜᱮᱭᱟ, ᱱᱚᱣᱟ ᱫᱷᱟᱹᱨᱛᱤ ᱨᱮ ᱟᱜᱟᱨ ᱢᱮᱡᱚᱨᱤᱴᱤ, ᱡᱚᱛᱚ ᱠᱷᱚᱱ ᱵᱟᱹᱲᱛᱤ ᱡᱩᱫᱤ ᱡᱟᱦᱟᱸᱭ ᱯᱟᱹᱪᱷᱞᱟᱹ ᱨᱮᱠᱚ ᱛᱟᱲᱟᱢᱮᱜᱼᱟ, ᱩᱱᱠᱩ ᱫᱚ ᱡᱤᱥᱩ ᱢᱟᱹᱥᱤ ᱯᱟᱹᱪᱷᱞᱟᱹ ᱨᱮᱠᱚ ᱛᱟᱲᱟᱢᱮᱜᱼᱟ᱾ ᱛᱟᱦᱚᱞᱮ ᱱᱚᱰᱮ ᱠᱷᱚᱱ ᱫᱚ ᱟᱵᱚ ᱠᱚ ᱵᱟᱰᱟᱭᱟᱵᱚ ᱠᱚ ᱡᱮ ᱟᱵᱚ ᱛᱤᱱᱟᱹᱜ ᱵᱚ ᱞᱮᱞᱦᱟ, ᱟᱵᱚ ᱠᱚ ᱱᱤᱡᱮ ᱠᱚ ᱛᱮᱦᱮᱧ ᱡᱤᱥᱩ ᱢᱟᱹᱥᱤ ᱩᱫᱩᱜ ᱟᱛᱮ ᱡᱩᱫᱤ ᱱᱚᱝᱠᱟᱱᱟᱜ ᱢᱚᱱᱛᱚᱵᱵᱚ ᱮᱢᱟ, ᱛᱟᱦᱚᱞᱮ ᱟᱵᱚ ᱠᱷᱚᱱᱟᱜ ᱢᱩᱨᱩᱠᱷ ᱫᱚ ᱚᱠᱚᱭ ᱦᱚᱸ ᱵᱟᱠᱚ ᱦᱩᱭᱩᱜᱼᱟ᱾ ᱪᱮᱫᱟᱜ ᱥᱮ ᱢᱮᱡᱚᱨᱤᱴᱤ ᱦᱚᱲ ᱡᱩᱫᱤ ᱛᱮᱦᱮᱧ ᱡᱤᱥᱩ ᱢᱟᱹᱥᱤ ᱠᱚ ᱯᱷᱚᱞᱳᱭᱮ ᱠᱟᱱᱟ, ᱩᱱᱠᱩ ᱫᱚ ᱢᱩᱨᱩᱠᱷ ᱫᱚᱠᱚ ᱵᱟᱝ ᱠᱟᱱᱟ, ᱡᱚᱛᱚᱣᱟᱜ ᱵᱟᱲᱟᱭ ᱠᱟᱛᱮ᱾ ᱟᱨ ᱱᱤᱛ ᱫᱷᱟᱹᱵᱤᱡ ᱛᱮ ᱫᱷᱟᱹᱨᱛᱤ ᱨᱮ ᱡᱟᱦᱟᱸ ᱛᱤᱱᱟᱹᱜ ᱵᱟᱲᱟᱭ ᱡᱚᱝ ᱵᱤᱥᱚᱭ ᱨᱮᱭᱟᱜ ᱡᱩᱫᱤ ᱥᱳᱨᱥ ᱵᱚᱱ ᱧᱮᱞᱟ, ᱡᱚᱛᱚ ᱠᱷᱚᱱᱟᱜ ᱵᱟᱹᱲᱛᱤ ᱦᱩᱭᱩᱜ ᱠᱟᱱᱟ ᱵᱟᱭᱵᱮᱞ ᱨᱮᱭᱟᱜ ᱵᱟᱵᱚᱫ ᱛᱮᱵᱚᱱ ᱧᱟᱢᱟ᱾ ᱪᱟᱦᱮ ᱣᱮᱵᱥᱟᱭᱤᱴ ᱯᱮ ᱪᱟᱞᱟᱜ, ᱪᱟᱦᱮ ᱛᱮᱦᱮᱧ ᱱᱚᱣᱟ ᱫᱷᱟᱹᱨᱛᱤ ᱨᱮ ᱯᱞᱟᱴᱯᱷᱚᱨᱢ, ᱡᱟᱦᱟᱸ ᱤᱭᱩᱴᱩᱵᱽ ᱯᱞᱟᱴᱯᱷᱚᱨᱢ ᱦᱩᱭᱩᱜ, ᱠᱤᱝᱵᱟ ᱟᱭᱢᱟ ᱯᱨᱚᱠᱟᱨ ᱯᱩᱛᱷᱤ ᱢᱟᱫᱽᱫᱷᱚᱢ ᱨᱮ ᱦᱩᱭᱩᱜ, ᱠᱤ ᱵᱟᱭᱵᱮᱞ ᱨᱮᱭᱟᱜ ᱢᱟᱫᱽᱫᱷᱚᱢ ᱛᱮ ᱦᱩᱭᱩᱜ, ᱡᱟᱦᱟᱱ ᱢᱟᱫᱽᱫᱷᱚᱢ ᱛᱮᱯᱮ ᱪᱟᱞᱟᱜ, ᱡᱚᱛᱚ ᱠᱷᱚᱱᱟᱜ ᱵᱟᱹᱲᱛᱤ ᱡᱩᱫᱤ ᱡᱟᱦᱟᱱᱟᱜ ᱵᱤᱥᱚᱭ ᱛᱮ ᱛᱮᱦᱮᱧ ᱱᱚᱣᱟ ᱫᱷᱟᱹᱨᱛᱤ ᱨᱮ ᱢᱮᱱᱟᱜᱼᱟ, ᱚᱱᱟ ᱦᱩᱭᱩᱜ ᱠᱟᱱᱟ ᱛᱮᱦᱮᱧ ᱡᱤᱥᱩ ᱢᱟᱹᱥᱤᱭᱟᱜ ᱵᱟᱵᱚᱫ ᱛᱮ᱾ ᱡᱤᱥᱩ ᱢᱟᱹᱥᱤ ᱚᱱᱟᱛᱮ ᱱᱚᱣᱟ ᱫᱷᱟᱹᱨᱛᱤ ᱨᱮ ᱪᱮᱫ ᱦᱚᱸ ᱵᱟᱭ ᱪᱤᱠᱟᱹ ᱟᱠᱟᱫᱼᱟ, ᱢᱮᱱᱠᱷᱟᱱ ᱛᱮᱦᱮᱧ ᱡᱚᱛᱚ ᱦᱚᱲ ᱩᱱᱤ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱨᱟᱡᱽ ᱯᱟᱥᱱᱟᱣ ᱞᱟᱹᱜᱤᱫ ᱛᱮ ᱡᱤᱥᱩ ᱢᱟᱹᱥᱤ ᱫᱚ ᱦᱚᱲ ᱠᱚᱣᱟᱜ ᱵᱚᱦᱚᱜ ᱨᱮ ᱵᱟᱱᱫᱩᱠ ᱫᱚᱦᱚ ᱠᱟᱛᱮ ᱫᱚ ᱩᱱᱠᱩ ᱫᱚ ᱯᱷᱚᱞᱚ ᱫᱚ ᱵᱟᱭ ᱢᱮᱛᱟ ᱟᱠᱟᱫ ᱠᱚᱣᱟ, ᱢᱮᱱᱠᱷᱟᱱ ᱟᱡᱟᱜ ᱫᱩᱞᱟᱹᱲ ᱫᱮᱠᱷᱟᱣ ᱠᱟᱛᱮ ᱩᱱᱤ ᱯᱟᱹᱪᱷᱞᱟᱹ ᱨᱮ ᱛᱮᱦᱮᱧ ᱛᱟᱲᱟᱢ ᱦᱚᱪᱚ ᱟᱠᱟᱫ ᱠᱚᱣᱟ᱾ ᱱᱚᱣᱟ ᱠᱚ ᱟᱵᱚ ᱵᱩᱡᱷᱟᱹᱣ ᱦᱩᱭᱩᱜ ᱛᱟᱵᱚᱱᱟ᱾ ᱵᱟᱭᱵᱮᱞ ᱮ ᱯᱨᱚᱢᱟᱬᱟ, ᱡᱤᱥᱩ ᱢᱟᱹᱥᱤ ᱴᱷᱮᱱ ᱠᱳᱱᱳ ᱫᱚᱥ ᱵᱟᱭ ᱛᱟᱦᱮᱸ ᱞᱮᱱᱟ᱾ ᱟᱨ ᱵᱚᱱ ᱧᱮᱞ ᱠᱮᱜᱼᱟ ᱡᱮ ᱯᱤᱞᱟᱛᱩᱥ ᱦᱚᱸᱭ ᱫᱚᱥ ᱵᱟᱭ ᱧᱟᱢ ᱟᱠᱟᱫ ᱛᱟᱭᱟ, ᱢᱮᱱᱠᱷᱟᱱ ᱟᱵᱚ ᱵᱟᱰᱟᱭ ᱜᱮᱭᱟ ᱡᱮ ᱩᱱ ᱡᱚᱠᱷᱟᱜ ᱥᱚᱢᱚᱭ ᱨᱮ ᱡᱟᱦᱟᱸ ᱡᱤᱥᱩ ᱢᱟᱹᱥᱤ ᱤᱫᱤ ᱠᱟᱛᱮ ᱡᱟᱦᱟᱸ ᱞᱮᱠᱟ ᱢᱩᱥᱠᱤᱞ ᱛᱟᱦᱮᱸ ᱞᱮᱱᱟ ᱡᱤᱦᱩᱫᱤ ᱠᱚ ᱛᱟᱞᱟᱨᱮ, ᱟᱨ ᱟᱵᱚ ᱵᱟᱰᱟᱭ ᱜᱮᱭᱟᱵᱚ ᱡᱮ ᱡᱤᱦᱩᱫᱤ ᱠᱚ ᱛᱤᱥ ᱨᱮᱦᱚᱸ ᱡᱤᱥᱩ ᱢᱟᱹᱥᱤ ᱢᱚᱥᱤᱦᱚ ᱥᱮ ᱩᱫᱽᱫᱷᱟᱨᱠᱚᱨᱛᱟ ᱥᱮ ᱵᱟᱵᱟᱪᱟᱭᱤᱡ ᱢᱮᱱᱛᱮ ᱟᱸᱜᱚᱪ ᱞᱟᱹᱜᱤᱫ ᱛᱮ ᱨᱮᱰᱤ ᱜᱮ ᱵᱟᱠᱚ ᱛᱟᱦᱮᱸ ᱞᱮᱱᱟ᱾ ᱟᱫᱚ ᱚᱱᱟ ᱤᱫᱤ ᱠᱟᱛᱮ ᱟᱠᱚ ᱠᱚ ᱱᱚᱣᱟ ᱠᱚ ᱫᱟᱹᱵᱤ ᱠᱮᱜᱼᱟ ᱡᱮ ᱱᱩᱭ ᱫᱚ ᱟᱵᱚ ᱱᱚᱣᱟ ᱫᱷᱟᱹᱨᱛᱤ ᱠᱷᱚᱱ ᱫᱚ ᱟᱵᱚ ᱢᱤᱫᱴᱟᱝ, ᱪᱮᱫᱟᱜ ᱥᱮ ᱱᱩᱭ ᱱᱤᱡᱮ ᱠᱚ ᱤᱥᱥᱚᱨᱮ ᱫᱟᱹᱵᱤᱜ ᱠᱟᱱᱟᱭ, ᱤᱥᱥᱚᱨ ᱨᱮᱱ ᱦᱚᱯᱚᱱ ᱢᱮᱱᱛᱮ ᱫᱟᱹᱵᱤᱜ ᱠᱟᱱᱟᱭ᱾ ᱟᱫᱚ ᱱᱩᱭ ᱱᱚᱣᱟ ᱫᱷᱟᱹᱨᱛᱤ ᱨᱮ ᱱᱩᱭ ᱫᱚ ᱱᱚᱣᱟ ᱛᱟᱦᱮᱱ ᱨᱮ ᱡᱳᱜᱽᱜᱚ ᱵᱟᱝ ᱠᱟᱱᱟ, ᱱᱩᱭ ᱫᱚ ᱤᱥᱥᱚᱨ ᱱᱤᱱᱫᱟᱭᱮᱜᱼᱟᱭ, ᱱᱩᱭ ᱫᱚ ᱤᱥᱥᱚᱨᱟᱜ ᱵᱤᱨᱩᱫᱽ ᱨᱮ ᱪᱟᱞᱟᱜ ᱠᱟᱱᱟᱭ᱾ ᱡᱤᱥᱩ ᱢᱟᱹᱥᱤ ᱱᱚᱣᱟ ᱵᱷᱟᱹᱵᱤ ᱠᱟᱛᱮ ᱩᱱᱤ ᱠᱨᱩᱥ ᱪᱮᱛᱟᱱ ᱨᱮᱭᱟᱜ ᱯᱞᱟᱱ, ᱢᱮᱱᱠᱷᱟᱱ ᱱᱚᱣᱟ ᱫᱚ ᱵᱟᱠᱚ ᱵᱟᱲᱟᱭᱟ ᱡᱮ ᱱᱚᱣᱟ ᱯᱟᱹᱪᱷᱞᱟᱹ ᱨᱮ ᱤᱥᱥᱚᱨ ᱟᱹᱰᱤ ᱢᱟᱨᱟᱝ ᱡᱳᱡᱚᱱᱟ ᱢᱮᱱᱟᱜᱼᱟ ᱵᱟᱧᱪᱟᱣ ᱞᱟᱹᱜᱤᱫ ᱛᱮ᱾ ᱟᱨ ᱱᱚᱰᱮ ᱠᱷᱚᱱ ᱫᱚ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤᱭᱟᱜ ᱜᱟᱹᱞᱛᱤ ᱠᱟᱨᱚᱱ ᱛᱮ ᱠᱨᱩᱥ ᱠᱟᱴ ᱨᱮᱫᱚ ᱵᱟᱭ ᱫᱮᱡᱚᱜ ᱠᱟᱱᱟ, ᱢᱮᱱᱠᱷᱟᱱ ᱢᱟᱱᱣᱟᱣᱟᱜ ᱠᱟᱹᱭ ᱠᱟᱨᱚᱱ ᱛᱮ᱾ ᱪᱮᱫᱟᱜ ᱥᱮ ᱵᱟᱭᱵᱮᱞ ᱮ ᱢᱮᱱᱟ ᱡᱮ ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ ᱫᱷᱟᱹᱨᱛᱤ ᱛᱮ ᱠᱟᱹᱭ ᱵᱚᱞᱚᱭᱮᱱᱟ ᱟᱨ ᱠᱟᱹᱭ ᱦᱚᱛᱮᱛᱮ ᱜᱩᱡᱩᱜ, ᱟᱨ ᱚᱱᱠᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣᱮᱱᱟ, ᱥᱟᱱᱟᱢ ᱜᱮᱠᱚ ᱠᱟᱹᱭ ᱠᱟᱫ ᱛᱮ᱾ ᱛᱚ ᱱᱚᱰᱮ ᱵᱚ ᱵᱩᱡᱷᱟᱹᱣᱮᱫᱼᱟ ᱡᱮ ᱠᱟᱹᱭ ᱫᱷᱟᱹᱨᱛᱤ ᱛᱮ ᱵᱚᱞᱚ ᱨᱮᱭᱟᱜ ᱜᱮ ᱢᱤᱫᱴᱮᱱ ᱨᱤᱡᱚᱱ ᱠᱟᱱᱟ, ᱟᱨ ᱚᱱᱟ ᱫᱚ ᱦᱩᱭᱩᱜ ᱠᱟᱱᱟ ᱡᱮ ᱛᱮᱦᱮᱧ ᱯᱟᱹᱦᱤᱞ ᱢᱟᱱᱣᱟ ᱟᱫᱚᱢ ᱦᱚᱛᱮᱛᱮ, ᱟᱫᱟᱢ ᱟᱨ ᱦᱚᱵᱟ ᱦᱚᱛᱮᱛᱮ ᱡᱟᱦᱟᱸ ᱤᱥᱥᱚᱨ ᱢᱤᱫᱴᱮᱱ ᱦᱩᱠᱩᱢᱮ ᱮᱢᱟᱜ ᱠᱤᱱ ᱛᱟᱦᱮᱸᱫ, ᱚᱱᱟ ᱦᱩᱠᱩᱢ ᱵᱟᱹᱠᱤᱱ ᱯᱩᱨᱟᱹᱣ ᱞᱮᱫᱼᱟ᱾ ᱟᱨ ᱚᱸᱰᱮ ᱠᱷᱚᱱᱟᱜ ᱜᱮ ᱛᱮᱦᱮᱧ ᱵᱚᱱ ᱧᱮᱞᱮᱫᱼᱟ ᱡᱮ ᱥᱟᱱᱟᱢ ᱢᱟᱱᱣᱟ ᱠᱚᱨᱮ ᱠᱟᱹᱭᱟᱱ ᱢᱟᱱᱣᱟ, ᱟᱵᱚᱣᱟᱜ ᱯᱟᱯ ᱨᱟᱡᱽ ᱮ ᱪᱟᱞᱟᱣ ᱠᱮᱜᱼᱟ᱾ ᱚᱱᱟᱛᱮ ᱛᱮᱦᱮᱧ ᱱᱚᱣᱟ ᱫᱷᱟᱹᱨᱛᱤ ᱨᱮ ᱟᱵᱚ ᱫᱚ ᱡᱟᱱᱟᱢ ᱠᱷᱚᱱᱟᱜ ᱜᱮ ᱟᱵᱚ ᱫᱚ ᱯᱟᱹᱯᱤ ᱢᱮᱱᱛᱮ ᱵᱚ ᱞᱮᱠᱷᱟᱜ ᱠᱟᱱᱟ, ᱯᱟᱹᱯᱤ ᱠᱟᱱᱟ ᱵᱚ᱾ ᱟᱨ ᱟᱵᱚᱣᱟᱜ ᱠᱟᱹᱢᱤ ᱠᱚᱛᱮ, ᱟᱵᱚᱣᱟᱜ ᱦᱩᱫᱤᱥ ᱠᱚᱛᱮ ᱦᱚᱸ ᱵᱚ ᱥᱚᱫᱚᱨᱮᱫ ᱜᱮᱭᱟ ᱡᱮ ᱟᱵᱚ ᱫᱚ, ᱟᱵᱚ ᱴᱷᱮᱱ ᱠᱤᱪᱷᱩ ᱵᱷᱩᱞ ᱢᱮᱱᱟᱜᱼᱟ, ᱟᱵᱚ ᱴᱷᱮᱱ ᱯᱨᱚᱵᱞᱮᱢ ᱢᱮᱱᱟᱜᱼᱟ, ᱥᱚᱢᱚᱥᱥᱟ ᱢᱮᱱᱟᱜᱼᱟ᱾ ᱚᱱᱟ ᱠᱷᱟᱹᱛᱤᱨ ᱛᱮ ᱵᱟᱭᱵᱮᱞ ᱮ ᱥᱚᱫᱚᱨᱟᱭ ᱡᱮ ᱚᱱᱟᱛᱮ ᱱᱚᱣᱟ ᱥᱚᱢᱚᱥᱥᱟ ᱨᱮᱭᱟᱜ ᱥᱚᱢᱟᱫᱷᱟᱱ, ᱪᱮᱫᱟᱜ ᱥᱮ ᱵᱟᱭᱵᱮᱞ ᱱᱚᱣᱟᱭ ᱥᱚᱫᱚᱨᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱢᱟᱱᱮ ᱫᱚ ᱚᱱᱟ ᱢᱚᱨᱚᱱ ᱠᱟᱛᱷᱟᱭ ᱥᱚᱫᱚᱨᱟ, ᱡᱟᱦᱟᱸ ᱢᱚᱨᱚᱱ ᱫᱚ ᱱᱚᱣᱟ ᱯᱷᱤᱡᱤᱠᱟᱞᱤ, ᱱᱚᱣᱟ ᱥᱟᱨᱤᱨᱤᱠ ᱜᱩᱡᱩᱜ ᱥᱟᱶᱛᱮ ᱢᱤᱫᱴᱟᱝ ᱟᱛᱢᱤᱠ ᱜᱩᱡᱩᱜ, ᱡᱟᱦᱟᱸ ᱜᱩᱡᱩᱜ ᱫᱚ ᱤᱥᱚᱨ ᱵᱟᱵᱟ ᱠᱷᱚᱱᱟᱜ ᱥᱟᱦᱟ ᱥᱟᱺᱜᱤᱧ, ᱟᱨ ᱢᱤᱫ ᱫᱤᱱ ᱦᱤᱞᱳᱜ ᱵᱟᱭᱵᱮᱞᱮ ᱢᱮᱱᱟ, ᱚᱱᱟ ᱫᱚ ᱡᱟᱭᱡᱩᱜᱽ ᱜᱩᱡᱩᱜ ᱵᱟᱵᱚᱫ ᱛᱮ ᱞᱟᱹᱭᱟ᱾ ᱚᱱᱟᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱡᱤᱥᱩ ᱢᱟᱹᱥᱤᱭᱟᱜ ᱫᱟᱭᱟ ᱫᱟᱱ, ᱤᱥᱚᱨ ᱵᱟᱵᱟᱣᱟᱜ ᱫᱟᱭᱟ ᱫᱟᱱ ᱫᱚ ᱱᱚᱣᱟ ᱠᱟᱱᱟ ᱡᱮ ᱡᱮᱢᱚᱱ ᱡᱤᱥᱩ ᱢᱟᱹᱥᱤ ᱥᱟᱶᱛᱮ ᱟᱵᱚ ᱡᱟᱭᱡᱩᱜᱽ ᱡᱤᱭᱚᱱ ᱵᱚᱱ ᱧᱟᱢᱟ᱾ ᱛᱮᱦᱮᱧ ᱚᱱᱟ ᱞᱟᱹᱜᱤᱫ ᱛᱮ, ᱡᱟᱭᱡᱩᱜᱽ ᱡᱤᱭᱚᱱ ᱮᱢᱚᱜ ᱞᱟᱹᱜᱤᱫ ᱛᱮ ᱡᱤᱥᱩ ᱢᱟᱹᱥᱤ ᱠᱨᱩᱥ ᱠᱟᱴ ᱨᱮ ᱫᱟᱲᱟᱜ ᱠᱟᱱᱟ᱾ ᱟᱵᱚᱣᱟᱜ ᱯᱟᱯ ᱠᱚ ᱠᱷᱟᱹᱛᱤᱨ ᱛᱮ ᱥᱟᱱᱟᱢ ᱦᱚᱲ ᱵᱚ ᱯᱟᱹᱯᱤ ᱜᱮᱭᱟ᱾ ᱟᱨ ᱟᱵᱚ ᱵᱟᱲᱟᱭ ᱜᱮᱭᱟ, ᱢᱟᱱᱣᱟ ᱢᱤᱫ ᱫᱤᱱᱮ ᱡᱟᱱᱟᱢ ᱟᱠᱟᱱᱟᱭ ᱟᱨ ᱢᱤᱫ ᱫᱤᱱᱮ ᱜᱩᱡᱩᱜᱼᱟᱭ ᱟᱨ ᱵᱤᱪᱟᱹᱨ ᱥᱤᱝᱦᱟᱥᱚᱱ ᱨᱮ ᱫᱩᱲᱩᱵᱼᱟᱭ᱾ ᱟᱨ ᱛᱮᱦᱮᱧ ᱚᱱᱟᱛᱮ ᱚᱱᱟ ᱠᱟᱹᱢᱤ ᱡᱚᱛᱚ ᱡᱤᱥᱩ ᱢᱟᱹᱥᱤ ᱯᱩᱨᱟᱹᱣ ᱠᱟᱜᱼᱟᱭ᱾ ᱟᱵᱚᱣᱟᱜ ᱠᱟᱹᱭ, ᱟᱵᱚᱣᱟᱜ ᱜᱩᱱᱟᱹ ᱞᱟᱹᱜᱤᱫ ᱛᱮ, ᱮᱱᱟᱝ ᱵᱚ ᱯᱟᱲᱦᱟᱣ ᱠᱮᱫ ᱞᱮᱠᱟ, ᱟᱵᱚᱣᱟᱜ ᱠᱟᱹᱭ ᱜᱩᱱᱟᱹ ᱞᱟᱹᱜᱤᱫ ᱛᱮ ᱡᱤᱥᱩ ᱢᱟᱹᱥᱤ ᱛᱟᱞᱜᱟ ᱛᱩᱣᱟᱹᱜ ᱦᱚᱪᱚᱭᱮᱱᱟᱭ᱾ ᱟᱵᱚ ᱫᱚ ᱩᱱᱤ ᱵᱚ ᱵᱷᱟᱹᱵᱤ ᱠᱮᱫᱟ, ᱱᱩᱭ ᱡᱮ ᱵᱷᱩᱞ ᱟᱠᱟᱫ, ᱱᱩᱭ ᱠᱟᱹᱭ ᱟᱠᱟᱫ, ᱚᱱᱟᱛᱮ ᱱᱩᱭ ᱫᱚ ᱱᱚᱣᱟ ᱥᱟᱥᱮᱛ ᱮ ᱡᱚᱢᱮᱜᱼᱟ᱾ ᱢᱮᱱᱠᱷᱟᱱ ᱵᱟᱝᱟ ᱫᱩᱞᱟᱹᱲᱤᱭᱟᱹ ᱠᱚ, ᱱᱩᱭ ᱫᱚ ᱚᱱᱟ ᱥᱟᱥᱮᱛ ᱞᱟᱹᱜᱤᱫ ᱛᱮ, ᱥᱮ ᱚᱱᱟ ᱠᱚ ᱞᱟᱹᱜᱤᱫ ᱛᱮ, ᱟᱵᱚ ᱠᱚᱣᱟᱜ ᱥᱟᱥᱮᱛ, ᱟᱵᱚ ᱠᱚ ᱞᱟᱹᱜᱤᱫ ᱛᱮ, ᱟᱵᱚ ᱠᱚᱣᱟᱜ ᱡᱟᱭᱜᱟ ᱨᱮ, ᱟᱵᱚ ᱠᱚ ᱚᱱᱟ ᱡᱟᱭᱜᱟ ᱛᱮᱵᱚ ᱪᱟᱞᱟᱜ ᱞᱟᱹᱜᱤᱫ ᱛᱮᱵᱚ ᱡᱳᱜᱽᱜᱚ ᱠᱟᱱᱟ, ᱟᱵᱚ ᱠᱚ ᱚᱱᱟ ᱥᱟᱹᱡᱟᱹᱭ ᱧᱟᱢ ᱞᱟᱹᱜᱤᱫ ᱛᱮᱵᱚ ᱡᱳᱜᱽᱜᱚ ᱠᱟᱱᱟ᱾ ᱢᱮᱱᱠᱷᱟᱱ ᱡᱤᱥᱩ ᱢᱟᱹᱥᱤ ᱠᱷᱩᱫ ᱚᱱᱟ ᱥᱟᱹᱡᱟᱹᱭ ᱜᱚᱜᱮᱜᱼᱟ᱾ ᱱᱚᱣᱟ ᱜᱮ ᱚᱥᱚᱞ ᱠᱟᱨᱚᱱ ᱠᱟᱱᱟ᱾ ᱛᱮᱦᱮᱧ ᱢᱟᱱᱣᱟ ᱵᱩᱡᱽ ᱨᱮᱭᱟᱜ ᱵᱟᱦᱮᱨ ᱵᱤᱥᱚᱭ ᱠᱟᱱᱟ, ᱵᱩᱡᱷᱟᱹᱣ ᱵᱟᱭ ᱫᱟᱲᱮᱭᱟᱜ ᱠᱟᱱᱟ᱾ ᱟᱨ ᱛᱮᱦᱮᱧ ᱡᱟᱦᱟᱸ ᱛᱤᱱᱟᱹᱜ ᱵᱩᱡᱷᱟᱹᱣ ᱠᱚ ᱵᱟᱰᱟᱭᱮᱫ ᱠᱚ, ᱩᱱᱠᱩ ᱡᱤᱥᱩ ᱢᱟᱹᱥᱤ ᱯᱟᱹᱪᱷᱞᱟᱹ ᱨᱮ ᱛᱟᱲᱟᱢ ᱟᱨ ᱡᱤᱥᱩ ᱢᱟᱹᱥᱤ ᱞᱟᱹᱜᱤᱫ ᱛᱮ ᱡᱤᱵᱚᱱ ᱦᱚᱸᱠᱚ ᱟᱞᱟᱭᱟ, ᱡᱤᱥᱩ ᱢᱟᱹᱥᱤ ᱠᱷᱟᱹᱛᱤᱨ ᱛᱮᱠᱚ ᱛᱤᱸᱜᱩᱱ ᱠᱟᱱᱟ ᱟᱨ ᱡᱤᱥᱩ ᱢᱟᱹᱥᱤᱭᱟᱜ ᱦᱚᱨ ᱠᱚ ᱵᱟᱲᱟᱭ ᱫᱟᱲᱮᱭᱟᱜᱼᱟ᱾ ᱚᱱᱟᱛᱮ ᱡᱤᱥᱩ ᱢᱟᱹᱥᱤ ᱞᱟᱹᱭ ᱠᱮᱜᱼᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚ᱾ ᱤᱧ ᱵᱮᱜᱚᱨ ᱚᱦᱚᱜᱮ ᱵᱟᱵᱟ ᱴᱷᱮᱱ ᱫᱚᱯᱮ ᱥᱮᱴᱮᱨ ᱫᱟᱲᱮᱭᱟᱜᱼᱟ᱾" ᱛᱮᱦᱮᱧ ᱵᱟᱵᱟ ᱴᱷᱮᱱ ᱥᱮᱴᱮᱨ ᱨᱮᱭᱟᱜ ᱠᱟᱹᱢᱤ ᱫᱚ ᱠᱮᱵᱚᱞ ᱡᱤᱥᱩ ᱢᱟᱹᱥᱤ ᱯᱩᱨᱟᱹᱣ ᱠᱮᱜᱼᱟ᱾ ᱵᱟᱭᱵᱮᱞ ᱱᱚᱣᱟᱭ ᱥᱚᱫᱚᱨᱟ, ᱟᱫᱚ ᱮᱸᱰᱮᱠᱷᱟᱱ ᱪᱮᱫ ᱞᱮᱠᱟ ᱢᱤᱫ ᱦᱚᱲᱟᱜ ᱜᱷᱟᱹᱴᱤ ᱦᱚᱛᱮᱛᱮ ᱥᱟᱱᱟᱢ ᱢᱟᱱᱣᱟ ᱠᱚᱨᱮ ᱵᱤᱪᱟᱹᱨ ᱫᱩᱥᱤ ᱠᱚ ᱦᱩᱭᱮᱱᱟ, ᱚᱱᱠᱟᱜᱮ ᱢᱤᱫ ᱦᱚᱲᱟᱜ ᱫᱷᱚᱨᱚᱢ ᱛᱮᱭᱟᱜ ᱠᱟᱹᱢᱤ ᱦᱚᱛᱮᱛᱮ ᱥᱟᱱᱟᱢ ᱢᱟᱱᱣᱟ ᱠᱚᱨᱮ ᱡᱤᱭᱚᱱ ᱞᱟᱹᱜᱤᱫ ᱫᱷᱚᱨᱚᱢ ᱦᱚᱪᱚᱜ ᱠᱚ ᱦᱩᱭᱮᱱᱟ᱾ ᱮᱱᱛᱮ ᱪᱮᱫ ᱞᱮᱠᱟ ᱩᱱᱤ ᱢᱤᱫ ᱦᱚᱲᱟᱜ ᱦᱩᱠᱩᱢ ᱵᱮᱵᱟᱛᱟᱣ ᱩᱱᱠᱩ ᱟᱭᱢᱟ ᱦᱚᱲ ᱠᱚ ᱠᱟᱹᱭᱟᱱ ᱠᱚ ᱴᱟᱨᱦᱟᱣ ᱮᱱᱟ, ᱚᱱᱠᱟᱜᱮ ᱩᱱᱤ ᱢᱤᱫ ᱦᱚᱲᱟᱜ ᱵᱟᱛᱟᱣ ᱩᱱᱠᱩ ᱟᱭᱢᱟ ᱦᱚᱲ ᱠᱚ ᱫᱷᱚᱨᱚᱢ ᱦᱚᱪᱚᱜᱼᱟ᱾ ᱡᱮᱢᱚᱱ ᱪᱮᱫ ᱞᱮᱠᱟ ᱠᱟᱹᱭ ᱫᱚ ᱢᱚᱨᱚᱱ ᱨᱮ ᱨᱟᱡᱽ ᱮ ᱪᱟᱞᱟᱣ ᱮᱫᱟ, ᱚᱱᱠᱟᱜᱮ ᱫᱟᱭᱟ ᱦᱚᱸ ᱫᱷᱚᱨᱚᱢ ᱛᱮ ᱡᱟᱭᱡᱩᱜᱽ ᱡᱤᱭᱚᱱ ᱞᱟᱹᱜᱤᱫ ᱨᱟᱡᱽ ᱮ ᱪᱟᱞᱟᱣᱟᱭ ᱟᱵᱚᱨᱮᱱ ᱯᱨᱚᱵᱷᱩ ᱡᱤᱥᱩ ᱢᱟᱹᱥᱤ ᱨᱮ᱾ ᱱᱚᱰᱮ ᱪᱮᱫ ᱵᱚ ᱯᱟᱲᱦᱟᱣᱮᱫᱼᱟ? ᱛᱚ ᱛᱮᱦᱮᱧ ᱡᱟᱦᱟᱸ ᱞᱮᱠᱟ ᱢᱮᱱᱮᱫᱼᱟ, ᱢᱤᱫ ᱦᱚᱲᱟᱜ ᱠᱷᱟᱹᱛᱤᱨ ᱛᱮ ᱛᱮᱦᱮᱧ ᱟᱨ ᱜᱷᱟᱹᱴ ᱤᱫᱤ ᱠᱟᱛᱮ ᱥᱟᱱᱟᱢ ᱢᱟᱱᱣᱟ ᱠᱚᱨᱮ ᱵᱤᱪᱟᱹᱨ ᱫᱩᱥᱤ ᱵᱚ ᱦᱩᱭᱮᱱᱟ, ᱢᱮᱱᱠᱷᱟᱱ ᱢᱮᱱᱮᱫᱼᱟ ᱢᱤᱫ ᱦᱚᱲᱟᱜ ᱫᱷᱚᱨᱚᱢ ᱠᱟᱹᱢᱤ ᱦᱚᱛᱮᱛᱮ ᱥᱟᱱᱟᱢ ᱢᱟᱱᱣᱟ ᱠᱚᱨᱮ ᱡᱤᱭᱚᱱ ᱞᱟᱹᱜᱤᱫ ᱫᱷᱚᱨᱚᱢ ᱦᱤᱡᱩᱜᱼᱟ᱾ ᱛᱚ ᱡᱤᱥᱩ ᱢᱟᱹᱥᱤ ᱪᱮᱫ ᱮ ᱪᱤᱠᱟᱹ ᱠᱮᱜᱼᱟ? ᱡᱮ ᱚᱱᱟ ᱡᱟᱦᱟᱸ ᱟᱵᱚ ᱵᱟᱵᱚ ᱯᱩᱨᱟᱹᱣ ᱫᱟᱲᱮᱭᱟᱜᱼᱟ, ᱡᱟᱦᱟᱸ ᱰᱤᱢᱟᱱᱰ, ᱥᱤᱨᱡᱚᱱ ᱵᱟᱵᱟᱣᱟᱜ ᱡᱟᱦᱟᱸ ᱰᱤᱢᱟᱱᱰ, ᱚᱱᱟ ᱵᱟᱵᱚ ᱯᱩᱨᱟᱹᱣ ᱫᱟᱲᱮᱭᱟᱜᱼᱟ, ᱚᱱᱟ ᱡᱤᱥᱩ ᱢᱟᱹᱥᱤ ᱮ ᱯᱩᱨᱟᱹᱣ ᱠᱮᱜᱼᱟ᱾ ᱚᱱᱟᱛᱮ ᱢᱮᱱᱟ, ᱦᱩᱠᱩᱢ ᱵᱮᱵᱟᱛᱟᱣ ᱦᱚᱛᱮᱛᱮ, ᱢᱤᱫ ᱦᱚᱲᱟᱜ ᱦᱩᱠᱩᱢ ᱵᱮᱵᱟᱛᱟᱣ ᱦᱚᱛᱮᱛᱮ ᱟᱭᱢᱟ ᱦᱚᱲ ᱠᱚ ᱠᱟᱹᱭᱟᱱ ᱠᱚ ᱴᱷᱟᱨᱟᱣᱮᱱᱟ, ᱢᱮᱱᱠᱷᱟᱱ ᱩᱱᱤ ᱢᱤᱫ ᱦᱚᱲᱟᱜ ᱵᱟᱛᱟᱣ ᱛᱮ ᱢᱮᱱᱟ ᱟᱭᱢᱟ ᱦᱚᱲ ᱠᱚ ᱫᱷᱚᱨᱚᱢ ᱦᱚᱪᱚᱜᱼᱟ᱾ ᱢᱟᱱᱮ ᱫᱚ ᱛᱮᱦᱮᱧ ᱥᱤᱨᱡᱚᱱ ᱵᱟᱵᱟ ᱴᱷᱮᱱ ᱵᱮᱫᱩᱥᱤ ᱢᱮᱱᱛᱮ ᱵᱚ ᱞᱮᱠᱷᱟᱜᱼᱟ᱾ ᱟᱵᱚ ᱫᱚ ᱫᱷᱟᱨᱢᱤᱠ ᱢᱮᱱᱛᱮ ᱵᱚ ᱞᱮᱠᱷᱟᱜᱼᱟ᱾ ᱟᱨ ᱚᱱᱟᱛᱮ ᱞᱟᱹᱭᱮᱜᱼᱟ ᱡᱮ ᱚᱱᱟᱛᱮ ᱡᱮᱢᱚᱱ ᱠᱟᱹᱭ ᱫᱚ ᱢᱚᱨᱚᱱᱮ, ᱛᱮᱦᱮᱧ ᱞᱮᱠᱟ ᱠᱟᱹᱭ ᱡᱟᱦᱟᱸ ᱫᱚ ᱟᱵᱚᱣᱟᱜ ᱢᱚᱨᱚᱱᱮ ᱪᱟᱞᱟᱣᱮᱜᱼᱟ, ᱚᱱᱠᱟ ᱜᱮ ᱢᱮᱱᱮᱜᱼᱟ ᱡᱮ ᱫᱟᱭᱟ, ᱡᱟᱦᱟᱸ ᱫᱟᱭᱟ, ᱡᱟᱦᱟᱸ ᱚᱱᱩᱜᱨᱚᱦᱚ, ᱡᱟᱦᱟᱸ ᱫᱩᱞᱟᱹᱲ, ᱟᱨ ᱚᱱᱟ ᱫᱚ ᱡᱟᱭᱡᱩᱜᱽ ᱡᱤᱭᱚᱱ ᱞᱟᱹᱜᱤᱫ ᱨᱟᱡᱽ ᱮ ᱪᱟᱞᱟᱜᱼᱟ, ᱫᱷᱚᱨᱚᱢ ᱛᱮ ᱡᱟᱭᱡᱩᱜᱽ ᱡᱤᱭᱚᱱ ᱞᱟᱹᱜᱤᱫ ᱨᱟᱡᱽ ᱮ ᱪᱟᱞᱟᱜᱼᱟ ᱟᱵᱚᱨᱮᱱ ᱯᱨᱚᱵᱷᱩ ᱡᱤᱥᱩ ᱢᱟᱹᱥᱤ ᱦᱚᱛᱮᱛᱮ᱾ ᱠᱮᱵᱚᱞ ᱢᱤᱫ ᱦᱚᱲ ᱦᱚᱛᱮᱛᱮ ᱛᱮᱦᱮᱧ ᱟᱵᱚ ᱵᱚ ᱵᱟᱧᱪᱟᱜᱼᱟ᱾ ᱵᱟᱭᱵᱮᱞ ᱮ ᱥᱚᱫᱚᱨᱟ ᱚᱱᱟ ᱫᱚ ᱛᱮᱦᱮᱧ ᱤᱥᱚᱨ ᱵᱟᱵᱟᱣᱟᱜ ᱫᱩᱞᱟᱹᱲ, ᱡᱟᱦᱟᱸ ᱫᱚ ᱯᱨᱚᱵᱷᱩ ᱡᱤᱥᱩ ᱢᱟᱹᱥᱤ ᱦᱚᱛᱮᱛᱮ, ᱟᱨ ᱚᱱᱟ ᱫᱚ, ᱚᱱᱟ ᱡᱟᱦᱟᱸᱭ ᱯᱩᱨᱟᱹᱣ ᱟᱠᱟᱫ ᱠᱟᱹᱢᱤ ᱦᱚᱛᱮᱛᱮ ᱛᱮᱦᱮᱧ, ᱟᱨ ᱚᱱᱟ ᱦᱚᱛᱮᱛᱮ ᱟᱵᱚ ᱵᱚ ᱵᱟᱧᱪᱟᱜᱼᱟ᱾ ᱱᱚᱣᱟ ᱵᱟᱭᱵᱮᱞ ᱮ ᱨᱚᱲᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱵᱚ ᱠᱚᱴᱷᱮᱱ ᱱᱚᱣᱟ ᱜᱮ ᱢᱤᱫᱴᱟᱝ ᱟᱹᱰᱤ ᱢᱟᱨᱟᱝ ᱥᱩᱡᱳᱜᱽ ᱠᱟᱱᱟ ᱡᱮ ᱟᱵᱚᱣᱟᱜ ᱡᱟᱦᱟᱸ ᱡᱟᱭᱡᱩᱜᱽ ᱱᱚᱨᱚᱠ ᱥᱮ ᱡᱟᱭᱡᱩᱜᱽ ᱡᱟᱦᱟᱸ ᱫᱚ ᱤᱥᱥᱚᱨ ᱠᱷᱚᱱᱟᱜ ᱥᱟᱦᱟ ᱥᱟᱺᱜᱤᱧ ᱨᱮᱭᱟᱜ ᱡᱟᱦᱟᱸ ᱫᱚ ᱢᱤᱫᱴᱟᱝ ᱯᱚᱨᱤᱬᱟᱢ ᱠᱟᱱᱟ, ᱵᱟᱭᱵᱮᱞ ᱮ ᱞᱟᱹᱭᱟ ᱡᱮ ᱚᱱᱟ ᱫᱚ ᱡᱟᱭᱡᱩᱜᱽ ᱜᱩᱡᱩᱜ ᱠᱟᱱᱟ᱾ ᱟᱨ ᱚᱱᱠᱟᱱ ᱴᱷᱮᱱ ᱠᱷᱚᱱᱟᱜ ᱵᱟᱧᱪᱟᱣ ᱨᱮᱭᱟᱜ ᱠᱮᱵᱚᱞ ᱢᱤᱫᱴᱮᱱ ᱜᱮ ᱩᱯᱟᱹᱭ ᱠᱟᱱᱟ, ᱢᱤᱫᱴᱮᱱ ᱜᱮ ᱥᱚᱢᱟᱫᱷᱟᱱ ᱠᱟᱱᱟ, ᱟᱨ ᱚᱱᱟ ᱫᱚ ᱦᱩᱭᱩᱜ ᱠᱟᱱᱟ ᱡᱤᱥᱩ ᱢᱟᱹᱥᱤ᱾ ᱚᱱᱟᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱡᱚᱛᱚ ᱠᱷᱚᱱᱟᱜ ᱡᱟᱦᱟᱸ ᱫᱚ ᱢᱤᱫᱴᱟᱝ ᱢᱩᱪᱟᱹᱫ ᱫᱟᱲᱮ ᱥᱟᱢᱟᱝ ᱠᱮᱜᱼᱟ᱾ ᱢᱩᱪᱟᱹᱫ ᱫᱟᱲᱮ, ᱡᱟᱦᱟᱸ ᱫᱟᱲᱮ ᱫᱚ ᱢᱤᱫ ᱡᱮᱠᱷᱟᱛᱮ, ᱢᱤᱫ ᱫᱷᱟᱣ ᱛᱮ ᱡᱟᱭᱡᱩᱜᱽ ᱞᱟᱹᱜᱤᱫ ᱛᱮ ᱯᱩᱨᱟᱹᱣ ᱠᱟᱜᱼᱟ᱾ ᱢᱤᱫᱴᱟᱝ ᱚᱠᱛᱚ ᱛᱟᱦᱮᱸ ᱞᱮᱱᱟ, ᱢᱟᱱᱣᱟ ᱫᱟᱲᱮ ᱥᱟᱢᱟᱝ ᱠᱟᱛᱮ ᱥᱤᱨᱡᱚᱱᱤᱭᱟᱹ ᱵᱟᱵᱟᱣᱟᱜ ᱡᱟᱦᱟᱸ ᱰᱤᱢᱟᱱᱰ ᱛᱟᱦᱮᱸ ᱠᱟᱱᱟ, ᱚᱱᱟ ᱫᱚ ᱵᱷᱤᱰᱤ ᱢᱮᱨᱚᱢ ᱞᱮᱠᱟ ᱫᱟᱲᱮ ᱚᱱᱟ ᱮᱢ ᱠᱟᱛᱮ ᱠᱚ, ᱚᱱᱟ ᱫᱚ ᱦᱩᱭᱩᱜ ᱠᱟᱱ ᱛᱟᱦᱮᱸᱫ ᱚᱱᱟ ᱢᱤᱫᱴᱟᱝ ᱚᱠᱛᱚ ᱨᱮ᱾ ᱢᱮᱱᱠᱷᱟᱱ ᱛᱮᱦᱮᱧ ᱚᱱᱟ ᱨᱮᱭᱟᱜ ᱫᱟᱲᱮ ᱩᱱᱤ ᱫᱚ ᱯᱩᱨᱟᱹᱣ ᱠᱟᱜᱼᱟ᱾ ᱫᱟᱲᱮ ᱢᱮᱱ ᱞᱮᱠᱷᱟᱱ ᱫᱚ ᱛᱮᱦᱮᱧ ᱟᱵᱚᱣᱟᱜ ᱡᱟᱭᱜᱟ ᱨᱮ ᱢᱤᱫᱴᱟᱝ ᱚᱠᱛᱚ ᱨᱮ ᱵᱷᱤᱰᱤ ᱢᱮᱨᱚᱢ ᱠᱚ ᱫᱟᱲᱮ ᱠᱟᱱ᱾ ᱪᱮᱫᱟᱜ ᱥᱮ ᱟᱨ ᱚᱱᱟ ᱫᱚ ᱚᱱᱠᱟ ᱜᱮ ᱚᱱᱟ ᱫᱚ ᱛᱟᱦᱮᱸ ᱞᱮᱱᱟ, ᱡᱳᱡᱽᱱᱟ ᱨᱮ ᱚᱱᱟ ᱛᱟᱦᱮᱸ ᱞᱮᱱᱟ᱾ ᱢᱮᱱᱠᱷᱟᱱ ᱚᱱᱟ ᱥᱟᱱᱟᱢᱟᱜ ᱱᱚᱣᱟᱭ ᱥᱚᱫᱚᱨᱮᱫ ᱛᱟᱦᱮᱸᱫ ᱡᱮ ᱢᱤᱫ ᱫᱤᱱ ᱦᱤᱞᱳᱜ ᱟᱵᱚ ᱠᱚ ᱞᱟᱹᱜᱤᱫ ᱛᱮ, ᱟᱵᱚᱣᱟᱜ ᱠᱟᱹᱭ ᱜᱷᱟᱹᱴ ᱠᱚ ᱞᱟᱹᱜᱤᱫ ᱛᱮ, ᱟᱨ ᱩᱱᱤ ᱜᱚᱜ ᱤᱫᱤ ᱞᱟᱹᱜᱤᱫ ᱛᱮ, ᱟᱨ ᱩᱱᱤ ᱵᱷᱤᱰᱤᱭᱮ ᱦᱩᱭᱩᱜᱼᱟᱭ, ᱟᱨ ᱩᱱᱤ ᱵᱷᱤᱰᱤ ᱞᱮᱠᱟ ᱩᱱᱤ ᱫᱚ ᱥᱟᱱᱟᱢ ᱠᱟᱹᱭ ᱜᱷᱟᱹᱴ ᱟᱵᱚᱣᱟᱜ ᱜᱚᱜ ᱤᱫᱤ ᱠᱟᱛᱮ ᱩᱱᱤ ᱫᱚ ᱟᱨ ᱠᱨᱩᱥ ᱠᱟᱴ ᱨᱮ ᱤᱫᱤ ᱠᱟᱛᱮ ᱩᱱᱤ ᱡᱚᱛᱚᱭ ᱠᱷᱤᱞ ᱪᱟᱞᱟᱜᱼᱟ, ᱟᱨ ᱥᱟᱱᱟᱢ ᱠᱟᱹᱭ ᱜᱷᱟᱹᱴ ᱠᱚ ᱟᱵᱚ ᱠᱚᱣᱟᱜ ᱜᱚᱜ ᱤᱫᱤ ᱠᱟᱛᱮ ᱟᱵᱚ ᱠᱚᱣᱟᱜ ᱵᱳᱡᱽ ᱥᱮ ᱟᱵᱚᱣᱟᱜ ᱡᱟᱭᱜᱟ ᱨᱮ ᱩᱱᱤ ᱫᱚ ᱚᱱᱟ ᱡᱚᱛᱚᱭ ᱤᱫᱤᱭᱟ ᱟᱨ ᱚᱱᱟ ᱫᱚᱭ ᱢᱮᱴᱟᱣ ᱜᱤᱰᱤᱭᱟ ᱢᱮᱱᱛᱮ ᱵᱟᱭᱵᱮᱞᱮ ᱥᱚᱫᱚᱨᱟ᱾ ᱛᱚ ᱚᱱᱟᱛᱮ ᱛᱮᱦᱮᱧ ᱡᱤᱥᱩ ᱢᱟᱹᱥᱤ ᱛᱮᱦᱮᱧ ᱯᱟᱸᱡᱟ ᱦᱩᱭᱩᱜ ᱠᱟᱱᱟ᱾ ᱥᱟᱹᱨᱤᱭᱟᱜ ᱫᱚ ᱱᱚᱣᱟ ᱠᱟᱱᱟ, ᱛᱮᱦᱮᱧ ᱚᱱᱟ ᱯᱟᱯ ᱜᱷᱟᱹᱴᱤ ᱠᱚ᱾ ᱢᱮᱱᱠᱷᱟᱱ ᱱᱤᱭᱟᱹ ᱯᱚᱨᱮᱛᱮ ᱡᱮᱢᱚᱱ ᱢᱤᱫᱴᱟᱝ ᱫᱷᱚᱨᱚᱢ ᱡᱤᱵᱚᱱ, ᱱᱟᱯᱟᱭ ᱡᱤᱵᱚᱱ, ᱢᱚᱡᱽ ᱡᱤᱵᱚᱱ ᱢᱟᱱᱣᱟᱭ ᱵᱤᱛᱟᱹᱣ, ᱟᱨ ᱚᱱᱟ ᱫᱚ ᱩᱱ ᱩᱛᱟᱹᱨ ᱥᱚᱢᱵᱷᱚᱵᱚᱜᱼᱟ ᱛᱤᱱᱨᱮ ᱟᱵᱚ ᱠᱚ, ᱥᱟᱹᱨᱤ ᱫᱚ ᱱᱚᱣᱟ ᱠᱟᱱᱟ ᱡᱮ ᱟᱵᱚᱣᱟᱜ ᱡᱟᱦᱟᱸ ᱜᱚᱡ ᱟᱠᱟᱱ ᱱᱚᱣᱟ ᱡᱟᱦᱟᱸ ᱞᱮᱠᱟ ᱡᱤᱵᱚᱱ ᱛᱮᱦᱮᱧ ᱟᱹᱨᱩ ᱯᱷᱮᱨᱟᱣ, ᱡᱤᱣᱤᱫ ᱵᱮᱨᱮᱫ ᱟᱹᱨᱩ ᱯᱷᱮᱨᱟᱣ ᱟᱨ ᱱᱟᱣᱟ ᱞᱮᱠᱟᱛᱮ ᱡᱟᱦᱟᱸ ᱫᱚ ᱟᱛᱢᱤᱠ ᱜᱮᱭᱟᱱ ᱥᱟᱞᱟᱜ ᱛᱮ, ᱥᱟᱹᱨᱤᱭᱟᱜ ᱵᱟᱲᱟᱭ ᱛᱩᱞᱩᱡ ᱛᱮ, ᱟᱨ ᱛᱮᱦᱮᱧ ᱚᱱᱟ ᱠᱚ ᱤᱥᱚᱨᱟᱜ ᱥᱤᱨᱡᱚᱱ ᱵᱟᱵᱟ ᱩᱫᱮᱥᱥᱚ ᱱᱚᱣᱟ ᱫᱷᱟᱹᱨᱛᱤ ᱨᱮ ᱢᱟᱱᱣᱟ ᱪᱮᱫᱟᱜ, ᱚᱱᱟ ᱵᱟᱲᱟᱭ ᱛᱩᱞᱩᱡ ᱛᱮ ᱡᱤᱵᱚᱱ ᱵᱤᱛᱟᱹᱣ ᱞᱮᱠᱷᱟᱱ ᱩᱛᱟᱹᱨ ᱥᱟᱹᱨᱤᱜᱮ ᱱᱚᱣᱟ ᱫᱷᱟᱹᱨᱛᱤ ᱨᱮ ᱤᱥᱚᱨᱟᱜ ᱥᱟᱱᱟ ᱟᱵᱚ ᱡᱤᱵᱚᱱ ᱨᱮ ᱯᱩᱨᱟᱹᱜᱼᱟ᱾ ᱛᱚᱧ ᱟᱥᱚᱜᱼᱟ ᱱᱚᱣᱟ ᱵᱷᱤᱰᱤᱭᱳ ᱦᱚᱛᱮᱛᱮ ᱠᱤᱪᱷᱩ ᱵᱤᱥᱚᱭ ᱟᱵᱚ ᱠᱚ ᱵᱟᱲᱟᱭ ᱡᱚᱝ ᱵᱚ ᱧᱟᱢ ᱠᱟᱜ ᱜᱮᱭᱟ᱾ ᱟᱨ ᱦᱩᱭ ᱫᱟᱲᱮᱭᱟᱜᱼᱟ ᱱᱚᱣᱟ ᱨᱤᱯᱞᱟᱭ ᱵᱷᱤᱰᱤᱭᱳ ᱠᱟᱱᱟ, ᱢᱮᱱᱠᱷᱟᱱ ᱟᱥᱚᱜ ᱟᱹᱧ ᱱᱚᱣᱟ ᱵᱷᱤᱰᱤᱭᱳ ᱩᱱᱤ ᱢᱚᱦᱟᱥᱚᱭ ᱴᱷᱮᱱ ᱥᱮᱴᱮᱨᱚᱜ ᱞᱟᱹᱜᱤᱫ ᱛᱮᱵᱚ ᱠᱩᱨᱩᱢᱩᱴᱩᱭᱟ, ᱡᱮᱢᱚᱱ ᱩᱱᱤ ᱦᱚᱸ ᱡᱮᱢᱚᱱ ᱱᱚᱣᱟ ᱟᱥᱚᱞ ᱵᱤᱥᱚᱭ ᱵᱟᱰᱟᱭ ᱫᱟᱲᱮᱭᱟᱜ ᱢᱟ᱾ ᱛᱮᱦᱮᱧ ᱦᱩᱭ ᱫᱟᱲᱮᱭᱟᱜᱼᱟ ᱛᱮᱦᱮᱧ ᱩᱱᱤ ᱟᱡᱟᱜ ᱢᱮᱫ ᱵᱟᱝ ᱧᱮᱞ ᱫᱟᱲᱮᱭᱟᱜ ᱠᱟᱱᱟ ᱟᱥᱚᱞ ᱵᱤᱥᱚᱭ ᱫᱚ ᱪᱮᱫ ᱠᱟᱱᱟ, ᱥᱮ ᱵᱟᱲᱟᱭ ᱡᱚᱝ ᱞᱟᱹᱜᱤᱫ ᱛᱮ ᱠᱳᱱᱳ ᱟᱡᱟᱜ ᱨᱟᱹᱥᱠᱟᱹ ᱵᱟᱹᱱᱩᱜ ᱟᱹᱱᱤᱡ, ᱢᱮᱱᱠᱷᱟᱱ ᱡᱮᱢᱚᱱ ᱩᱱᱤ ᱦᱚᱸᱭ ᱵᱟᱲᱟᱭ ᱫᱟᱲᱮᱭᱟᱜ ᱢᱟ᱾ ᱪᱮᱫᱟᱜ ᱥᱮ ᱤᱥᱚᱨᱟᱜ ᱫᱩᱞᱟᱹᱲ ᱫᱚ ᱢᱤᱫ ᱦᱚᱲᱟᱜ ᱢᱟᱱᱣᱟ ᱠᱷᱟᱹᱛᱤᱨ ᱫᱚ ᱵᱟᱝ, ᱥᱟᱱᱟᱢ ᱢᱟᱱᱣᱟ ᱠᱚᱨᱮ ᱧᱩᱨ ᱟᱠᱟᱱᱟ, ᱥᱟᱱᱟᱢ ᱢᱟᱱᱣᱟ ᱠᱚ ᱞᱟᱹᱜᱤᱫ ᱠᱟᱱᱟ, ᱢᱤᱫᱴᱟᱝ ᱢᱟᱱᱣᱟ ᱞᱟᱹᱜᱤᱫ ᱫᱚ ᱵᱟᱝ᱾ ᱟᱨ ᱡᱟᱦᱟᱸᱭ ᱥᱤᱨᱡᱚᱱ ᱵᱟᱵᱟ ᱟᱡᱟᱜ ᱠᱟᱹᱢᱤᱭᱮ ᱯᱩᱨᱟᱹᱣᱟᱭ, ᱩᱱᱤ ᱫᱚ ᱥᱟᱱᱟᱢ ᱢᱟᱱᱣᱟ ᱠᱚ ᱞᱟᱹᱜᱤᱫ ᱛᱮ, ᱢᱤᱫᱴᱟᱝ ᱡᱟᱹᱛ, ᱢᱤᱫᱴᱟᱝ ᱫᱷᱚᱨᱚᱢ, ᱢᱤᱫᱴᱟᱝ ᱫᱤᱥᱚᱢ, ᱢᱤᱫᱴᱟᱝ ᱵᱷᱟᱜᱽ ᱨᱮᱱ ᱦᱚᱲ ᱠᱚ ᱞᱟᱹᱜᱤᱫ ᱫᱚ ᱵᱟᱝᱟ᱾ ᱡᱤᱥᱩ ᱢᱟᱹᱥᱤ ᱫᱚ ᱥᱟᱱᱟᱢ ᱠᱚ ᱨᱤᱱᱤᱡ ᱠᱟᱱᱟᱭ, ᱥᱟᱱᱟᱢ ᱠᱚ ᱞᱟᱹᱜᱤᱫ ᱛᱮ ᱩᱱᱤ ᱫᱚ ᱟᱞᱟᱭ ᱠᱟᱱᱟ, ᱥᱟᱱᱟᱢ ᱢᱟᱱᱣᱟ ᱠᱚ ᱞᱟᱹᱜᱤᱫ ᱛᱮ᱾ ᱛᱚ ᱦᱤᱡᱩᱜ ᱠᱟᱱ ᱵᱷᱤᱰᱤᱭᱳ ᱨᱮ ᱱᱚᱣᱟ ᱰᱤᱴᱮᱞ ᱟᱯᱮ ᱥᱟᱱᱟᱢ ᱠᱚᱯᱮ ᱧᱟᱢ ᱫᱟᱲᱮᱭᱟᱜ ᱛᱮ ᱥᱟᱹᱨᱤᱜᱮ ᱡᱤᱥᱩ ᱢᱟᱹᱥᱤ ᱫᱚ ᱪᱮᱫᱟᱜ ᱠᱨᱩᱥ ᱠᱟᱴ ᱨᱮ ᱫᱟᱲᱮᱭᱟᱜ ᱠᱟᱱᱟᱭ, ᱟᱨ ᱥᱟᱹᱨᱤᱜᱮ ᱠᱮᱵᱚᱞ ᱢᱟᱹᱥᱤ ᱦᱚᱲ ᱠᱚ ᱞᱟᱹᱜᱤᱫ ᱥᱮ ᱥᱟᱱᱟᱢ ᱫᱷᱟᱹᱨᱛᱤ ᱞᱟᱹᱜᱤᱫ, ᱟᱨ ᱪᱮᱫ ᱠᱚ ᱵᱟᱵᱚᱫ ᱛᱮ ᱱᱚᱣᱟ ᱵᱚᱱ ᱧᱟᱢ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱱᱤᱱᱟᱹᱜ ᱜᱮ᱾ ᱱᱮᱠᱥᱴ ᱵᱷᱤᱰᱤᱭᱳ ᱨᱮ ᱟᱯᱮ ᱥᱟᱱᱟᱢ ᱠᱚ ᱛᱩᱞᱩᱡ ᱧᱟᱯᱟᱢᱚᱜᱼᱟ᱾ ᱤᱱᱟᱹᱜ ᱫᱷᱟᱹᱵᱤᱡ ᱛᱮ ᱥᱟᱱᱟᱢ ᱠᱚ ᱡᱚᱦᱟᱨ᱾